ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧ ᱫᱚᱨᱵᱟᱨ ᱨᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱡᱟᱦᱟᱸ ᱞᱮᱠᱟ ᱦᱤᱥᱟᱹᱵ ᱛᱮ ᱱᱤᱛᱚᱜ ᱪᱤᱛᱟᱹᱨ ᱠᱚ ᱧᱮᱞᱚᱜ ᱠᱟᱱᱟ, ᱚᱱᱟ ᱫᱚ ᱩᱱᱟᱹᱜ ᱵᱟᱝ ᱱᱟᱯᱟᱭᱟ᱾ ᱡᱟᱦᱟᱸ ᱞᱮᱠᱟ ᱦᱤᱥᱟᱹᱵ ᱛᱮ ᱠᱷᱚᱵᱚᱨ ᱠᱚ ᱟᱸᱡᱚᱢᱚᱜ ᱠᱟᱱᱟ, ᱚᱱᱟᱛᱮ ᱦᱚᱲ ᱠᱚ ᱱᱤᱛᱚᱜ ᱠᱚ ᱵᱚᱛᱚᱨ ᱟᱠᱟᱱᱟ᱾ ᱤᱧ ᱞᱟᱹᱭᱮᱫ ᱟᱹᱧ, ᱡᱷᱟᱲᱠᱷᱚᱸᱰ ᱯᱚᱱᱚᱛ ᱨᱮᱱᱟᱜ ᱜᱤᱨᱤᱰᱤ ᱨᱮᱱᱟᱜ ᱵᱟᱨᱟᱠᱟᱨ ᱱᱟᱹᱭ ᱪᱮᱛᱟᱱ ᱨᱮ ᱦᱩᱭ ᱟᱠᱟᱱ ᱢᱟᱣᱵᱟᱫᱤ ᱠᱚᱣᱟᱜ ᱵᱚᱢ ᱵᱞᱟᱥᱴ, ᱚᱱᱟ ᱢᱤᱫ ᱞᱮᱠᱟᱛᱮ ᱪᱮᱫ ᱮ ᱤᱥᱟᱨᱟᱭᱮᱫᱼᱟ? ᱩᱛᱱᱟᱹᱣ ᱰᱟᱦᱟᱨ ᱨᱮ ᱪᱮᱫ ᱱᱚᱣᱟ ᱫᱚ ᱮᱴᱠᱮᱴᱚᱬᱮ ᱵᱟᱝ ᱠᱟᱱᱟ? ᱡᱟᱦᱟᱸ ᱛᱤᱱ ᱡᱚᱠᱷᱚᱱ ᱡᱷᱟᱲᱠᱷᱚᱸᱰ ᱨᱮᱱᱟᱜ 16 ᱜᱚᱴᱟᱝ, ᱢᱮᱱᱫᱚ 24 ᱜᱚᱴᱟᱝ ᱦᱚᱱᱚᱛ ᱠᱷᱚᱱ 16 ᱜᱚᱴᱟᱝ ᱦᱚᱱᱚᱛ ᱡᱟᱦᱟᱸ ᱢᱮᱱᱟᱜᱼᱟ, ᱦᱚᱱᱚᱛ ᱢᱮᱱᱟᱜᱼᱟ, ᱚᱱᱟ ᱦᱚᱱᱚᱛ ᱥᱟᱱᱟᱢᱟᱜ ᱠᱚᱨᱮ ᱜᱮ ᱱᱤᱛᱚᱜ ᱫᱷᱟᱹᱵᱤᱡ ᱛᱮ ᱧᱮᱞᱚᱜ ᱠᱟᱱᱟ ᱢᱟᱣᱵᱟᱫᱤ ᱠᱚᱣᱟᱜ ᱮᱥᱮᱨ ᱢᱮᱱᱟᱜ ᱟᱠᱟᱫᱼᱟ᱾ ᱟᱨ ᱱᱚᱣᱟ ᱤᱫᱤ ᱠᱟᱛᱮ ᱱᱤᱛᱚᱜ ᱡᱟᱦᱟᱸ ᱞᱮᱠᱟ ᱦᱤᱥᱟᱹᱵ ᱛᱮ ᱢᱟᱣᱵᱟᱫᱤ ᱠᱚ ᱢᱟᱲᱟᱝ ᱠᱷᱚᱱ ᱜᱮᱠᱚ ᱞᱟᱹᱭ ᱞᱮᱫ ᱛᱟᱦᱮᱸᱱ, 21 ᱠᱷᱚᱱ 26 ᱡᱟᱱᱩᱣᱟᱨᱤ ᱫᱷᱟᱹᱵᱤᱡ ᱛᱮ ᱟᱠᱚ ᱯᱨᱚᱛᱤᱨᱳᱫᱷ ᱥᱚᱯᱛᱟᱦᱚ ᱠᱚ ᱢᱟᱱᱟᱣᱮᱫᱼᱟ᱾ ᱡᱟᱦᱟᱸ ᱞᱮᱠᱟ ᱯᱚᱞᱚᱢᱮᱱ ᱥᱮᱨᱢᱟ ᱱᱚᱵᱷᱮᱢᱵᱚᱨ ᱨᱮ ᱟᱠᱚᱭᱤᱡ ᱢᱩᱠᱷᱤᱭᱟᱹ ᱢᱮᱱᱛᱮ ᱞᱟᱹᱭᱩᱜ ᱠᱟᱱ ᱛᱟᱦᱮᱸᱱ ᱯᱨᱚᱥᱟᱱᱛ ᱵᱳᱥ, ᱩᱱᱤ ᱠᱚ ᱟᱨᱮᱥᱴ ᱞᱮᱫᱮ ᱛᱟᱦᱮᱸᱱ, ᱚᱱᱟ ᱥᱟᱶᱛᱮ ᱟᱡᱤᱡ ᱮᱨᱟ ᱥᱤᱞᱟ ᱢᱟᱨᱰᱤ, ᱩᱱᱤ ᱠᱚ ᱟᱨᱮᱥᱴ ᱞᱮᱫᱮ ᱛᱟᱦᱮᱸᱱ᱾ ᱚᱱᱟ ᱛᱟᱭᱚᱢ ᱛᱮ ᱟᱠᱚᱣᱟᱜ ᱵᱤᱨᱳᱫᱷ ᱞᱟᱛᱮᱦᱟᱨ ᱨᱮᱦᱚᱸ ᱧᱮᱞ ᱞᱮᱱ ᱛᱟᱦᱮᱸᱱ, ᱡᱟᱦᱟᱸ ᱞᱮᱠᱟ ᱟᱠᱚ ᱨᱮᱞ ᱞᱟᱭᱤᱱ ᱛᱟᱦᱮᱸ ᱠᱟᱱᱟ, ᱚᱱᱟ ᱠᱚ ᱵᱞᱟᱥᱴ ᱞᱮᱫ ᱛᱟᱦᱮᱸᱱ᱾ ᱚᱱᱟ ᱚᱠᱛᱚ ᱛᱟᱭᱚᱢ ᱠᱷᱚᱱ ᱧᱮᱞ ᱦᱩᱭᱩᱜ ᱠᱷᱟᱱ ᱱᱤᱛᱚᱜ ᱫᱷᱟᱹᱵᱤᱡ ᱛᱮ ᱚᱱᱟ ᱛᱚᱸᱜᱮ ᱢᱮᱱᱟᱜ ᱟᱠᱟᱫᱼᱟ᱾ ᱱᱚᱣᱟ ᱪᱮᱫ ᱞᱮᱠᱟᱨᱮ ᱱᱤᱛᱚᱜ ᱥᱟᱱᱟᱢ ᱦᱚᱲᱟᱜ ᱮᱴᱠᱮᱴᱚᱬᱮ ᱵᱟᱹᱲᱛᱤ ᱟᱠᱟᱫᱼᱟᱭ, ᱩᱛᱱᱟᱹᱣ ᱨᱮ ᱪᱮᱫ ᱞᱮᱠᱟᱨᱮ ᱮᱴᱠᱮᱴᱚᱬᱮᱜ ᱠᱟᱱᱟ ᱥᱮ ᱵᱟᱝ ᱮᱴᱠᱮᱴᱚᱬᱮᱜ ᱠᱟᱱᱟ? ᱡᱩᱫᱤ ᱧᱮᱞ ᱦᱩᱭᱩᱜᱼᱟ, ᱱᱚᱣᱟ ᱚᱠᱛᱚ ᱨᱮ ᱡᱩᱫᱤ 20 ᱥᱮᱨᱢᱟ ᱥᱩᱢᱩᱝ ᱵᱮᱱᱟᱣ ᱟᱠᱟᱱᱟ ᱢᱤᱫᱴᱟᱝ ᱯᱚᱱᱚᱛ ᱟᱨ ᱚᱱᱟᱨᱮ ᱱᱚᱝᱠᱟᱱᱟᱜ ᱮᱴᱠᱮᱴᱚᱬᱮ, ᱛᱤᱱᱟᱹᱜ ᱛᱟᱭᱚᱢ ᱥᱮᱱ ᱚᱨ ᱨᱩᱣᱟᱹᱲᱮ ᱠᱟᱱᱟᱭ ᱩᱛᱱᱟᱹᱣ ᱠᱷᱚᱱ? ᱧᱮᱞᱟᱵᱚᱱ ᱛᱮᱦᱮᱧᱟᱜ ᱫᱚᱨᱵᱟᱨ ᱨᱮ᱾ ᱡᱟᱦᱟᱸ ᱞᱮᱠᱟ ᱦᱤᱥᱟᱹᱵ ᱛᱮ ᱡᱷᱟᱲᱠᱷᱚᱸᱰ ᱠᱷᱚᱱ ᱜᱮ ᱟᱨᱮᱥᱴ ᱞᱮᱫᱮ ᱛᱟᱦᱮᱱ ᱠᱚ ᱯᱨᱚᱥᱟᱱᱛ ᱵᱳᱥ, ᱤᱱᱟᱹ ᱛᱟᱭᱚᱢ ᱛᱮ ᱢᱤᱫ ᱞᱮᱠᱟᱛᱮ ᱱᱤᱛᱚᱜ ᱢᱟᱣᱵᱟᱫᱤ ᱡᱟᱦᱟᱸ ᱜᱚᱱᱚᱴᱷᱚᱱ ᱢᱮᱱᱟᱜ ᱟᱠᱟᱫᱼᱟ, ᱩᱱᱠᱩ ᱠᱚ ᱞᱟᱹᱜᱤᱫ ᱛᱮ ᱟᱹᱰᱤ ᱢᱟᱨᱟᱝ ᱪᱤᱱᱛᱟᱹ ᱨᱮᱱᱟᱜ ᱚᱡᱮ ᱦᱩᱭ ᱟᱠᱟᱱᱟ᱾ ᱥᱟᱱᱟᱢ ᱞᱮᱠᱟᱱᱟᱜ ᱡᱟᱦᱟᱸ ᱠᱟᱹᱢᱤ ᱛᱟᱦᱮᱸ ᱠᱟᱱ ᱛᱟᱦᱮᱸᱱ, ᱚᱱᱟ ᱫᱚ ᱯᱨᱚᱥᱟᱱᱛ ᱵᱳᱥ ᱜᱮ ᱧᱮᱞᱮᱫ ᱛᱟᱦᱮᱱ᱾ ᱢᱮᱱᱫᱚ ᱚᱱᱟ ᱨᱤᱱᱤᱡ ᱢᱤᱫ ᱵᱩᱱᱤᱭᱟᱹᱫᱤ ᱞᱮᱠᱟᱭ ᱛᱟᱦᱮᱸ ᱠᱟᱱᱟ, ᱱᱤᱛᱚᱜ ᱢᱟᱨᱟᱝ ᱟᱹᱭᱩᱨᱤᱭᱟᱹ ᱞᱮᱠᱟᱛᱮ ᱢᱮᱱᱟᱭᱟ᱾ ᱡᱟᱦᱟᱸ ᱵᱚᱱ ᱢᱮᱱᱮᱜᱼᱟ ᱢᱟᱣᱵᱟᱫᱤ ᱟᱨ ᱵᱟᱝ ᱢᱟᱣᱵᱟᱫ ᱵᱚᱱ ᱢᱮᱛᱟᱜ ᱠᱟᱱᱟ, ᱥᱟᱶᱛᱮ ᱱᱚᱠᱥᱟᱞᱵᱟᱫ ᱵᱚᱱ ᱢᱮᱛᱟᱜ ᱠᱟᱱᱟ, ᱟᱨ ᱵᱟᱝ ᱱᱚᱠᱥᱟᱞᱤᱡᱤᱢ ᱵᱚᱱ ᱢᱮᱱᱟ᱾ ᱱᱚᱣᱟ ᱱᱚᱠᱥᱟᱞᱵᱟᱫ ᱫᱚ ᱮᱛᱚᱦᱚᱵ ᱞᱮᱱ ᱛᱟᱦᱮᱱ 1947 ᱥᱟᱹᱦᱤᱛ ᱨᱮ᱾ ᱳᱭᱮᱥᱴ ᱵᱮᱝᱜᱚᱞ ᱨᱮᱱᱟᱜ ᱢᱤᱫᱴᱟᱝ ᱴᱚᱴᱷᱟ ᱛᱟᱦᱮᱸ ᱠᱟᱱᱟ, ᱱᱚᱠᱥᱟᱞᱵᱟᱲᱤ ᱠᱚ ᱢᱮᱛᱟᱜᱼᱟ᱾ ᱚᱱᱟ ᱱᱚᱠᱥᱟᱞᱵᱟᱲᱤ ᱠᱷᱚᱱ ᱜᱮ ᱮᱛᱚᱦᱚᱵ ᱠᱟᱛᱮ ᱱᱤᱛᱚᱜ ᱜᱚᱴᱟ ᱫᱤᱥᱚᱢ ᱨᱮ ᱯᱟᱥᱱᱟᱣ ᱟᱠᱟᱱᱟ᱾ ᱟᱹᱰᱤᱜᱟᱱ ᱯᱚᱱᱚᱛ ᱠᱚᱨᱮ ᱱᱚᱣᱟ ᱠᱚ ᱠᱚᱱᱴᱨᱳᱞ ᱞᱟᱹᱜᱤᱫ ᱠᱩᱨᱩᱢᱩᱴᱩ ᱟᱠᱟᱫ ᱠᱚ ᱟᱨ ᱦᱩᱭ ᱦᱚᱸ ᱦᱩᱭ ᱟᱠᱟᱱᱟ᱾ ᱢᱮᱱᱠᱷᱟᱱ ᱱᱤᱛᱚᱜ ᱫᱷᱟᱹᱵᱤᱡ ᱛᱮ ᱪᱷᱚᱛᱛᱤᱥᱜᱚᱲ ᱦᱩᱭᱮᱱ ᱟᱨ ᱚᱱᱟ ᱥᱟᱶᱛᱮ ᱡᱷᱟᱲᱠᱷᱚᱸᱰ ᱦᱩᱭᱮᱱ, ᱱᱚᱣᱟ ᱨᱮ ᱮᱥᱮᱨ ᱡᱟᱹᱥᱛᱤ ᱧᱮᱞᱚᱜ ᱠᱟᱱᱟ᱾ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ, ᱳᱰᱤᱥᱟ ᱨᱮᱦᱚᱸ ᱱᱚᱣᱟ ᱨᱮᱱᱟᱜ ᱮᱥᱮᱨ ᱢᱮᱱᱟᱜ ᱟᱠᱟᱫᱼᱟ, ᱚᱱᱟ ᱥᱟᱶᱛᱮ ᱛᱮᱞᱮᱝᱜᱟᱱᱟ ᱨᱮᱦᱚᱸ ᱮᱥᱮᱨ ᱢᱮᱱᱟᱜ ᱟᱠᱟᱫᱼᱟ, ᱢᱚᱫᱽᱫᱷᱚ ᱯᱨᱚᱫᱮᱥ ᱨᱮᱦᱚᱸ ᱮᱥᱮᱨ ᱢᱮᱱᱟᱜ ᱟᱠᱟᱫᱼᱟ᱾ ᱱᱚᱣᱟ ᱠᱚ ᱡᱩᱫᱤ ᱧᱮᱞ ᱦᱩᱭᱩᱜᱼᱟ, ᱱᱚᱣᱟ ᱛᱤᱱᱟᱹᱜ ᱮᱴᱠᱮᱴᱚᱬᱮ ᱥᱤᱨᱡᱟᱹᱣᱮᱫᱼᱟ, ᱡᱟᱹᱥᱛᱤ ᱠᱟᱭᱛᱮ ᱜᱟᱞᱢᱟᱨᱟᱣ ᱦᱩᱭᱩᱜᱼᱟ᱾ ᱛᱮᱦᱮᱧ ᱡᱟᱦᱟᱸ ᱞᱮᱠᱟ ᱦᱤᱥᱟᱹᱵ ᱛᱮ ᱜᱷᱚᱴᱚᱱ ᱦᱩᱭ ᱠᱟᱱᱟ, ᱦᱚᱞᱟ ᱦᱚᱸ, ᱢᱮᱱᱫᱚ ᱦᱚᱞᱟᱱᱟᱜ ᱡᱟᱦᱟᱸ ᱧᱤᱫᱟᱹ ᱨᱮᱱᱟᱜ ᱜᱷᱚᱴᱚᱱ ᱛᱟᱦᱮᱸ ᱠᱟᱱ ᱛᱟᱦᱮᱸᱱ, ᱚᱱᱟ ᱵᱟᱨᱟᱠᱟᱨ ᱱᱟᱹᱭ ᱡᱟᱦᱟᱸ ᱛᱟᱦᱮᱸ ᱠᱟᱱ ᱛᱟᱦᱮᱸᱱ, ᱚᱱᱟ ᱵᱟᱨᱟᱠᱟᱨ ᱱᱟᱹᱭ ᱪᱮᱛᱟᱱ ᱨᱮᱱᱟᱜ ᱡᱟᱦᱟᱸ ᱯᱳᱞ ᱛᱟᱦᱮᱸ ᱠᱟᱱᱟ, ᱚᱱᱟ ᱠᱚ ᱵᱞᱟᱥᱴ ᱟᱠᱟᱜᱼᱟ᱾ ᱚᱱᱟ ᱥᱩᱨ ᱥᱩᱯᱩᱨ ᱨᱮᱱᱟᱜ ᱯᱟᱞᱮᱱ 10 ᱜᱚᱴᱟᱝ ᱟᱹᱛᱩ ᱨᱤᱱ ᱦᱚᱲ ᱠᱚ ᱦᱤᱡᱩᱜ ᱥᱮᱱᱚᱜ ᱞᱟᱹᱜᱤᱫ ᱱᱤᱛᱚᱜ ᱠᱚ ᱮᱴᱠᱮᱴᱚᱬᱮᱜ ᱠᱟᱱᱟ, ᱩᱱᱠᱩᱣᱟᱜ ᱡᱤᱣᱤ ᱫᱚᱜᱽᱫᱷᱚᱱᱚᱜ ᱠᱟᱱᱟ᱾ ᱟᱨ ᱚᱱᱟ ᱞᱟᱦᱟ ᱨᱮᱜᱮ ᱡᱩᱫᱤ ᱞᱟᱹᱭ ᱦᱩᱭᱩᱜᱼᱟ, ᱱᱤᱭᱟᱹ ᱵᱷᱤᱛᱤᱨ ᱨᱮ ᱡᱟᱦᱟᱸ ᱞᱮᱠᱟ ᱦᱤᱥᱟᱹᱵ ᱛᱮ ᱡᱟᱦᱟᱸ ᱡᱷᱟᱲᱠᱷᱚᱸᱰ ᱥᱤᱢᱟᱱᱟ ᱛᱟᱦᱮᱸ ᱠᱟᱱᱟ, ᱡᱷᱟᱲᱠᱷᱚᱸᱰ ᱵᱮᱝᱜᱚᱞ ᱥᱤᱢᱟᱱᱟ, ᱚᱱᱟ ᱴᱚᱴᱷᱟ ᱨᱮᱦᱚᱸ ᱢᱤᱫ ᱞᱮᱠᱟᱛᱮ ᱦᱩᱭ ᱞᱮᱱ ᱛᱟᱦᱮᱸᱱ, ᱡᱟᱦᱟᱸ ᱞᱮᱵᱤ ᱠᱷᱟᱹᱛᱤᱨ ᱛᱮ JCB ᱠᱚᱠᱚ ᱟᱛᱟᱨ ᱞᱮᱫ ᱛᱟᱦᱮᱸᱱ᱾ ᱟᱹᱰᱤ ᱢᱟᱨᱟᱝ ᱮᱴᱠᱮᱴᱚᱬᱮ ᱠᱚ ᱛᱟᱦᱮᱸ ᱠᱟᱱᱟ᱾ ᱜᱟᱞᱢᱟᱨᱟᱣ ᱦᱩᱭᱩᱜᱼᱟ ᱥᱟᱢᱮᱞᱟᱭ ᱥᱟᱺᱦᱤᱡ ᱛᱮ᱾ ᱤᱧ ᱥᱟᱞᱟᱜ ᱛᱮ ᱵᱟᱨᱭᱟ ᱱᱮᱣᱛᱟ ᱯᱮᱲᱟ ᱠᱤᱱ ᱡᱚᱯᱲᱟᱣ ᱟᱠᱟᱱᱟ᱾ ᱡᱷᱚᱛᱚ ᱠᱷᱚᱱ ᱯᱩᱭᱞᱩ ᱨᱮ ᱩᱯᱨᱩᱢᱤᱧ ᱮᱢᱟ, ᱡᱷᱟᱲᱠᱷᱚᱸᱰ ᱨᱤᱱᱤᱡ ᱟᱱᱫᱳᱞᱚᱱᱠᱟᱨᱤ ᱛᱟᱦᱮᱸ ᱠᱟᱱᱟᱭ ᱰᱮᱢᱠᱟ ᱥᱚᱭ ᱜᱚᱢᱠᱮ, ᱟᱨ ᱚᱱᱟ ᱥᱟᱶ ᱥᱟᱶᱛᱮ ᱥᱟᱶᱛᱟ ᱥᱩᱥᱟᱹᱨᱤᱭᱟᱹ ᱢᱮᱱᱟᱜ ᱟᱠᱟᱫᱮᱭᱟ ᱡᱤᱛᱨᱟᱭ ᱦᱟᱸᱥᱫᱟ ᱜᱚᱢᱠᱮ᱾ ᱵᱟᱱᱟ ᱦᱚᱲ ᱤᱧ ᱥᱟᱞᱟᱜ ᱠᱤᱱ ᱡᱚᱯᱲᱟᱣ ᱟᱠᱟᱱᱟ᱾ ᱟᱨ ᱰᱮᱢᱠᱟ ᱥᱚᱭ ᱜᱚᱢᱠᱮ ᱱᱚᱣᱟ ᱠᱚ ᱤᱫᱤ ᱠᱟᱛᱮ ᱡᱟᱹᱥᱛᱤ ᱠᱟᱭᱛᱮ ᱴᱷᱟᱹᱣᱠᱟᱹ ᱥᱟᱺᱦᱤᱡ ᱛᱮ ᱵᱟᱲᱟᱭ ᱟᱠᱟᱫ᱾ ᱱᱩᱠᱤᱱ ᱵᱟᱱᱟᱨ ᱱᱮᱣᱛᱟ ᱯᱮᱲᱟ ᱥᱟᱞᱟᱜ ᱜᱟᱯᱟᱞᱢᱟᱨᱟᱣ ᱦᱩᱭᱩᱜᱼᱟ, ᱢᱮᱱᱠᱷᱟᱱ ᱚᱱᱟ ᱠᱷᱚᱱ ᱞᱟᱦᱟᱨᱮ ᱱᱚᱣᱟ ᱤᱫᱤ ᱠᱟᱛᱮ ᱢᱤᱫᱴᱟᱝ ᱨᱮᱛᱮᱫ ᱵᱚᱱ ᱧᱮᱞᱟ᱾ ᱜᱤᱨᱤᱰᱤ CPI ᱱᱟᱠᱥᱟᱞᱤ ᱠᱚᱨᱮᱱ ᱢᱟᱨᱟᱝ ᱟᱹᱜᱩᱣᱟᱹᱱ ᱯᱨᱚᱥᱟᱱᱛ ᱵᱳᱥ ᱮᱨᱮᱥᱴ ᱠᱮᱫᱮ ᱛᱟᱭᱚᱢ ᱱᱟᱠᱥᱟᱞᱤ ᱠᱚ ᱫᱤᱱᱟᱹᱢ ᱜᱮ ᱵᱤᱨᱳᱫᱷ ᱫᱤᱵᱚᱥ ᱠᱚ ᱢᱟᱱᱟᱣ ᱮᱫᱟ᱾ ᱟᱨ ᱱᱚᱣᱟ ᱵᱤᱨᱳᱫᱷ ᱫᱤᱵᱚᱥ ᱦᱚᱛᱮᱡ ᱛᱮ ᱟᱠᱚ ᱟᱹᱰᱤ ᱜᱟᱱ ᱴᱚᱴᱷᱟ ᱨᱮ ᱟᱠᱚᱣᱟᱜ ᱩᱛᱯᱟᱛ ᱠᱟᱹᱢᱤ ᱦᱚᱨᱟ ᱨᱮᱠᱚ ᱪᱷᱩᱴᱟᱹᱣ ᱢᱮᱱᱟᱜ ᱟᱠᱟᱫ ᱠᱚᱣᱟ᱾ ᱜᱤᱨᱤᱰᱤ ᱦᱚᱱᱚᱛ ᱢᱚᱥᱟᱯᱤᱞ ᱛᱷᱟᱱᱟ ᱴᱚᱴᱷᱟ ᱨᱮᱭᱟᱜ ᱵᱟᱲᱟᱜᱟᱲ ᱟᱹᱛᱩ ᱥᱩᱨ ᱨᱮᱭᱟᱜ ᱵᱟᱲᱟᱠᱟᱨ ᱱᱟᱹᱭ ᱨᱮ ᱵᱮᱱᱟᱜ ᱠᱟᱱ ᱛᱟᱦᱮᱸᱱ ᱢᱤᱫ ᱯᱩᱞ ᱛᱤᱦᱤᱧ ᱪᱟᱞᱟᱣᱮᱱ ᱧᱤᱫᱟᱹ 2:30 ᱵᱟᱡᱟᱜ ᱚᱠᱛᱚ ᱱᱟᱠᱥᱟᱞᱤ ᱠᱚ ᱚᱱᱟ ᱯᱩᱞ ᱨᱮᱠᱚ ᱵᱞᱟᱥᱴ ᱞᱮᱜᱼᱟ᱾ ᱚᱱᱟ ᱯᱩᱞ ᱨᱮ ᱵᱞᱟᱥᱴ ᱦᱩᱭᱮᱱ ᱠᱷᱟᱹᱛᱤᱨ ᱛᱮ ᱚᱱᱟ ᱯᱩᱞ ᱨᱮᱭᱟᱜ ᱢᱤᱫ ᱦᱤᱸᱥ ᱨᱟᱹᱯᱩᱫ ᱟᱠᱟᱱᱟ, ᱡᱟᱦᱟᱸᱛᱮ ᱚᱱᱟᱛᱮ ᱦᱚᱲ ᱠᱚᱣᱟᱜ ᱦᱤᱡᱩᱜ ᱥᱮᱱᱚᱜ ᱦᱚᱸᱠᱚ ᱵᱚᱛᱚᱨᱚᱜ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ, ᱱᱟᱠᱥᱟᱞᱤ ᱠᱚᱨᱮᱱ ᱟᱹᱜᱩᱣᱟᱹᱱ ᱯᱨᱚᱥᱟᱱᱛ ᱵᱳᱥ ᱟᱨ ᱟᱡᱤᱡ ᱮᱨᱟ ᱥᱤᱞᱟ ᱢᱟᱨᱰᱤ ᱮᱨᱮᱥᱴ ᱠᱤᱱ ᱛᱟᱭᱚᱢ ᱱᱟᱠᱥᱟᱞᱤ ᱠᱚᱣᱟᱜ ᱩᱛᱯᱟᱛ ᱟᱹᱰᱤ ᱡᱟᱹᱥᱛᱤ ᱜᱮ ᱵᱟᱹᱲᱛᱤ ᱟᱠᱟᱱᱟ᱾ ᱩᱱᱠᱩ ᱠᱚᱣᱟᱜ ᱞᱟᱹᱭ ᱢᱮᱱᱟᱜ ᱟᱠᱟᱫᱟ, ᱞᱚᱜᱚᱱ ᱠᱷᱚᱱ ᱞᱚᱜᱚᱱ ᱯᱨᱚᱥᱟᱱᱛ ᱵᱳᱥ ᱯᱩᱞᱤᱥ ᱠᱚ ᱟᱲᱟᱜᱮ ᱢᱟ, ᱟᱨ ᱵᱟᱝᱠᱷᱟᱱ ᱱᱚᱝᱠᱟᱱᱟᱜ ᱩᱛᱯᱟᱛ ᱠᱟᱹᱢᱤ ᱫᱚ ᱛᱚᱸᱜᱮ ᱨᱮᱜᱮ ᱛᱟᱦᱮᱱᱟ᱾ ᱱᱚᱣᱟ ᱢᱩᱫᱽᱨᱮ ᱧᱮᱞ ᱞᱮᱠᱷᱟᱱ ᱱᱟᱠᱥᱟᱞᱤ ᱠᱚ 21 ᱡᱟᱱᱩᱣᱟᱨᱤ ᱠᱷᱚᱱ 26 ᱡᱟᱱᱩᱣᱟᱨᱤ ᱦᱟᱹᱵᱤᱡ ᱵᱤᱨᱳᱫᱷ ᱫᱤᱵᱚᱥ ᱠᱚ ᱢᱟᱱᱟᱣᱮᱫ ᱠᱟᱱᱟ ᱟᱨ ᱱᱚᱣᱟ ᱢᱩᱫᱽᱨᱮ 27 ᱡᱟᱱᱩᱣᱟᱨᱤ ᱦᱤᱞᱳᱜ ᱵᱚᱱᱫᱷ ᱠᱚ ᱦᱚᱦᱚ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ TV᱾ ᱮᱴᱠᱮᱴᱚᱬᱮ ᱢᱟᱨᱟᱝ ᱥᱤᱨᱡᱟᱹᱣ ᱠᱟᱱᱟ᱾ ᱟᱨ ᱱᱚᱣᱟ ᱦᱤᱥᱟᱹᱵ ᱛᱮ ᱧᱮᱞ ᱦᱩᱭᱩᱜ ᱠᱷᱟᱱ ᱫᱚ, ᱱᱚᱣᱟ ᱞᱟᱦᱟᱨᱮ ᱢᱮᱱᱫᱚ ᱥᱩᱠᱨᱵᱟᱨ ᱦᱤᱞᱳᱜ ᱧᱤᱫᱟᱹ ᱦᱚᱸ ᱟᱠᱚ ᱵᱟᱨᱭᱟ ᱢᱳᱵᱟᱭᱤᱞ ᱴᱟᱣᱟᱨ ᱠᱚ ᱚᱴᱟᱝ ᱠᱟᱜᱼᱟ᱾ ᱟᱨ ᱚᱱᱟ ᱢᱤᱫ ᱦᱤᱥᱟᱹᱵ ᱛᱮ ᱧᱮᱞᱚᱜ ᱠᱟᱱᱟ ᱪᱤᱛᱟᱹᱨ ᱡᱟᱦᱟᱸ ᱞᱮᱠᱟ ᱢᱟᱲᱟᱝ ᱠᱷᱚᱱ ᱜᱮ ᱯᱟᱸᱭᱛᱟᱨᱚᱜ ᱠᱟᱱ ᱛᱟᱦᱮᱸᱱ, ᱡᱟᱦᱟᱸ ᱞᱮᱠᱟᱱ ᱵᱟᱝ ᱡᱟᱦᱟᱸ ᱞᱮᱠᱟᱱ ᱜᱷᱚᱴᱚᱱ ᱦᱩᱭᱩᱜᱼᱟ, ᱡᱟᱦᱟᱸ ᱥᱚᱨᱠᱟᱨᱤ ᱥᱚᱢᱯᱚᱛᱛᱤ ᱢᱮᱱᱟᱜᱼᱟ, ᱚᱱᱟ ᱪᱮᱛᱟᱱ ᱨᱮ ᱱᱩᱠᱩ ᱠᱚ ᱮᱴᱟᱠ ᱫᱟᱲᱮᱭᱟᱜᱼᱟ, ᱟᱨ ᱚᱱᱟ ᱜᱮ ᱦᱩᱭ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱦᱟᱹᱱ ᱡᱟᱦᱟᱸ ᱛᱤᱱᱟᱹᱜ ᱦᱩᱭᱩᱜ ᱠᱟᱱᱟ, ᱚᱱᱟᱛᱮ ᱪᱮᱫ ᱦᱚᱲ ᱠᱚ ᱪᱮᱛᱟᱱ ᱨᱮ ᱮᱥᱮᱨ ᱵᱟᱝ ᱧᱩᱨᱩᱜ ᱠᱟᱱᱟ? ᱡᱟᱦᱟᱸ ᱛᱤᱱᱟᱹᱜ ᱜᱮ ᱥᱟᱫᱷᱟᱨᱚᱱ ᱦᱚᱲ ᱢᱮᱱᱟᱜ ᱠᱚᱣᱟ, ᱩᱱᱠᱩ ᱪᱮᱛᱟᱱ ᱨᱮ ᱪᱮᱫ ᱮᱥᱮᱨ ᱵᱟᱝ ᱧᱩᱨᱩᱜ ᱠᱟᱱᱟ? ᱥᱟᱱᱟᱢ ᱞᱮᱠᱟᱱᱟᱜ ᱠᱩᱠᱞᱤ ᱢᱮᱱᱟᱜᱼᱟ, ᱟᱨ ᱚᱱᱟ ᱨᱮᱱᱟᱜ ᱛᱮᱞᱟ ᱤᱧ ᱟᱥᱚᱜ ᱟᱹᱧ, ᱤᱧ ᱥᱟᱞᱟᱜ ᱵᱟᱨᱭᱟ ᱯᱮᱲᱟ ᱠᱤᱱ ᱡᱚᱯᱲᱟᱣ ᱟᱠᱟᱱᱟ, ᱩᱱᱠᱤᱱ ᱥᱟᱞᱟᱜ ᱛᱮ ᱜᱟᱞᱢᱟᱨᱟᱣ ᱦᱩᱭᱩᱜᱼᱟ, ᱥᱟᱢᱮᱞᱟᱭ ᱥᱟᱺᱦᱤᱡ ᱛᱮ ᱩᱱᱠᱤᱱ ᱠᱤᱱ ᱞᱟᱹᱭ ᱥᱚᱫᱚᱨᱟ᱾ ᱡᱚᱛᱚ ᱠᱷᱚᱱ ᱯᱩᱭᱞᱩ ᱨᱮ ᱰᱮᱢᱠᱟ ᱥᱚᱭ ᱜᱚᱢᱠᱮ, ᱤᱱᱟᱹ ᱛᱟᱭᱚᱢ ᱛᱮ ᱡᱤᱛᱨᱟᱹᱭ ᱦᱟᱸᱥᱫᱟ ᱜᱚᱢᱠᱮ, ᱵᱟᱱᱟ ᱦᱚᱲ ᱜᱮ ᱤᱧ ᱥᱟᱞᱟᱜ ᱠᱤᱱ ᱡᱚᱯᱲᱟᱣ ᱟᱠᱟᱱᱟ᱾ ᱮᱛᱚᱦᱚᱵ ᱟᱹᱧ ᱡᱚᱛᱚ ᱠᱷᱚᱱ ᱯᱩᱭᱞᱩ ᱨᱮ ᱰᱮᱢᱠᱟ ᱥᱚᱭ ᱜᱚᱢᱠᱮ, ᱡᱟᱦᱟᱸ ᱞᱮᱠᱟ ᱦᱤᱥᱟᱹᱵ ᱛᱮ ᱱᱚᱣᱟ ᱯᱨᱚᱛᱤᱨᱳᱫᱷ ᱥᱚᱯᱛᱟᱦᱚ ᱢᱟᱱᱟᱜ ᱠᱟᱱᱟ, ᱚᱱᱟ ᱦᱤᱥᱟᱹᱵ ᱛᱮ ᱥᱚᱨᱠᱟᱨᱤ ᱥᱚᱢᱯᱚᱛᱛᱤ ᱪᱮᱛᱟᱱ ᱨᱮ ᱦᱟᱹᱱ ᱦᱩᱭᱩᱜ ᱨᱮᱱᱟᱜ ᱠᱟᱛᱷᱟ ᱢᱟ ᱯᱟᱸᱭᱛᱟᱨᱚᱜ ᱠᱟᱱ ᱛᱟᱦᱮᱸᱱ᱾ ᱯᱩᱞᱤᱥ ᱠᱚ ᱱᱚᱣᱟ ᱤᱫᱤ ᱠᱟᱛᱮ ᱵᱟᱲᱟᱭ ᱛᱩᱞᱩᱡ ᱦᱚᱸ ᱪᱮᱫ ᱦᱚᱸ ᱵᱟᱠᱚ ᱪᱤᱠᱟᱹ ᱫᱟᱲᱮ ᱟᱠᱟᱫᱼᱟ, ᱢᱮᱱᱠᱷᱟᱱ ᱡᱟᱦᱟᱸ ᱢᱤᱫᱴᱟᱝ ᱮᱴᱠᱮᱴᱚᱬᱮ ᱱᱤᱛᱚᱜ ᱫᱷᱟᱹᱵᱤᱡ ᱛᱮ ᱢᱮᱱᱟᱜ ᱟᱠᱟᱫᱼᱟ ᱢᱟᱣᱵᱟᱫᱽ ᱨᱮᱱᱟᱜ, ᱡᱟᱦᱟᱸ ᱯᱚᱱᱚᱛ 20 ᱥᱮᱨᱢᱟ ᱥᱩᱢᱩᱝ ᱵᱮᱱᱟᱣ ᱟᱠᱟᱱᱟ, ᱡᱟᱹᱥᱛᱤ ᱵᱟᱝ ᱦᱩᱭ ᱟᱠᱟᱱᱟ, ᱚᱱᱟ ᱞᱟᱹᱜᱤᱫ ᱛᱮ ᱛᱤᱱᱟᱹᱜ ᱢᱟᱨᱟᱝ ᱮᱴᱠᱮᱴᱚᱬᱮ ᱠᱟᱱᱟ, ᱚᱱᱟ ᱨᱮᱱᱟᱜ ᱩᱛᱱᱟᱹᱣ ᱞᱟᱹᱜᱤᱫ ᱛᱮ, ᱚᱱᱟ ᱨᱮᱱᱟᱜ ᱰᱮᱵᱷᱞᱚᱯᱢᱮᱱᱴ ᱞᱟᱹᱜᱤᱫ ᱛᱮ ᱛᱤᱱᱟᱹᱜ ᱮᱴᱠᱮᱴᱚᱬᱮ ᱥᱤᱨᱡᱟᱹᱣᱮᱫᱼᱟ ᱱᱚᱝᱠᱟᱱᱟᱜ ᱜᱷᱚᱴᱚᱱ ᱠᱚ? ᱱᱤᱛᱚᱜ ᱱᱚᱣᱟ ᱡᱷᱟᱲᱠᱷᱚᱸᱰ ᱥᱩᱢᱩᱝ ᱨᱮᱱᱟᱜ ᱫᱚ ᱵᱟᱝ ᱠᱟᱱᱟ, ᱪᱷᱚᱛᱛᱤᱥᱜᱚᱲ, ᱩᱲᱤᱥᱥᱟ, ᱟᱨ ᱵᱟᱨᱭᱟ ᱯᱮᱭᱟ ᱛᱤᱱᱴᱤ ᱯᱚᱱᱚᱛ ᱨᱮ ᱱᱚᱣᱟ ᱫᱚ ᱱᱟᱜ ᱟᱹᱰᱤ ᱢᱟᱨᱟᱝ ᱥᱚᱢᱚᱥᱥᱟ ᱢᱮᱱᱟᱜᱼᱟ᱾ ᱟᱨ ᱥᱤᱨᱯ ᱞᱚ ᱮᱱᱰ ᱚᱨᱰᱟᱨ ᱨᱮᱱᱟᱜ ᱥᱚᱢᱚᱥᱥᱟ ᱫᱚ ᱵᱟᱝ ᱠᱟᱱᱟ, ᱰᱮᱵᱷᱞᱚᱯᱢᱮᱱᱴ ᱨᱮᱱᱟᱜ ᱡᱟᱦᱟᱸ ᱥᱚᱢᱚᱥᱥᱟ ᱢᱮᱱᱟᱜᱼᱟ, ᱚᱱᱟ ᱦᱚᱸ ᱥᱩᱢᱩᱝ ᱵᱟᱝ ᱠᱟᱱᱟ᱾ ᱱᱚᱣᱟ ᱨᱮᱫᱚ ᱟᱹᱫᱤᱵᱟᱹᱥᱤ ᱠᱚ ᱡᱟᱦᱟᱸ ᱠᱚ ᱢᱮᱱᱟ ᱵᱮᱵᱚᱥᱛᱷᱟ, ᱥᱤᱥᱴᱮᱢ ᱡᱟᱦᱟᱸ ᱢᱮᱱᱟᱜᱼᱟ, ᱟᱨ ᱡᱟᱦᱟᱸ ᱢᱤᱫᱴᱤᱡ ᱱᱩᱠᱩ ᱱᱟᱠᱥᱟᱞ ᱥᱮ ᱱᱩᱠᱩ ᱞᱟᱞ ᱥᱟᱞᱟᱢ ᱣᱟᱞᱟ ᱡᱟᱦᱟᱸ ᱛᱤᱱᱟᱹᱜ ᱜᱮ ᱨᱮᱵᱷᱩᱞᱩᱥᱚᱱᱟᱨᱤ ᱱᱩᱠᱩ ᱡᱟᱦᱟᱸ ᱠᱚ ᱢᱮᱱᱚᱜᱚᱜᱼᱟ, ᱱᱩᱠᱩᱣᱟᱜ ᱛᱟᱞᱟᱨᱮ ᱡᱟᱦᱟᱸ ᱟᱹᱛᱩ ᱫᱤᱥᱚᱢ ᱨᱮᱱ ᱦᱚᱲ, ᱡᱟᱦᱟᱸ ᱞᱮᱠᱟ ᱜᱳᱭᱮᱞᱠᱮᱨᱟ, ᱠᱷᱟᱨᱥᱚᱣᱟ, ᱨᱟᱸᱪᱤ, ᱞᱳᱦᱟᱨᱫᱟᱜᱟ, ᱟᱨ ᱥᱟᱶᱛᱮ ᱡᱟᱦᱟᱸ ᱩᱲᱤᱥᱥᱟ ᱵᱚᱨᱰᱟᱨ ᱟᱨ ᱡᱷᱟᱲᱠᱷᱚᱸᱰ ᱵᱚᱨᱰᱟᱨ, ᱠᱷᱟᱥ ᱠᱟᱨ ᱥᱟᱨᱟᱱᱰᱟ ᱠᱷᱮᱛᱨᱚ ᱨᱮ ᱟᱹᱰᱤ ᱛᱮᱫ ᱜᱮ ᱱᱚᱣᱟ ᱨᱮᱱᱟᱜ ᱥᱚᱢᱚᱥᱥᱟ ᱫᱚ ᱱᱤᱛᱚᱜ ᱫᱷᱟᱹᱵᱤᱡ ᱢᱮᱱᱟᱜ ᱜᱮᱭᱟ᱾ ᱡᱚᱵᱠᱤ ᱯᱩᱨᱵᱤ ᱥᱤᱝᱵᱷᱩᱢ ᱫᱚ ᱟᱹᱰᱤ ᱜᱮ ᱥᱟᱱᱛ ᱜᱮᱭᱟ, ᱠᱤᱱᱛᱩ ᱠᱤᱪᱷᱩ ᱠᱤᱪᱷᱩ ᱡᱟᱭᱜᱟ ᱱᱤᱛᱚᱜ ᱦᱚᱸ ᱢᱮᱱᱟᱜ ᱵᱟᱲᱟ ᱠᱚᱣᱟ᱾ ᱟᱨ ᱵᱮᱝᱜᱚᱞ ᱨᱮᱫᱚ ᱱᱚᱣᱟ ᱜᱷᱚᱴᱱᱟ ᱫᱚ ᱵᱟᱹᱱᱩᱜ ᱟᱱᱟ᱾ ᱮᱱᱠᱷᱟᱱ ᱵᱟᱨᱭᱟ ᱰᱤᱥᱴᱨᱤᱠᱴ ᱨᱮ, ᱡᱟᱦᱟᱸ ᱯᱩᱨᱵᱤ ᱥᱤᱝᱵᱷᱩᱢ ᱟᱨ ᱯᱚᱥᱪᱤᱢ ᱥᱤᱝᱵᱷᱩᱢ ᱨᱮᱱᱟᱜ ᱠᱤᱪᱷᱩ ᱜᱟᱱ ᱮᱞᱟᱠᱟ ᱨᱮ ᱱᱚᱣᱟ ᱜᱚᱛᱤᱵᱤᱫᱷᱤ ᱱᱤᱛᱚᱜ ᱦᱚᱸ ᱢᱮᱱᱟᱜ ᱜᱮᱭᱟ᱾ ᱢᱟᱲᱟᱝ ᱡᱟᱦᱟᱸ ᱛᱟᱦᱮᱸ ᱠᱟᱱᱟ ᱜᱚᱨᱢᱮᱱᱴ, ᱩᱱᱤ ᱫᱚ ᱱᱤᱛᱚᱜ ᱦᱚᱸ ᱚᱱᱟ ᱜᱮᱭ ᱢᱮᱱᱟ, ᱵᱤᱡᱮᱯᱤ ᱨᱮᱱ ᱦᱚᱲ ᱫᱚᱠᱚ ᱱᱚᱣᱟ ᱜᱮᱠᱚ ᱢᱮᱱᱟ ᱡᱮ ᱦᱮᱢᱚᱱᱛ ᱫᱚ ᱱᱟᱦᱟᱜ ᱱᱚᱣᱟ ᱱᱤᱛᱚᱜ ᱫᱚ ᱱᱟᱦᱟᱜ ᱵᱟᱭ ᱠᱚᱱᱴᱨᱳᱞ ᱫᱟᱲᱮᱭᱟᱜ ᱠᱟᱱᱟ᱾ ᱟᱨ ᱱᱤᱛᱚᱜ ᱡᱟᱦᱟᱸ ᱜᱷᱚᱴᱱᱟ ᱦᱩᱭᱱᱟ, ᱯᱨᱚᱥᱟᱱᱛ ᱵᱳᱥ ᱡᱟᱦᱟᱸ ᱠᱚ ᱥᱟᱵ ᱟᱠᱟᱫᱮᱭᱟ, ᱚᱱᱟ ᱯᱚᱨᱮᱛᱮ ᱡᱟᱦᱟᱸ ᱞᱮᱠᱟ ᱱᱩᱠᱩᱣᱟᱜ ᱢᱟᱱᱮ ᱮᱠᱴᱤᱵᱷᱤᱴᱤᱡᱽ ᱵᱟᱲᱦᱟᱣ ᱟᱠᱟᱱᱟ, ᱚᱱᱟ ᱫᱚ ᱥᱟᱹᱨᱤᱜᱮ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱟᱨ ᱥᱟᱹᱨᱤᱜᱮ ᱱᱚᱣᱟ ᱰᱮᱵᱷᱞᱚᱯᱢᱮᱱᱴ ᱨᱮᱱᱟᱜ ᱡᱟᱦᱟᱸ ᱰᱮᱵᱷᱞᱚᱯᱢᱮᱱᱴ ᱨᱮᱱᱟᱜ ᱴᱨᱮᱠ ᱱᱤᱛᱚᱜ ᱥᱟᱵ ᱟᱠᱟᱫ ᱡᱷᱟᱲᱠᱷᱚᱸᱰ, ᱨᱳᱰ, ᱨᱟᱥᱛᱟ, ᱥᱠᱩᱞ, ᱠᱚᱞᱮᱡᱽ ᱨᱮᱱᱟᱜ ᱵᱮᱱᱟᱣ ᱨᱮᱱᱟᱜ ᱡᱟᱦᱟᱸ ᱠᱟᱹᱢᱤ ᱢᱮᱱᱟᱜᱼᱟ, ᱚᱱᱟ ᱠᱚ ᱱᱤᱛᱚᱜ ᱫᱚ ᱱᱟᱜ ᱵᱮᱥᱟᱠ ᱟᱹᱰᱤ ᱠᱚᱢ ᱡᱟᱭᱜᱟ ᱨᱮ ᱢᱮᱱᱟᱜ ᱠᱚᱣᱟ, ᱞᱮᱠᱤᱱ ᱱᱚᱣᱟ ᱤᱫᱤ ᱠᱟᱛᱮ ᱠᱤᱪᱷᱩ ᱜᱟᱱ ᱱᱚᱣᱟ ᱫᱚ ᱱᱟᱜ ᱰᱮᱵᱷᱞᱚᱯᱢᱮᱱᱴ ᱨᱩᱠᱟᱹᱜᱼᱟ᱾ ᱞᱮᱠᱤᱱ ᱥᱮᱬᱟ ᱠᱟᱛᱷᱟ ᱦᱩᱭᱩᱜ ᱠᱟᱱᱟ ᱡᱮ ᱱᱚᱝᱠᱟ ᱩᱛᱯᱟᱛ ᱠᱟᱛᱮ ᱫᱚ ᱱᱚᱣᱟ ᱫᱚ ᱱᱟᱜ ᱱᱤᱛᱚᱜ ᱱᱟᱦᱟᱜ ᱱᱟᱠᱥᱟᱞ ᱯᱷᱳᱨᱥ ᱫᱚ ᱱᱟᱜ ᱟᱨᱦᱚᱸ ᱨᱤᱵᱷᱟᱭᱤᱵᱷ ᱫᱚ ᱵᱟᱠᱚ ᱨᱤᱵᱷᱟᱭᱤᱵᱷ ᱫᱟᱲᱮᱭᱟᱜᱼᱟ᱾ ᱟᱨᱦᱚᱸ ᱢᱟᱲᱟᱝ ᱡᱟᱦᱟᱸ ᱞᱮᱠᱟ ᱛᱟᱠᱚ ᱛᱟᱦᱮᱸ ᱠᱟᱱᱟ, ᱡᱟᱦᱟᱸ ᱞᱮᱠᱟ ᱡᱚᱱ ᱥᱚᱢᱚᱨᱛᱷᱚᱱ ᱛᱟᱦᱮᱸ ᱠᱟᱱᱟ, ᱡᱟᱦᱟᱸ ᱞᱮᱠᱟ ᱠᱮᱰᱟᱨ ᱵᱟᱦᱟᱞᱤ ᱦᱩᱭᱩᱜ ᱛᱟᱦᱮᱸᱫ, ᱡᱟᱦᱟᱸ ᱞᱮᱠᱟ ᱟᱠᱚᱣᱟᱜ ᱥᱴᱨᱮᱱᱛᱷ ᱛᱟᱦᱮᱸ ᱠᱟᱱᱟ, ᱚᱱᱟ ᱱᱤᱛᱚᱜ ᱫᱚ ᱱᱟᱜ ᱟᱹᱰᱤ ᱥᱚᱠᱛᱚ ᱜᱮ ᱜᱷᱟᱴᱟᱣ ᱟᱠᱟᱱᱟ᱾ ᱟᱨ ᱥᱮᱬᱟ ᱡᱤᱱᱤᱥ ᱱᱚᱣᱟ ᱜᱮ ᱠᱟᱱᱟ ᱡᱮ ᱟᱹᱫᱤᱵᱟᱹᱥᱤ ᱮᱞᱟᱠᱟ ᱨᱮᱜᱮ ᱱᱚᱜᱼᱚᱭ ᱱᱚᱝᱠᱟᱱ ᱮᱠᱥᱴᱨᱤᱢᱤᱥᱴ ᱠᱚᱣᱟᱜ ᱡᱟᱦᱟᱸ ᱯᱨᱚᱵᱷᱟᱣ ᱪᱮ ᱩᱱᱠᱩᱣᱟᱜ ᱡᱟᱦᱟᱸ ᱟᱹᱫᱤᱵᱟᱹᱥᱤ ᱠᱚ ᱤᱭᱩᱡᱽ ᱮᱫ ᱠᱚᱣᱟ ᱠᱚ, ᱚᱱᱟ ᱟᱹᱰᱤ ᱢᱟᱨᱟᱝ ᱪᱤᱱᱛᱟᱹ ᱨᱮᱱᱟᱜ ᱠᱟᱛᱷᱟ ᱠᱟᱱᱟ᱾ ᱢᱟᱲᱟᱝ ᱡᱷᱟᱲᱠᱷᱚᱸᱰ ᱟᱱᱫᱳᱞᱚᱱ ᱡᱚᱦᱚᱜ ᱱᱚᱣᱟ ᱞᱮ ᱠᱟᱛᱷᱟ ᱞᱮ ᱢᱮᱱ ᱞᱮᱫ ᱛᱟᱦᱮᱸᱫ, ᱡᱷᱟᱲᱠᱷᱚᱸᱰ ᱟᱞᱟᱜᱽ ᱨᱟᱡᱽ ᱮᱛᱚᱦᱚᱵ ᱨᱮ, ᱡᱮ ᱡᱟᱦᱟᱸ ᱡᱟᱦᱟᱸ ᱮᱞᱟᱠᱟ ᱨᱮ ᱡᱮᱮᱢᱮᱢ ᱨᱮᱱ ᱠᱮᱰᱟᱨ ᱠᱚ ᱛᱟᱦᱮᱱᱟ, ᱢᱟᱱᱮ ᱡᱷᱟᱲᱠᱷᱚᱸᱰ ᱨᱮᱡᱤᱱᱟᱞ ᱯᱟᱨᱴᱤ ᱨᱮᱱ ᱠᱮᱰᱟᱨ ᱠᱚ ᱛᱟᱦᱮᱱᱟ, ᱚᱱᱟ ᱚᱱᱟ ᱮᱞᱟᱠᱟ ᱨᱮᱫᱚ ᱱᱚᱝᱠᱟᱱ ᱥᱚᱢᱚᱥᱥᱟ ᱪᱮ ᱱᱚᱝᱠᱟᱱ ᱮᱠᱴᱤᱵᱷᱤᱴᱤᱡᱽ, ᱢᱟᱱᱮ ᱩᱜᱽᱨᱚᱵᱟᱫᱤ ᱪᱮ ᱱᱚᱝᱠᱟᱱ ᱜᱷᱚᱴᱱᱟ ᱫᱚ ᱵᱟᱭ ᱧᱮᱞᱚᱜᱚᱜᱼᱟ, ᱢᱟᱱᱮ ᱚᱱᱠᱟᱱ ᱠᱚᱫᱚ ᱵᱟᱠᱚ ᱧᱮᱞᱚᱜᱼᱟ᱾ ᱞᱮᱠᱤᱱ ᱱᱚᱣᱟ ᱛᱟᱭᱚᱢ ᱛᱮ ᱟᱹᱰᱤ ᱛᱮᱫ ᱜᱮ ᱱᱚᱣᱟ ᱡᱤᱱᱤᱥ ᱚᱰᱚᱠᱮᱱ ᱠᱷᱟᱱ, ᱟᱵᱚ ᱡᱟᱦᱟᱸ ᱞᱮᱠᱟ ᱯᱩᱨᱵᱤ ᱥᱤᱝᱵᱷᱩᱢ ᱨᱮ ᱱᱟᱜᱚᱨᱤᱠ ᱥᱩᱨᱚᱠᱥᱟ ᱥᱚᱢᱤᱛᱤ ᱠᱚ ᱵᱮᱱᱟᱣ ᱠᱮᱫᱟ, ᱟᱨ ᱯᱟᱴᱟᱢᱫᱟ ᱨᱮᱦᱚᱸ ᱱᱤᱛᱚᱜ ᱦᱚᱸ ᱡᱚᱝᱜᱚᱞ ᱟᱱᱫᱳᱞᱚᱱ ᱪᱮ ᱢᱟᱱᱮ ᱡᱟᱱ ᱵᱟᱪᱟᱣ ᱨᱮᱱᱟᱜ ᱠᱤᱪᱷᱩ ᱜᱟᱱ ᱥᱚᱝᱜᱚᱴᱷᱚᱱ ᱮᱠᱴᱤᱵᱷ ᱢᱮᱱᱟᱜ ᱠᱚᱣᱟ᱾ ᱚᱱᱟ ᱦᱤᱥᱟᱹᱵ ᱛᱮ ᱱᱤᱛᱚᱜ ᱫᱷᱟᱹᱵᱤᱡ ᱛᱮ ᱱᱚᱣᱟ ᱫᱚ ᱱᱟᱜ ᱢᱩᱠᱟᱵᱞᱟ ᱦᱩᱭ ᱟᱠᱟᱱᱟ᱾ ᱞᱮᱠᱤᱱ ᱥᱟᱹᱨᱤ ᱠᱟᱛᱷᱟ ᱫᱚ ᱱᱚᱣᱟ ᱠᱟᱱᱟ ᱡᱮ ᱱᱩᱠᱩ ᱡᱟᱦᱟᱸ ᱠᱚ ᱱᱟᱠᱥᱟᱞᱤ ᱨᱮᱱᱟᱜ ᱡᱟᱦᱟᱸ ᱯᱨᱚᱵᱞᱮᱢ ᱪᱮ ᱩᱱᱠᱩ ᱡᱟᱦᱟᱸ ᱠᱟᱛᱷᱟ ᱠᱚ ᱢᱮᱱᱟ, ᱪᱮᱫ ᱠᱟᱛᱷᱟ ᱠᱚ ᱢᱮᱱ ᱠᱟᱛᱮ ᱦᱚᱲ ᱫᱚᱠᱚ ᱟᱹᱜᱩ ᱠᱚ ᱛᱟᱦᱮᱸᱫ, ᱢᱟᱱᱮ ᱟᱠᱚᱣᱟᱜ ᱥᱚᱝᱜᱚᱴᱷᱚᱱ ᱨᱮ, ᱟᱨ ᱱᱚᱜᱼᱚᱭ ᱱᱚᱣᱟ ᱡᱟᱦᱟᱸ ᱜᱩᱞᱤ ᱵᱟᱱᱫᱩᱠ ᱨᱮᱱᱟᱜ ᱡᱟᱦᱟᱸ ᱠᱚ ᱥᱟᱵ ᱟᱛᱮ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱟᱨ ᱟᱠᱚᱣᱟᱜ ᱢᱤᱞᱤᱴᱟᱨᱤ ᱨᱮᱠᱚ ᱪᱟᱞᱟᱜᱼᱟ, ᱚᱱᱟ ᱨᱮᱱᱟᱜ ᱫᱚ ᱪᱮᱫ ᱚᱱᱟ ᱫᱚ ᱛᱟᱦᱮᱸ ᱠᱟᱱᱟ? ᱟᱫᱚ ᱱᱚᱣᱟ ᱨᱮ ᱱᱚᱣᱟ ᱧᱮᱞᱚᱜᱼᱟ ᱡᱮ ᱡᱟᱦᱟᱸ ᱡᱟᱦᱟᱸ ᱮᱞᱟᱠᱟ ᱟᱹᱫᱤᱵᱟᱹᱥᱤ ᱮᱞᱟᱠᱟ ᱠᱟᱱᱟ, ᱚᱱᱟ ᱚᱱᱟ ᱮᱞᱟᱠᱟ ᱨᱮᱫᱚ ᱯᱨᱟᱠᱨᱤᱛᱤᱠ ᱥᱚᱝᱥᱟᱫᱷᱚᱱ ᱨᱮᱭᱟᱜ ᱡᱟᱦᱟᱸ ᱛᱤᱱᱟᱹᱜ ᱢᱟᱱᱮ ᱱᱮᱪᱟᱨᱟᱞ ᱨᱤᱥᱳᱨᱥ, ᱚᱱᱟᱨᱮ ᱠᱮᱯᱤᱴᱟᱞᱤᱥᱴ ᱠᱚᱣᱟᱜ, ᱯᱩᱸᱡᱤᱯᱚᱛᱤ ᱠᱚᱣᱟᱜ ᱟᱨ ᱥᱤᱥᱴᱮᱢ, ᱢᱟᱱᱮ ᱯᱨᱚᱥᱟᱥᱚᱱ, ᱯᱩᱞᱤᱥ ᱯᱨᱚᱥᱟᱥᱚᱱ, ᱜᱚᱵᱷᱚᱨᱱᱢᱮᱱᱴ ᱦᱚᱛᱮᱛᱮ ᱚᱱᱟ ᱮᱞᱟᱠᱟ ᱠᱚᱨᱮ ᱟᱹᱰᱤ ᱜᱟᱱ ᱜᱮ ᱚᱥᱟᱝᱵᱤᱫᱷᱟᱱᱤᱠ ᱠᱟᱹᱢᱤ ᱦᱩᱭ ᱟᱠᱟᱱᱟ᱾ ᱡᱟᱦᱟᱸ ᱞᱮᱠᱟ ᱯᱮᱥᱟ ᱮᱠᱴ ᱢᱮᱱᱟᱜᱼᱟ, CNT act ᱢᱮᱱᱟᱜᱼᱟ, ᱛᱩᱞᱩᱡ ᱛᱮ ᱟᱹᱫᱤᱵᱟᱹᱥᱤ ᱠᱚ ᱵᱤᱥᱛᱷᱟᱯᱤᱛ ᱟᱠᱟᱱᱟ, ᱚᱱᱟ ᱠᱚᱨᱮᱱᱟᱜ ᱰᱮᱵᱷᱞᱚᱯᱢᱮᱱᱴ ᱨᱮ ᱩᱱᱠᱩ ᱵᱷᱟᱹᱜᱤᱫᱟᱹᱨᱤ ᱵᱟᱠᱚ ᱧᱟᱢ ᱟᱠᱟᱫᱼᱟ᱾ ᱟᱨ ᱥᱟᱶᱛᱮ ᱟᱹᱰᱤ ᱜᱟᱱ ᱜᱮ ᱥᱳᱥᱟᱱ ᱠᱚ ᱦᱩᱭ ᱟᱠᱟᱱᱟ, ᱩᱱᱠᱩᱣᱟᱜ ᱦᱟᱥᱟ ᱨᱮᱱᱟᱜ ᱞᱩᱴ ᱦᱩᱭ ᱟᱠᱟᱱᱟ᱾ ᱱᱚᱜᱼᱚᱭ ᱱᱚᱣᱟ ᱥᱚᱢᱚᱥᱥᱟ ᱤᱫᱤ ᱠᱟᱛᱮ ᱜᱮ ᱥᱟᱨᱟᱱᱰᱟ ᱮᱞᱟᱠᱟ ᱠᱚᱨᱮ ᱫᱚ ᱟᱹᱰᱤ ᱥᱚᱠᱛᱚ ᱠᱚ ᱢᱮᱛᱟ ᱠᱚᱣᱟ, ᱡᱟᱦᱟᱸ ᱞᱮᱠᱟ ᱠᱚ ᱢᱮᱛᱟ ᱠᱚᱣᱟ ᱚᱸᱰᱮ ᱟᱹᱛᱩ ᱠᱚᱨᱮ ᱢᱤᱴᱤᱝ ᱟᱠᱚ ᱡᱚᱠᱷᱚᱱ ᱱᱩᱠᱩ, ᱪᱮᱫ ᱠᱚ ᱢᱮᱛᱟ ᱠᱚᱣᱟ, ᱵᱤᱨᱥᱟ ᱢᱩᱱᱰᱟ ᱫᱚ ᱪᱮᱫ ᱞᱟᱹᱜᱤᱫ ᱮ ᱩᱞᱜᱩᱞᱟᱱ ᱞᱟᱜ ᱛᱟᱦᱮᱸᱫ? ᱥᱤᱫᱩ ᱠᱟᱹᱱᱦᱩ ᱫᱚ ᱪᱮᱫ ᱞᱟᱹᱜᱤᱫ ᱮ ᱩᱞᱜᱩᱞᱟᱱ ᱞᱟᱜ ᱛᱟᱦᱮᱸᱫ? ᱥᱮ ᱡᱷᱟᱲᱠᱷᱚᱸᱰ ᱫᱚ ᱪᱮᱫᱟᱜ ᱵᱚᱱ ᱢᱟᱜ ᱮᱜᱼᱟ? ᱟᱫᱚ ᱠᱚ ᱢᱮᱛᱟ ᱠᱚᱣᱟ, ᱵᱤᱨᱥᱟ ᱦᱚᱸᱛᱚ ᱦᱟᱥᱟ ᱞᱟᱹᱜᱤᱫ ᱛᱮ ᱩᱞᱜᱩᱞᱟᱱ ᱞᱟᱜ ᱛᱟᱦᱮᱸᱫ, ᱱᱤᱛᱚᱜ ᱦᱚᱸᱛᱚ ᱦᱟᱥᱟ ᱨᱮᱱᱟᱜ ᱞᱩᱴ ᱢᱟ ᱠᱟᱹᱢᱤ ᱦᱩᱭᱩᱜ ᱠᱟᱱ ᱜᱮᱭᱟ᱾ ᱱᱤᱛᱚᱜ ᱦᱚᱸᱛᱚ ᱥᱮᱬᱟ ᱥᱮᱬᱟ ᱠᱳᱢᱯᱟᱱᱤ ᱠᱚ ᱦᱤᱡᱩᱜ ᱠᱟᱱᱟ, ᱴᱟᱴᱟ ᱵᱤᱨᱞᱟ ᱠᱚ ᱦᱤᱡᱩᱜ ᱠᱟᱱᱟ, ᱟᱨ ᱱᱚᱰᱮ ᱟᱵᱚᱣᱟᱜ ᱦᱟᱥᱟ ᱛᱟᱞᱟᱨᱮ ᱟᱵᱚᱣᱟᱜ ᱡᱟᱦᱟᱸ ᱱᱮᱪᱟᱨᱟᱞ ᱨᱤᱥᱳᱨᱥ ᱢᱮᱱᱟᱜᱼᱟ, ᱟᱵᱚ ᱪᱮᱫ ᱵᱟᱹᱱᱩᱜ ᱟᱱᱟ? ᱟᱵᱚ ᱱᱚᱰᱮ ᱦᱤᱨᱟ ᱢᱮᱱᱟᱜᱼᱟ, ᱤᱭᱩᱨᱮᱱᱤᱭᱟᱢ ᱢᱮᱱᱟᱜᱼᱟ, ᱠᱚᱭᱞᱟ ᱢᱮᱱᱟᱜᱼᱟ, ᱟᱵᱨᱟᱠ ᱢᱮᱱᱟᱜᱼᱟ, ᱟᱭᱨᱚᱱ ᱳᱨ ᱢᱮᱱᱟᱜᱼᱟ, ᱮᱱ ᱛᱩᱞᱩᱡ ᱨᱮᱦᱚᱸ ᱟᱵᱚ ᱪᱮᱫᱟᱜ ᱨᱮᱸᱜᱮᱡ ᱢᱮᱱᱟᱜ ᱵᱚᱱᱟ? ᱟᱵᱚ ᱪᱮᱫᱟᱜ ᱱᱤᱛᱚᱜ ᱫᱷᱟᱹᱵᱤᱡ ᱛᱮ ᱢᱟᱱᱮ ᱵᱮᱥ ᱥᱤᱠᱪᱷᱟ ᱵᱟᱵᱚᱱ ᱧᱟᱢᱮᱜᱼᱟ? ᱪᱮᱫᱟᱜ ᱟᱵᱚ ᱥᱠᱩᱞ ᱠᱚᱞᱮᱡᱽ ᱵᱟᱹᱱᱩᱜ ᱟᱱᱟ? ᱟᱨ ᱱᱚᱣᱟ ᱞᱟᱹᱜᱤᱫ ᱛᱮ ᱱᱚᱣᱟ ᱥᱤᱥᱴᱮᱢ ᱡᱟᱦᱟᱸ ᱱᱚᱣᱟ ᱠᱚ ᱢᱮᱱᱟ, ᱱᱚᱣᱟ ᱥᱤᱥᱴᱮᱢ ᱨᱮ ᱯᱩᱸᱡᱤᱯᱚᱛᱤ ᱠᱚ ᱡᱟᱦᱟᱸ ᱠᱚ ᱯᱮᱨᱮᱡ ᱟᱠᱟᱱᱟ, ᱡᱟᱦᱟᱸ ᱯᱩᱸᱡᱤᱯᱚᱛᱤ ᱠᱚ ᱞᱟᱹᱜᱤᱫ ᱛᱮ ᱱᱚᱣᱟ ᱥᱤᱥᱴᱮᱢ ᱮ ᱠᱟᱹᱢᱤᱭᱮᱫᱟ᱾ ᱟᱨ ᱱᱚᱣᱟ ᱡᱟᱦᱟᱸ ᱮᱥᱮᱢᱵᱞᱤ ᱢᱮᱱᱟᱜᱼᱟ, ᱡᱟᱦᱟᱸ ᱯᱟᱨᱞᱤᱭᱟᱢᱮᱱᱴ ᱢᱮᱱᱟᱜᱼᱟ, ᱱᱚᱣᱟ ᱠᱟᱹᱢᱤ ᱵᱟᱭ ᱠᱟᱹᱢᱤ ᱠᱟᱱᱟ ᱨᱮᱸᱜᱮᱡ ᱦᱚᱲ ᱠᱚ ᱞᱟᱹᱜᱤᱫ ᱛᱮ᱾ ᱚᱱᱟᱛᱮ ᱱᱚᱣᱟ ᱫᱚ ᱱᱟᱜ ᱢᱟᱱᱮ ᱵᱚᱱᱫᱩᱠ ᱛᱮ ᱱᱚᱣᱟ ᱫᱚ ᱱᱟᱜ ᱢᱟᱱᱮ ᱥᱟᱦᱟ ᱦᱩᱭᱩᱜᱼᱟ᱾ ᱟᱨ ᱵᱟᱱᱫᱩᱠ ᱛᱮ ᱥᱟᱦᱟ ᱞᱮᱠᱷᱟᱱ ᱫᱚ ᱱᱚᱣᱟ ᱠᱤ ᱡᱚᱛᱷᱟᱛ? ᱱᱚᱣᱟ ᱠᱤ ᱮᱠᱟᱞᱮ ᱜᱚᱝᱠᱮ, ᱡᱟᱦᱟᱸ ᱞᱮᱠᱟ ᱟᱢ ᱞᱟᱹᱭ ᱥᱚᱫᱚᱨᱮᱜᱼᱟ, ᱢᱮᱱᱠᱷᱟᱱ ᱱᱚᱣᱟ ᱠᱤ ᱡᱚᱛᱷᱟᱛ ᱰᱟᱦᱟᱨ ᱦᱩᱭᱩᱜᱼᱟ? ᱤᱧ ᱪᱤᱛᱨᱟᱹᱭ ᱦᱟᱸᱥᱫᱟ ᱜᱚᱝᱠᱮ ᱴᱷᱮᱱ ᱱᱚᱣᱟ ᱠᱩᱠᱞᱤ ᱜᱤᱧ ᱫᱚᱦᱚᱭᱟ᱾ ᱡᱟᱦᱟᱸ ᱞᱮᱠᱟ ᱦᱤᱥᱟᱹᱵ ᱛᱮ ᱢᱤᱫᱴᱟᱝ ᱵᱟᱱᱫᱩᱠ ᱜᱚᱜ ᱨᱮᱱᱟᱜ ᱰᱟᱦᱟᱨ, ᱞᱟᱹᱲᱦᱟᱹᱭ ᱨᱮᱱᱟᱜ ᱰᱟᱦᱟᱨ ᱢᱮᱱᱛᱮ ᱞᱟᱹᱭᱩᱜ ᱠᱟᱱᱟ, ᱚᱱᱟ ᱡᱚᱛᱷᱟᱛ ᱰᱟᱦᱟᱨ ᱛᱤᱱᱟᱹᱜ ᱦᱩᱭᱩᱜᱼᱟ? ᱪᱮᱫᱟᱜ ᱥᱮ ᱦᱟᱹᱱ ᱧᱮᱞ ᱞᱮᱠᱷᱟᱱ ᱫᱚ ᱯᱟᱵᱽᱞᱤᱠ ᱯᱨᱚᱯᱟᱨᱴᱤ ᱟᱜ ᱜᱮ ᱦᱩᱭᱩᱜ ᱠᱟᱱᱟ᱾ ᱡᱟᱦᱟᱸ ᱞᱮᱠᱟ ᱦᱤᱥᱟᱹᱵ ᱛᱮ ᱦᱚᱲ ᱠᱚᱣᱟᱜ ᱥᱩᱵᱤᱫᱷᱟ ᱞᱟᱹᱜᱤᱫ ᱵᱮᱱᱟᱣ ᱟᱠᱟᱱᱟ, ᱚᱱᱟ ᱰᱟᱦᱟᱨ ᱦᱩᱭᱮᱱ, ᱛᱤᱱ ᱡᱚᱠᱷᱚᱱ ᱰᱟᱦᱟᱨ ᱨᱮ ᱵᱞᱟᱥᱴ ᱦᱩᱭᱩᱜ ᱠᱟᱱᱟ, ᱯᱳᱞ ᱨᱮ ᱵᱞᱟᱥᱴ ᱦᱩᱭᱩᱜ ᱠᱟᱱᱟ, ᱟᱨ ᱚᱱᱟ ᱥᱟᱶᱛᱮ ᱡᱟᱦᱟᱸ ᱡᱚᱱ ᱥᱚᱢᱚᱨᱛᱷᱚᱱ ᱠᱟᱛᱷᱟ ᱞᱟᱹᱭ ᱧᱚᱜᱮᱫ ᱛᱟᱦᱮᱱᱟ ᱰᱮᱢᱠᱟᱥᱚᱭ ᱜᱚᱢᱠᱮ, ᱯᱟᱞᱮ ᱩᱱᱟᱹᱜ ᱵᱟᱠᱚ ᱧᱟᱢᱟ᱾ ᱮᱱᱛᱮ ᱨᱮᱦᱚᱸ ᱪᱮᱫ ᱱᱚᱜᱼᱚᱭ ᱱᱚᱣᱟ ᱥᱩᱢᱩᱝ ᱰᱟᱦᱟᱨ ᱠᱟᱱᱟ? ᱱᱟᱠᱥᱟᱞᱵᱟᱫ ᱪᱮᱫ ᱰᱟᱦᱟᱨ ᱠᱟᱱᱟ ᱢᱤᱫ ᱦᱤᱥᱟᱹᱵ ᱛᱮ ᱦᱚᱠ ᱟᱹᱭᱫᱟᱹᱨ ᱧᱟᱢ ᱨᱮᱱᱟᱜ? ᱡᱤᱛᱨᱟᱹᱭ ᱜᱚᱢᱠᱮ᱾ ᱡᱚᱦᱟᱨ ᱜᱮ ᱴᱨᱟᱭᱤᱵᱽ ᱴᱤᱵᱷᱤ ᱨᱮᱱ ᱥᱟᱱᱟᱢ ᱜᱟᱹᱠᱷᱩᱲᱤᱭᱟᱹ ᱠᱚ᱾ ᱡᱟᱦᱟᱸ ᱱᱚᱣᱟ ᱚᱱᱞᱟᱭᱤᱱ ᱯᱮ ᱧᱮᱞᱮᱜᱼᱟ ᱛᱟᱵᱚᱱ ᱵᱚᱭᱦᱟ, ᱞᱟᱥᱟᱲᱦᱮᱫ ᱡᱚᱦᱟᱨ᱾ ᱥᱟᱹᱨᱤ ᱠᱟᱛᱷᱟ ᱠᱟᱱ ᱜᱮᱭᱟ, ᱟᱹᱰᱤ ᱜᱟᱱ ᱡᱤᱱᱤᱥ ᱫᱮᱢᱠᱟ ᱜᱚᱢᱠᱮ ᱚᱱᱟ ᱨᱮᱜᱮ ᱟᱨᱦᱚᱸᱧ ᱛᱚᱸᱜᱮᱭᱟᱜ ᱠᱟᱱᱟ᱾ ᱱᱚᱣᱟ ᱛᱮ ᱱᱟᱠᱥᱟᱞᱟᱭᱤᱴ ᱡᱤᱱᱤᱥ ᱡᱟᱦᱟᱸ ᱢᱩᱵᱷᱢᱮᱱᱴ ᱤᱭᱟᱹ ᱟᱠᱟᱱᱟ, ᱮᱦᱚᱵ ᱟᱠᱟᱱᱟ, ᱱᱚᱣᱟ ᱨᱮ ᱡᱩᱫᱤ ᱧᱮᱞᱟ, ᱮᱱᱠᱷᱟᱱ ᱫᱚ ᱦᱚᱠ ᱟᱹᱭᱫᱟᱹᱨᱤ ᱟᱨ ᱢᱟᱹᱱ ᱥᱚᱱᱢᱟᱱ ᱨᱮ ᱛᱮᱦᱮᱧ ᱡᱟᱦᱟᱸ ᱜᱮ ᱜᱷᱚᱴᱱᱟ ᱜᱷᱚᱴᱟᱣ ᱟᱠᱟᱱᱟ, ᱪᱮᱫ ᱦᱩᱭ ᱟᱠᱟᱱᱟ, ᱱᱚᱣᱟ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ ᱚᱥᱟᱱᱛᱤ᱾ ᱠᱟᱹᱡ ᱛᱟᱞᱟᱝ ᱱᱤᱭᱟᱹ ᱵᱷᱤᱛᱤᱨ ᱨᱮ ᱮᱴᱠᱮᱴᱚᱬᱮ ᱥᱤᱨᱡᱟᱹᱣ ᱟᱠᱟᱱᱟ᱾ ᱡᱤᱛᱨᱟᱹᱭ ᱜᱚᱢᱠᱮ, ᱟᱢᱟᱜ ᱠᱟᱛᱷᱟ ᱠᱟᱹᱡ ᱛᱟᱞᱟᱝ ᱤᱠᱳ ᱠᱟᱛᱮ ᱟᱸᱡᱚᱢᱚᱜ ᱠᱟᱱᱟ, ᱚᱱᱟ ᱮᱴᱠᱮᱴᱚᱬᱮ ᱠᱚ ᱥᱚᱞᱦᱮ ᱦᱩᱭᱩᱜᱼᱟ᱾ ᱦᱩᱰᱤᱧ ᱢᱟᱪᱷᱟ ᱡᱤᱨᱟᱹᱣ ᱵᱷᱤᱛᱤᱨ ᱨᱮ ᱱᱚᱣᱟ ᱮᱴᱠᱮᱴᱚᱬᱮ ᱥᱚᱞᱦᱮ ᱠᱟᱛᱮ ᱟᱢ ᱴᱷᱮᱱ ᱟᱨ ᱢᱤᱫ ᱫᱷᱟᱣ ᱨᱩᱣᱟᱹᱲᱟ᱾ ᱟᱢ ᱡᱟᱦᱟᱸ ᱠᱟᱛᱷᱟᱢ ᱞᱟᱹᱭᱮᱫ ᱛᱟᱦᱮᱱ, ᱵᱟᱨ ᱵᱟᱨ ᱫᱷᱟᱣ, ᱯᱮ ᱯᱮ ᱫᱷᱟᱣ ᱟᱸᱡᱚᱢᱚᱜ ᱠᱟᱱ ᱛᱟᱦᱮᱱ, ᱠᱟᱹᱡ ᱛᱟᱞᱟᱝ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱩᱱᱠᱩ ᱴᱷᱟᱹᱣᱠᱟᱹ ᱥᱟᱺᱦᱤᱡ ᱛᱮ ᱵᱟᱠᱚ ᱟᱸᱡᱚᱢ ᱫᱟᱲᱮᱭᱟᱜᱼᱟ᱾ ᱱᱚᱣᱟ ᱮᱴᱠᱮᱴᱚᱬᱮ ᱞᱚᱜᱚᱱ ᱜᱮ ᱥᱟᱦᱟ ᱦᱩᱭᱩᱜᱼᱟ᱾ ᱤᱧ ᱦᱚᱸ PCR ᱤᱧ ᱢᱮᱛᱟᱭ ᱠᱟᱱᱟ, ᱢᱮᱱᱠᱷᱟᱱ ᱚᱱᱟ ᱛᱟᱞᱟᱨᱮ ᱢᱤᱫᱴᱟᱝ ᱦᱩᱰᱤᱧ ᱢᱟᱪᱷᱟ ᱡᱤᱨᱟᱹᱣ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱜᱟᱞᱢᱟᱨᱟᱣ ᱢᱮᱱᱟᱜᱼᱟ, ᱚᱱᱟ ᱛᱚᱸᱜᱮ ᱫᱚᱦᱚ ᱦᱩᱭᱩᱜᱼᱟ᱾ ᱟᱨ ᱡᱟᱦᱟᱸ ᱞᱮᱠᱟ ᱦᱤᱥᱟᱹᱵ ᱛᱮ ᱡᱤᱛᱨᱟᱹᱭ ᱜᱚᱢᱠᱮ ᱞᱟᱹᱭ ᱥᱚᱫᱚᱨᱮᱫ ᱛᱟᱦᱮᱱᱮ, ᱟᱡᱟᱜ ᱠᱟᱛᱷᱟ ᱜᱮᱵᱚᱱ ᱯᱩᱨᱟᱹ ᱟᱸᱡᱚᱢ ᱠᱟᱛᱮ, ᱡᱟᱦᱟᱸ ᱞᱮᱠᱟ ᱦᱤᱥᱟᱹᱵ ᱛᱮ ᱟᱡ ᱮ ᱢᱮᱱᱮᱜᱼᱟ, ᱮᱴᱠᱮᱴᱚᱬᱮ ᱡᱟᱦᱟᱸ ᱢᱮᱱᱟᱜᱼᱟ, ᱱᱚᱣᱟ ᱛᱤᱱᱟᱹᱜ ᱡᱚᱛᱷᱟᱛᱟ? ᱤᱧᱟᱹᱜ ᱡᱟᱦᱟᱸ ᱠᱩᱠᱞᱤ ᱢᱮᱱᱟᱜᱼᱟ, ᱟᱨ ᱢᱤᱫ ᱫᱷᱟᱣ ᱚᱱᱟᱜᱤᱧ ᱫᱚᱦᱚᱭᱟ᱾ ᱡᱤᱛᱨᱟᱹᱭ ᱜᱚᱢᱠᱮ, ᱡᱟᱦᱟᱸ ᱞᱮᱠᱟᱛᱮ ᱧᱮᱞᱚᱜ ᱠᱟᱱᱟ, ᱱᱚᱣᱟ ᱦᱤᱥᱟᱹᱵ ᱛᱮ ᱪᱮᱫ ᱱᱚᱣᱟ ᱜᱮ ᱡᱚᱛᱷᱟᱛ ᱰᱟᱦᱟᱨ ᱠᱟᱱᱟ? ᱪᱮᱫ ᱜᱩᱞᱤ ᱵᱟᱱᱫᱩᱠ ᱱᱚᱣᱟ ᱜᱮ ᱰᱟᱦᱟᱨ ᱠᱟᱱᱟ? ᱚᱱᱟ ᱠᱷᱟᱱ ᱫᱚ ᱡᱩᱫᱤ ᱡᱚᱛᱷᱟᱛ ᱰᱟᱦᱟᱨ ᱠᱷᱟᱱ ᱫᱚ ᱩᱱᱟᱹᱜ ᱦᱚᱲ ᱪᱮᱫᱟᱜ ᱵᱟᱠᱚ ᱥᱮᱞᱮᱫᱚᱜ ᱠᱟᱱᱟ? ᱟᱨ ᱚᱱᱟ ᱥᱟᱶ ᱥᱟᱶᱛᱮ ᱟᱨᱦᱚᱸ ᱢᱤᱫᱴᱟᱝ ᱠᱟᱛᱷᱟ ᱧᱮᱞᱚᱜ ᱠᱟᱱᱟ, ᱱᱚᱜᱼᱚᱭ ᱱᱚᱣᱟ ᱵᱤᱨᱳᱫᱷ ᱛᱮ ᱦᱩᱱᱟᱹᱝ ᱯᱩᱨᱟᱹ ᱢᱤᱫᱴᱟᱝ ᱯᱚᱱᱚᱛ ᱫᱚ ᱵᱟᱝᱟ, ᱟᱹᱰᱤᱜᱟᱱ ᱯᱚᱱᱚᱛ ᱨᱮᱱ ᱯᱨᱚᱥᱟᱥᱚᱱ ᱦᱚᱸ ᱱᱚᱣᱟ ᱵᱤᱨᱳᱫᱷ ᱛᱮ ᱪᱮᱫᱟᱜ ᱠᱚ ᱪᱷᱩᱴᱟᱹᱣ ᱠᱟᱱᱟ? ᱱᱚᱣᱟ ᱡᱩᱫᱤ ᱵᱩᱜᱤ ᱜᱮ ᱠᱷᱟᱱ ᱫᱚ ᱛᱤᱱᱟᱹᱜ ᱡᱚᱛᱷᱟᱛ ᱰᱟᱦᱟᱨ ᱢᱮᱱᱛᱮ ᱮᱢ ᱟᱹᱭᱠᱟᱹᱣᱮᱫᱼᱟ? ᱪᱮᱫ ᱱᱚᱣᱟ ᱥᱩᱢᱩᱝ ᱜᱮ ᱰᱟᱦᱟᱨ ᱦᱩᱭ ᱫᱟᱲᱮᱭᱟᱜᱼᱟ? ᱡᱚᱛᱷᱟᱛ ᱰᱟᱦᱟᱨ ᱫᱚ ᱵᱟᱹᱧ ᱢᱮᱱ ᱫᱟᱲᱮᱭᱟᱜᱼᱟ, ᱢᱮᱱᱠᱷᱟᱱ ᱵᱟᱠᱚ ᱢᱮᱱᱟ ᱡᱟᱦᱟᱸ ᱞᱮᱠᱟ ᱪᱟᱞᱟᱜᱼᱟ, ᱢᱤᱫᱴᱤᱡ ᱵᱟᱠᱚ ᱢᱮᱱᱟ, ᱩᱱᱤᱧ ᱞᱟᱦᱟ ᱛᱮᱦᱚᱧ ᱢᱮᱱᱮᱫ ᱜᱮᱭᱟ, ᱱᱤᱛᱚᱜ ᱦᱚᱧ ᱢᱮᱱᱮᱫᱼᱟ, ᱚᱱᱮ ᱡᱮ ᱥᱚᱨᱠᱟᱨᱟᱜ ᱞᱩᱛᱩᱨ ᱫᱷᱩᱯᱟᱹ ᱦᱟᱹᱵᱤᱡ ᱟᱢ ᱯᱟᱵᱽᱞᱤᱠᱟᱜ ᱨᱚᱲ ᱩᱱᱟᱹᱜ ᱦᱟᱹᱵᱤᱡ ᱵᱟᱭ ᱦᱤᱡᱩᱜ ᱠᱟᱱᱟ᱾ ᱠᱟᱛᱷᱟ ᱚᱱᱮᱧ ᱢᱮᱱᱮᱫ ᱜᱮᱭᱟ, ᱱᱚᱰᱮ ᱫᱚ ᱦᱩᱭᱩᱜ ᱠᱟᱱᱟ ᱡᱟᱞ ᱡᱚᱝᱜᱚᱞ ᱡᱟᱢᱤᱱ ᱟᱨ ᱟᱛᱢᱟ ᱥᱚᱢᱢᱟᱱ ᱨᱮᱭᱟᱜ ᱠᱟᱛᱷᱟ ᱠᱟᱱᱟ᱾ ᱱᱚᱣᱟ ᱡᱤᱱᱤᱥ ᱵᱟᱠᱚ ᱧᱟᱢᱮᱜᱼᱟ᱾ ᱪᱟᱦᱮ ᱱᱤᱛᱚᱜ ᱡᱷᱟᱲᱠᱷᱚᱸᱰ ᱟᱞᱟᱜᱮᱱ ᱯᱚᱨᱮ ᱦᱚᱸ ᱢᱮᱱ, ᱪᱮ ᱦᱟᱱᱮ ᱵᱷᱟᱨᱚᱛ ᱥᱚᱫᱷᱤᱱ ᱯᱚᱨᱮ ᱨᱮᱦᱚᱸ, ᱡᱟᱦᱟᱸ ᱡᱮ ᱩᱱ ᱡᱩᱜᱽ ᱡᱩᱫᱤ ᱟᱢ ᱢᱮᱱᱟ ᱥᱚᱝᱵᱤᱫᱷᱟᱱ ᱛᱟᱹᱨᱤᱠᱟ ᱛᱮ ᱡᱩᱫᱤ ᱢᱮᱱᱟ, ᱡᱟᱦᱟᱸ ᱛᱤᱱᱟᱹᱜ ᱜᱮ ᱵᱷᱟᱨᱚᱛ ᱨᱮ ᱟᱹᱫᱤᱵᱟᱹᱥᱤ ᱠᱚ ᱞᱟᱹᱜᱤᱫ ᱱᱤᱭᱚᱢ ᱠᱟᱹᱱᱩᱱᱮ ᱵᱮᱱᱟᱣ ᱞᱮᱜᱼᱟ, ᱡᱩᱫᱤ ᱚᱱᱟ ᱤᱢᱯᱞᱤᱢᱮᱱᱴᱮᱥᱚᱱ ᱠᱮᱭᱟᱭ ᱦᱮᱱᱟᱝ ᱟᱨ ᱩᱱᱟᱹᱜ ᱢᱟᱹᱱ ᱥᱚᱢᱢᱟᱱ ᱮᱢᱟᱫ ᱠᱚ, ᱪᱮ ᱟᱸᱜᱤᱵᱷᱟᱨ ᱮᱢᱟᱫ ᱠᱚ, ᱮᱱᱠᱷᱟᱱ ᱱᱚᱜᱼᱚᱭ ᱡᱮ ᱪᱷᱚᱛᱛᱤᱥᱜᱚᱲ ᱦᱩᱭᱩᱜ, ᱡᱷᱟᱲᱠᱷᱚᱸᱰ ᱦᱩᱭᱩᱜ, ᱪᱮ ᱩᱲᱤᱥᱥᱟ ᱦᱩᱭᱩᱜ, ᱪᱮ ᱵᱮᱝᱜᱚᱞ ᱠᱚᱨᱮ ᱠᱷᱚᱱ ᱤᱭᱟᱹ ᱠᱟᱱᱟ, ᱚᱱᱟ ᱫᱚ ᱵᱟᱝ ᱦᱩᱭᱩᱜᱼᱟ᱾ ᱱᱚᱣᱟ ᱨᱮᱭᱟᱜ ᱠᱟᱨᱚᱱ ᱫᱚ ᱧᱮᱞ ᱠᱟᱱᱟ, ᱚᱠᱟ ᱦᱩᱭᱩᱜ ᱠᱟᱱᱟ? ᱵᱟᱹᱲᱛᱤ ᱠᱟᱛᱮ ᱡᱟᱦᱟᱸ ᱨᱮ ᱟᱹᱫᱤᱵᱟᱹᱥᱤ ᱮᱞᱟᱠᱟ ᱢᱮᱱᱟᱜᱼᱟ, ᱟᱨ ᱚᱱᱟ ᱮᱞᱟᱠᱟ ᱨᱮ ᱪᱮᱫ ᱢᱮᱱᱟᱜᱼᱟ? ᱠᱷᱟᱱᱤᱡᱽ ᱥᱚᱢᱯᱚᱛᱛᱤ ᱢᱮᱱᱟᱜᱼᱟ᱾ ᱮᱱᱠᱷᱟᱱ ᱱᱚᱰᱮ ᱫᱚ ᱚᱱᱟ ᱥᱟᱱᱟᱢ ᱥᱟᱢᱟᱝ ᱨᱮ ᱡᱤᱱᱤᱥ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ, ᱡᱩᱫᱤ ᱱᱚᱰᱮᱢ ᱧᱮᱞᱟ, ᱯᱨᱚᱛᱚᱠᱥ ᱛᱟᱹᱨᱤᱠᱟ ᱛᱮᱢ ᱧᱮᱞᱟ, ᱮᱱᱠᱷᱟᱱ ᱫᱚ ᱟᱹᱰᱤ ᱢᱟᱨᱟᱝ ᱯᱚᱞᱤᱥᱤ ᱪᱟᱞᱟᱜ ᱠᱟᱱᱟ᱾ ᱱᱚᱣᱟ ᱫᱚ ᱡᱩᱫᱤᱢ ᱢᱮᱱ ᱞᱮᱠᱷᱟᱱ ᱫᱚ ᱵᱨᱟᱦᱢᱚᱬᱵᱟᱫ ᱢᱮᱱ ᱪᱮᱫ, ᱱᱩᱠᱩ ᱡᱮ ᱡᱟᱦᱟᱸᱭ ᱤᱭᱟᱹ ᱢᱮᱱᱟᱜ ᱠᱚᱣᱟ ᱦᱟᱸᱜ, ᱠᱳᱢᱯᱟᱱᱤ ᱣᱟᱞᱟ ᱠᱚ, ᱠᱮᱯᱤᱴᱟᱞᱤᱥᱴ ᱠᱚ, ᱩᱱᱠᱩ ᱦᱚᱛᱮ᱾ ᱮᱱᱠᱷᱟᱱ ᱱᱚᱜᱼᱚᱭ ᱡᱮ ᱦᱟᱸᱜ ᱢᱟᱱᱮ ᱡᱩᱫᱤ ᱡᱟᱦᱟᱸ ᱛᱤᱱ ᱵᱷᱳᱨ ᱩᱱᱠᱩ ᱤᱱᱠᱟᱹᱛᱮ ᱦᱚᱲ ᱢᱟ ᱵᱟᱠᱚ ᱥᱟᱦᱟᱜᱼᱟ ᱛᱚ᱾ ᱮᱱᱠᱷᱟᱱ ᱦᱚᱲ ᱡᱟᱦᱟᱸ ᱛᱤᱱ ᱨᱮ ᱥᱟᱦᱟᱜ ᱟᱭ, ᱤᱱᱠᱟᱹᱛᱮ ᱟᱢ ᱪᱤᱠᱟᱢ ᱥᱟᱦᱟᱭᱮᱭᱟ? ᱮᱱᱠᱷᱟᱱ ᱥᱟᱦᱟ ᱦᱚᱪᱚ ᱞᱟᱹᱜᱤᱫ ᱛᱮᱫᱚ ᱮᱠᱟᱞ ᱜᱮ ᱢᱮᱱᱮᱫ ᱟᱹᱧ ᱜᱚᱢᱠᱮ, ᱤᱱᱟᱹ ᱠᱷᱟᱱ ᱫᱚ ᱪᱮᱫ ᱢᱟᱣᱵᱟᱫ ᱟᱢᱮᱢ ᱥᱟᱯᱳᱨᱴᱮᱜᱼᱟ? ᱢᱤᱫ ᱞᱮᱠᱟᱛᱮ ᱠᱟᱛᱷᱟᱢ ᱢᱮᱱᱮᱫ ᱠᱷᱟᱱ, ᱟᱢ ᱡᱟᱦᱟᱸᱢ ᱢᱮᱱᱮᱫᱼᱟ, ᱱᱚᱣᱟ ᱫᱚ ᱥᱚᱨᱠᱟᱨ ᱴᱷᱮᱱᱟᱜ, ᱥᱚᱨᱠᱟᱨᱟᱜ ᱞᱩᱛᱩᱨ ᱨᱮ ᱵᱟᱝ ᱛᱟᱨᱠᱚᱜ ᱠᱟᱱᱟ᱾ ᱤᱱᱟᱹᱠᱷᱟᱱ ᱢᱟᱣᱵᱟᱫ ᱡᱟᱦᱟᱸ ᱠᱚ ᱠᱟᱹᱢᱤᱭᱮᱜᱼᱟ, ᱟᱢ ᱚᱱᱟ ᱪᱮᱫ ᱮᱢ ᱥᱟᱯᱳᱨᱴᱮᱜᱼᱟ? ᱟᱢ ᱪᱮᱫ ᱮᱢ ᱢᱮᱱᱮᱫᱼᱟ, ᱡᱚᱛᱷᱟᱛ ᱜᱮᱭᱟ ᱢᱮᱱᱛᱮ ᱮᱢ ᱢᱮᱱᱮᱫᱼᱟ? ᱥᱟᱯᱳᱨᱴ ᱫᱚ ᱵᱟᱹᱧ ᱥᱟᱯᱳᱨᱴᱮᱜᱼᱟ, ᱢᱮᱱᱠᱷᱟᱱ ᱞᱟᱹᱠᱛᱤᱜ ᱠᱟᱱᱟ ᱡᱮ ᱡᱟᱦᱟᱸ ᱡᱩᱫᱤ ᱥᱤᱢᱯᱚᱞ ᱥᱮ ᱛᱟᱹᱨᱤᱠᱟ ᱡᱩᱫᱤ ᱦᱟᱸᱜ ᱩᱫᱟᱦᱚᱨᱚᱱ ᱞᱮᱠᱟᱛᱮᱧ ᱢᱮᱱᱮᱫᱼᱟ, ᱛᱮᱦᱮᱧ ᱱᱚᱜᱼᱚᱭ ᱡᱮ ᱛᱟᱵᱚᱱ ᱡᱷᱟᱲᱠᱷᱚᱸᱰ ᱦᱤᱥᱟᱹᱵ ᱨᱮᱜᱮᱧ ᱠᱟᱛᱷᱟᱭᱟ, ᱡᱮ ᱱᱚᱰᱮ ᱠᱷᱟᱱᱤᱡᱽ ᱥᱚᱢᱯᱚᱫ ᱨᱮᱭᱟᱜ ᱚᱵᱷᱟᱵᱽ ᱵᱟᱹᱱᱩᱜ ᱟᱹᱱᱤᱡ, ᱮᱱᱛᱮ ᱨᱮᱦᱚᱸ ᱱᱚᱰᱮᱱ ᱠᱚ ᱟᱹᱫᱤᱢ ᱦᱚᱲ ᱡᱟᱦᱟᱸ ᱛᱤᱱᱟᱹᱜ ᱜᱮ ᱪᱮᱫᱟᱜ ᱨᱮᱸᱜᱮᱡ ᱚᱨᱮᱡ ᱢᱮᱱᱟᱜ ᱠᱚᱣᱟ? ᱚᱱᱮ ᱡᱮ ᱵᱤᱥᱛᱷᱟᱯᱤᱛ ᱟᱠᱟᱫ ᱠᱚᱣᱟ ᱠᱚ, ᱡᱮ ᱩᱱᱠᱩᱣᱟᱜ ᱡᱟᱦᱟᱸ ᱡᱟᱦᱟᱸ ᱦᱚᱠ ᱟᱹᱭᱫᱟᱹᱨᱤ ᱨᱮᱭᱟᱜ ᱡᱟᱦᱟᱸ ᱨᱚᱲ ᱞᱟᱹᱠᱛᱤ ᱠᱟᱱᱟ, ᱚᱱᱟ ᱵᱟᱠᱚ ᱮᱢ ᱫᱟᱲᱮᱭᱟᱜ ᱠᱚᱣᱟ᱾ ᱮᱱᱠᱷᱟᱱ ᱩᱱᱤ ᱡᱩᱫᱤ ᱡᱟᱦᱟᱸᱭ ᱦᱚᱲ ᱵᱟᱭ ᱠᱩᱥᱤᱜᱼᱟ, ᱵᱟᱢ ᱮᱢ ᱫᱟᱲᱮᱭᱟᱫᱮ ᱠᱷᱟᱱ, ᱩᱱᱤ ᱪᱮᱫ ᱪᱤᱠᱟᱹᱭᱟᱭ? ᱱᱤᱦᱟᱹᱛ ᱚᱱᱟ ᱦᱚᱨᱛᱮ ᱛᱟᱲᱟᱢ᱾ ᱮᱱᱠᱷᱟᱱ ᱞᱟᱹᱠᱛᱤ ᱠᱟᱱᱟ, ᱡᱩᱫᱤ ᱥᱚᱨᱠᱟᱨ ᱡᱩᱫᱤ ᱮᱱᱟᱝ ᱦᱚᱸ ᱦᱚᱦᱮ ᱵᱚᱦᱮ ᱥᱟᱱᱟᱭ ᱠᱟᱱᱟ, ᱮᱱᱠᱷᱟᱱ ᱡᱚᱛᱚ ᱠᱷᱚᱱ ᱵᱮᱥᱚᱜ ᱤᱧ ᱞᱟᱹᱭ ᱟᱯᱮ ᱠᱟᱱᱟ, ᱱᱚᱣᱟ ᱫᱚ ᱤᱧᱟᱹᱜ ᱩᱭᱦᱟᱹᱨ ᱛᱮᱫᱚ ᱡᱩᱫᱤ ᱢᱟᱱ ᱞᱚ ᱥᱚᱥᱟᱥᱚᱱ ᱵᱮᱵᱚᱥᱛᱷᱟᱭ ᱮᱢᱟᱫ ᱠᱚᱣᱟ ᱮᱱᱟᱝ ᱦᱚᱸ, ᱱᱚᱛᱮ ᱡᱩᱫᱤ ᱡᱟᱦᱟᱸ ᱡᱟᱦᱟᱸ ᱴᱚᱴᱷᱟ ᱨᱮ ᱢᱮᱱᱟᱜ ᱠᱚᱣᱟ, ᱟᱹᱫᱤᱵᱟᱹᱥᱤᱭᱟᱜ ᱮᱞᱟᱠᱟ, ᱡᱟᱦᱟᱸ ᱱᱚᱛᱮ ᱢᱟᱹᱡᱷᱤ ᱯᱟᱨᱜᱟᱱᱟ ᱢᱮᱱᱟᱜ ᱠᱚᱣᱟ, ᱦᱟᱱᱛᱮ ᱰᱚᱠᱞᱚ ᱥᱚᱦᱚᱨ ᱢᱮᱱᱟᱜ ᱠᱚᱣᱟ, ᱦᱟᱱᱛᱮ ᱠᱩᱲᱠᱤ ᱢᱩᱱᱰᱟᱹ ᱠᱚ ᱢᱮᱱᱟᱜ ᱠᱚᱣᱟ, ᱡᱩᱫᱤ ᱱᱩᱠᱩ ᱟᱸᱜᱤᱵᱷᱟᱨ ᱨᱮ ᱟᱠᱚᱣᱟᱜ ᱡᱟᱦᱟᱸ ᱡᱮ ᱦᱚᱠ ᱟᱹᱭᱫᱟᱹᱨᱤ ᱛᱟᱠᱚ ᱢᱮᱱᱟᱜᱼᱟ, ᱚᱱᱟ ᱦᱤᱥᱟᱹᱵ ᱡᱩᱫᱤ ᱥᱟᱥᱚᱱ ᱪᱟᱞᱟᱣ ᱠᱟᱛᱮ ᱟᱠᱚ ᱛᱟᱞᱟ ᱨᱮ ᱵᱟᱠᱚ ᱢᱮᱱᱟ ᱜᱟᱛᱮ ᱜᱟᱯᱟᱛᱮ ᱠᱟᱛᱮ ᱠᱚ ᱪᱟᱞᱟᱣ ᱢᱟ ᱮᱱᱟᱝ ᱦᱚᱸ, ᱮᱱᱠᱷᱟᱱ ᱱᱚᱣᱟ ᱡᱤᱱᱤᱥ ᱠᱚᱫᱚ ᱵᱟᱝ ᱦᱩᱭᱩᱜᱼᱟ ᱮᱱᱟᱝ ᱦᱚᱸ, ᱡᱟᱦᱟᱸ ᱛᱤᱱᱟᱹᱜ ᱤᱧᱟᱹᱜ ᱩᱭᱦᱟᱹᱨ ᱛᱤᱧ ᱢᱮᱱᱟᱜᱼᱟ᱾ ᱢᱟᱱᱮ ᱥᱚᱨᱠᱟᱨ ᱢᱤᱫ ᱞᱮᱠᱟᱛᱮ ᱟᱠᱚᱣᱟᱜ ᱦᱚᱠ ᱟᱹᱭᱫᱟᱹᱨ ᱢᱟ ᱵᱟᱭ ᱮᱢᱟ ᱠᱚ ᱠᱟᱱᱟ, ᱢᱤᱫ ᱠᱟᱛᱷᱟ ᱛᱮ ᱞᱟᱹᱭ ᱠᱷᱟᱱ ᱫᱚ ᱥᱚᱨᱠᱟᱨ ᱱᱟᱦᱟᱪᱟᱨᱮᱜᱼᱟᱭ, ᱚᱱᱟ ᱠᱷᱟᱹᱛᱤᱨ ᱛᱮ ᱟᱫᱷᱟᱱ ᱠᱚ ᱵᱚᱲᱦᱮᱜ ᱠᱟᱱᱟ ᱠᱚ, ᱚᱱᱟ ᱠᱷᱟᱹᱛᱤᱨ ᱱᱚᱣᱟ ᱰᱟᱦᱟᱨ ᱠᱚ ᱵᱟᱪᱷᱟᱣᱮᱜᱼᱟ ᱠᱚ᱾ ᱢᱮᱱᱠᱷᱟᱱ ᱜᱚᱢᱠᱮ, ᱱᱚᱰᱮ ᱢᱤᱫᱴᱟᱝ ᱠᱟᱛᱷᱟ ᱦᱚᱸ ᱱᱚᱣᱟ ᱛᱟᱦᱮᱱ ᱠᱟᱱᱟ, ᱡᱟᱦᱟᱸ ᱮᱴᱠᱮᱴᱚᱬᱮ ᱧᱮᱞᱚᱜ ᱠᱟᱱᱟ ᱱᱤᱛᱚᱜ, ᱱᱚᱣᱟ ᱛᱮᱫᱚ ᱡᱟᱦᱟᱸᱭ ᱥᱟᱫᱷᱟᱨᱚᱱ ᱦᱚᱲ ᱢᱮᱱᱟᱜ ᱠᱚᱣᱟ, ᱩᱱᱠᱩᱣᱟᱜ ᱦᱚᱸ ᱟᱹᱰᱤᱜᱟᱱ ᱦᱟᱹᱱ ᱦᱩᱭᱩᱜ ᱠᱟᱱᱟ᱾ ᱱᱚᱝᱠᱟ ᱡᱟᱭᱜᱟ ᱨᱮ ᱧᱮᱞ ᱟᱠᱟᱱᱟ, ᱟᱹᱰᱤᱜᱟᱱ ᱴᱚᱴᱷᱟ ᱨᱮ ᱦᱚᱲ ᱠᱚᱦᱚᱸ ᱠᱚ ᱜᱚᱡ ᱟᱠᱟᱫ ᱠᱚᱣᱟ, ᱟᱨ ᱥᱟᱶᱛᱮ ᱯᱩᱞᱤᱥ ᱯᱟᱨᱥᱚᱱᱮᱞ ᱡᱟᱦᱟᱸᱭ ᱢᱮᱱᱟᱜ ᱠᱚᱣᱟ, ᱩᱱᱠᱩ ᱠᱚᱦᱚᱸ ᱠᱚ ᱜᱚᱡ ᱦᱚᱪᱚ ᱟᱠᱟᱱᱟ᱾ ᱟᱵᱚ ᱪᱷᱚᱛᱛᱤᱥᱜᱚᱲ ᱨᱮᱵᱚᱱ ᱧᱮᱞ ᱠᱷᱟᱱ ᱫᱚ ᱡᱟᱦᱟᱸᱭ CRPF ᱢᱮᱱᱟᱜ ᱠᱚᱣᱟ, ᱩᱱᱠᱩ ᱦᱚᱸᱠᱚ ᱜᱚᱡ ᱦᱚᱪᱚ ᱟᱠᱟᱱᱟ᱾ ᱥᱩᱠᱢᱟ ᱫᱟᱸᱛᱮᱣᱟᱰᱟ ᱨᱮᱱᱟᱜ ᱠᱟᱛᱷᱟ ᱢᱟᱵᱚᱱ ᱵᱟᱲᱟᱭ ᱜᱮᱭᱟ᱾ ᱱᱚᱣᱟ ᱠᱚ ᱢᱤᱫ ᱞᱮᱠᱟᱛᱮ ᱦᱚᱲ ᱠᱚᱣᱟᱜ ᱡᱤᱣᱤ ᱦᱚᱸ ᱦᱟᱹᱱᱚᱜ ᱠᱟᱱᱟ᱾ ᱱᱚᱣᱟ ᱛᱤᱱᱟᱹᱜ ᱢᱤᱫ ᱞᱮᱠᱟᱛᱮ ᱴᱷᱟᱹᱣᱠᱟᱹ ᱢᱮᱱᱛᱮ, ᱱᱟᱯᱟᱭ ᱢᱮᱱᱛᱮ ᱫᱚ, ᱡᱟᱦᱟᱸᱭ ᱦᱚᱲ ᱠᱚ ᱟᱠᱚ ᱥᱟᱞᱟᱜ ᱚᱱᱠᱟᱱᱟᱜ ᱪᱮᱫ ᱥᱟᱹᱜᱟᱹᱭ ᱵᱟᱝ ᱛᱟᱦᱮᱱᱟ, ᱵᱟᱹᱲᱤᱡ ᱥᱟᱹᱜᱟᱹᱭ ᱵᱟᱝ ᱨᱮᱦᱚᱸ ᱟᱠᱚ ᱟᱠᱚᱣᱟᱜ ᱠᱟᱹᱢᱤᱭᱮᱫᱼᱟ ᱠᱚ, ᱮᱱᱛᱮ ᱨᱮᱦᱚᱸ ᱟᱠᱚᱣᱟᱜ ᱡᱤᱣᱤ ᱠᱚ ᱦᱟᱛᱟᱣᱮᱫᱼᱟ᱾ ᱠᱤᱪᱷᱩ ᱜᱟᱱ ᱵᱟᱠᱚ ᱢᱮᱱᱟ, ᱢᱤᱫᱴᱤᱡ ᱢᱟᱨᱟᱝ ᱩᱫᱽᱫᱮᱥ ᱧᱟᱢ ᱞᱟᱹᱜᱤᱫ ᱛᱮᱫᱚ ᱠᱤᱪᱷᱩ ᱠᱤᱪᱷᱩ ᱨᱮᱫᱚ ᱱᱩᱠᱥᱟᱱ ᱦᱩᱭ ᱫᱟᱲᱮᱭᱟᱜᱼᱟ᱾ ᱥᱟᱱᱟᱢ ᱠᱚᱵᱚᱱ ᱟᱸᱡᱚᱢ ᱟᱠᱟᱫ ᱜᱮᱭᱟ ᱵᱚᱞᱮ, ᱫᱤᱥᱚᱢ ᱦᱚᱲ ᱠᱚ, ᱟᱯᱮ ᱢᱟ ᱵᱟᱹᱲᱛᱤ ᱯᱮ ᱢᱮᱱ ᱫᱟᱲᱮᱭᱟᱜᱼᱟ, ᱥᱳᱱᱤ ᱥᱳᱨᱤ ᱢᱮᱱᱛᱮ ᱢᱤᱫᱴᱤᱡ ᱟᱵᱚ ᱦᱚᱭ ᱛᱤᱨᱞᱟᱹ ᱠᱩᱲᱤ ᱢᱮᱱᱟᱭ ᱛᱟᱵᱚᱱᱟ, ᱠᱟᱛᱷᱟ ᱫᱚ ᱦᱟᱸᱜ᱾ ᱩᱱᱤ ᱥᱟᱞᱟᱜ ᱛᱤᱱᱟᱹᱜ ᱤᱭᱟᱹ ᱦᱩᱭ ᱟᱠᱟᱱᱟ᱾ ᱟᱨ ᱪᱷᱟᱛᱤᱥᱜᱚᱲ ᱨᱮ ᱡᱮ ᱚᱱᱮ ᱡᱮ ᱱᱟᱠᱥᱟᱞ ᱧᱩᱛᱩᱢ ᱛᱮ ᱱᱩᱠᱩ ᱡᱮ CRPF ᱠᱚ, ᱡᱮ ᱢᱟᱱᱮ ᱠᱮᱱᱫᱨᱤᱭᱚ ᱱᱩᱠᱩ ᱦᱟᱸᱜ ᱥᱩᱨᱚᱠᱪᱷᱟ ᱵᱟᱞ ᱠᱚ ᱛᱤᱱᱟᱹᱜ ᱱᱟᱦᱟᱪᱟᱨ ᱠᱚ ᱠᱟᱹᱢᱤ ᱠᱟᱱᱟ, ᱪᱮ ᱚᱸᱰᱮ ᱟᱨᱦᱚᱸ ᱢᱤᱫᱴᱤᱡ ᱪᱮᱫ ᱥᱟᱞᱣᱟ ᱡᱩᱲᱩᱢ ᱧᱩᱛᱩᱢ ᱠᱟᱛᱮᱫ ᱡᱮ ᱩᱱᱠᱩ ᱡᱮ ᱟᱠᱚ ᱵᱚᱭᱦᱟ ᱵᱚᱭᱦᱟ ᱨᱮᱜᱮ ᱱᱮᱭᱟᱣ ᱛᱟᱯᱟᱢ ᱥᱤᱨᱡᱟᱹᱣ ᱠᱟᱛᱮᱫ ᱠᱚ ᱜᱚᱯᱚᱡ ᱦᱚᱪᱚᱭᱮᱫ ᱠᱚᱣᱟ, ᱪᱮ ᱱᱚᱣᱟ ᱫᱚ ᱵᱷᱟᱞᱮ ᱡᱤᱱᱤᱥ ᱠᱟᱱᱟ? ᱵᱟᱝ ᱠᱟᱱᱟ᱾ ᱱᱚᱰᱮ ᱰᱮᱵᱷᱞᱚᱯᱢᱮᱱᱴ ᱡᱩᱫᱤ ᱧᱮᱞᱚᱜ ᱠᱟᱱᱟ, ᱰᱮᱵᱷᱞᱚᱯᱢᱮᱱᱴ ᱚᱠᱚᱭᱟᱜ ᱦᱩᱭᱩᱜ ᱠᱟᱱᱟ? ᱡᱩᱫᱤ ᱱᱚᱣᱟ ᱟᱹᱫᱤᱵᱟᱹᱥᱤ ᱮᱞᱟᱠᱟ ᱨᱮ ᱡᱟᱦᱟᱸ ᱛᱤᱱᱟᱹᱜ ᱜᱮ ᱨᱳᱰ ᱨᱟᱥᱛᱟ ᱵᱮᱱᱟᱜ ᱠᱟᱱᱟ, ᱚᱱᱟᱨᱮ ᱵᱮᱱᱤᱯᱷᱤᱥᱤᱭᱟᱨ ᱫᱚ ᱚᱠᱚᱭ ᱦᱩᱭᱩᱜ ᱠᱟᱱᱟᱭ? ᱯᱩᱸᱡᱤᱯᱟᱹᱛᱤ ᱠᱚ ᱦᱩᱭᱩᱜ ᱠᱟᱱᱟ᱾ ᱡᱩᱫᱤ ᱨᱳᱰ ᱦᱚᱸ ᱵᱮᱱᱟᱜ ᱠᱟᱱᱟ, ᱮᱱᱠᱷᱟᱱ ᱚᱸᱰᱮ ᱚᱠᱚᱭ ᱦᱚᱲᱮ ᱠᱟᱹᱢᱤ ᱠᱟᱱᱟᱭ? ᱴᱮᱱᱰᱟᱨ ᱚᱠᱚᱭ ᱧᱟᱢᱮᱜᱼᱟᱭ? ᱮᱱᱠᱷᱟᱱ ᱱᱚᱰᱮᱱ ᱦᱚᱲ ᱴᱮᱱᱰᱟᱨ ᱪᱮᱫ ᱵᱟᱠᱚ ᱮᱢᱟ ᱠᱚ ᱠᱟᱱᱟ? ᱞᱟᱹᱠᱛᱤ ᱠᱟᱱᱟ ᱡᱮ ᱵᱷᱤᱱᱟᱹ ᱵᱷᱤᱱᱟᱹ ᱮᱞᱟᱠᱟ ᱨᱮ, ᱢᱟᱱᱮ, ᱚᱸᱰᱮᱱ ᱠᱚ ᱦᱚᱲ ᱦᱚᱸ ᱰᱮᱵᱷᱞᱚᱯᱢᱮᱱᱴ ᱦᱩᱭᱩᱜ ᱢᱟ ᱟᱨ ᱟᱠᱚᱣᱟᱜ ᱦᱚᱸ ᱛᱟᱠᱚ ᱰᱮᱵᱷᱞᱚᱯᱢᱮᱱᱴ ᱦᱩᱭᱩᱜ ᱢᱟ, ᱟᱨᱛᱷᱤᱠ ᱛᱟᱹᱨᱤᱠᱟ ᱛᱮ, ᱥᱟᱢᱟᱡᱤᱠ ᱛᱟᱹᱨᱤᱠᱟ ᱛᱮ, ᱥᱟᱝᱥᱠᱨᱤᱛᱤᱠ ᱛᱟᱹᱨᱤᱠᱟ ᱛᱮ, ᱢᱟᱱᱥᱤᱠ ᱛᱟᱹᱨᱤᱠᱟ ᱛᱮ᱾ ᱱᱚᱣᱟ ᱡᱤᱱᱤᱥ ᱦᱚᱸ ᱵᱟᱝ ᱦᱩᱭᱩᱜ ᱠᱟᱱᱟ᱾ ᱛᱚ ᱮᱱᱠᱷᱟᱱ ᱱᱚᱰᱮ ᱡᱩᱫᱤ ᱡᱟᱦᱟᱸ ᱨᱮᱠᱚ ᱱᱟᱠᱥᱟᱞ ᱠᱟᱛᱷᱟ ᱠᱚ ᱵᱟᱹᱲᱛᱤᱜ ᱠᱟᱱᱟ, ᱯᱟᱨᱪᱟᱜ ᱠᱟᱱᱟ ᱠᱚ, ᱮᱱᱠᱷᱟᱱ ᱠᱮᱱᱫᱨᱚ ᱥᱚᱨᱠᱟᱨ ᱪᱤᱠᱟᱹᱜ ᱠᱟᱱᱟ ᱡᱮ ᱚᱸᱰᱮ ᱯᱷᱳᱨᱥ ᱮ ᱵᱷᱮᱡᱟᱭᱮᱫ ᱠᱚᱣᱟ᱾ ᱯᱷᱳᱨᱥ ᱵᱷᱮᱡᱟ ᱠᱟᱛᱮ ᱛᱟᱭᱚᱢ ᱱᱚᱰᱮ ᱠᱚ ᱦᱚᱲ ᱠᱚ ᱞᱟᱜᱟ ᱥᱟᱦᱟ ᱠᱚᱣᱟ, ᱯᱷᱤᱨ ᱚᱸᱰᱮ ᱜᱮ ᱠᱟᱹᱨᱠᱷᱟᱱᱟ ᱠᱷᱟᱫᱟᱱ ᱵᱮᱱᱟᱜ ᱠᱟᱱᱟ᱾ ᱱᱚᱣᱟ ᱜᱮ ᱜᱚᱴᱟ ᱨᱮ ᱤᱛᱤᱦᱟᱥ ᱧᱮᱞᱚᱜᱚᱜ ᱠᱟᱱᱟ᱾ ᱮᱱᱠᱷᱟᱱ ᱱᱚᱜᱼᱚᱭ ᱡᱮ ᱛᱟᱠᱚ ᱠᱟᱱᱟ ᱡᱮ ᱟᱠᱚ ᱩᱱᱠᱩ ᱦᱚᱲ ᱜᱮ ᱪᱟᱜ ᱚᱸᱰᱮ ᱨᱮ ᱤᱭᱟᱹ ᱢᱟᱱᱮ ᱡᱤᱢᱢᱮᱣᱟᱨ ᱵᱟᱢ ᱮᱢᱟᱭᱟ ᱠᱟᱛᱷᱟ ᱫᱚ᱾ ᱡᱟᱦᱟᱸ ᱮᱞᱟᱠᱟ ᱨᱮ ᱦᱟᱸᱜ ᱢᱟᱱᱮ ᱠᱟᱹᱨᱠᱷᱟᱱᱟ ᱠᱷᱟᱫᱟᱱ ᱵᱮᱱᱟᱜ ᱠᱟᱱᱟ, ᱠᱷᱟᱱ ᱩᱱᱠᱩ ᱦᱚᱲ ᱚᱱᱟᱨᱮ ᱥᱮᱭᱟᱨ ᱮᱢᱟ ᱠᱚᱢᱟ ᱥᱮ, ᱟᱠᱚᱣᱟᱜ ᱡᱩᱫᱤ ᱞᱟᱭᱤᱯᱷ ᱥᱴᱮᱱᱰᱟᱨᱰ ᱛᱟᱠᱚ ᱴᱷᱤᱠᱚᱜᱼᱟ᱾ ᱥᱚᱨᱠᱟᱨ ᱢᱟ ᱢᱮᱱᱮᱜᱼᱟ, ᱚᱱᱟ ᱞᱟᱹᱜᱤᱫ ᱛᱮ ᱡᱟᱦᱟᱸ ᱛᱤᱱᱟᱹᱜ ᱴᱟᱠᱟ, ᱚᱱᱟ ᱢᱟ ᱮᱢᱟ ᱟᱠᱚ ᱠᱟᱱ ᱜᱮᱭᱟ, ᱠᱚᱢᱯᱮᱱᱥᱮᱥᱚᱱ ᱡᱟᱦᱟᱸ ᱛᱤᱱᱟᱹᱜ ᱠᱚ ᱧᱟᱢᱟ, ᱩᱱᱠᱩ ᱡᱩᱫᱤ ᱚᱸᱰᱮ ᱠᱷᱚᱱ ᱠᱚ ᱩᱪᱟᱹᱲᱮᱫ ᱠᱚᱣᱟ, ᱤᱱᱟᱹ ᱠᱷᱟᱱ ᱫᱚ ᱛᱟᱦᱮᱱ ᱞᱟᱹᱜᱤᱫ ᱴᱷᱟᱶ ᱦᱚᱸᱠᱚ ᱮᱢᱟ ᱟᱠᱚᱣᱟ ᱟᱨ ᱚᱱᱟ ᱦᱤᱥᱟᱹᱵ ᱛᱮ ᱴᱟᱠᱟ ᱦᱚᱸᱠᱚ ᱮᱢᱟ ᱟᱠᱚᱣᱟ᱾ ᱱᱚᱜᱼᱚᱭ ᱱᱚᱣᱟ ᱢᱤᱫᱴᱟᱝ, ᱱᱚᱣᱟ ᱢᱟ ᱢᱮᱱᱟᱜ ᱟᱠᱟᱫ ᱜᱮᱭᱟ, ᱟᱹᱱ ᱟᱹᱨᱤ ᱨᱮᱦᱚᱸ ᱢᱮᱱᱟᱜ ᱟᱠᱟᱫ ᱜᱮᱭᱟ᱾ ᱟᱨ ᱱᱚᱣᱟ ᱮᱴᱠᱮᱴᱚᱬᱮ ᱦᱚᱸ ᱧᱮᱞ ᱟᱠᱟᱱᱟ, ᱟᱹᱰᱤ ᱜᱟᱱ ᱦᱚᱲ ᱠᱚᱢᱯᱮᱱᱥᱮᱥᱚᱱ ᱵᱟᱠᱚ ᱧᱟᱢ ᱟᱠᱟᱫᱼᱟ᱾ ᱢᱮᱱᱠᱷᱟᱱ ᱱᱚᱣᱟ ᱡᱟᱦᱟᱸ ᱰᱟᱦᱟᱨ ᱠᱟᱱᱟ, ᱚᱱᱟ ᱤᱫᱤ ᱠᱟᱛᱮ ᱢᱤᱫᱴᱟᱝ ᱠᱩᱠᱞᱤ ᱢᱟ ᱮᱠᱟᱞ ᱜᱮ ᱨᱟᱠᱟᱵ ᱟᱠᱟ ᱛᱟᱦᱮᱱ ᱜᱮᱭᱟ, ᱪᱮᱫᱟᱜ ᱥᱮ ᱱᱚᱣᱟ ᱚᱠᱛᱚ ᱨᱮ ᱦᱟᱹᱱ ᱟᱹᱰᱤ ᱜᱟᱱ ᱦᱩᱭᱩᱜ ᱠᱟᱱᱟ᱾ ᱚᱱᱟ ᱡᱟᱱ ᱢᱟᱞ ᱨᱮᱱᱟᱜ ᱡᱩᱫᱤ ᱥᱚᱡᱷᱮ ᱵᱚᱱ ᱢᱮᱱᱠᱷᱟᱱ ᱵᱟᱱᱟᱨ ᱨᱮᱱᱟᱜ ᱮᱴᱠᱮᱴᱚᱬᱮ ᱦᱩᱭᱩᱜ ᱠᱟᱱᱟ᱾ ᱰᱮᱢᱠᱟ ᱥᱚᱭ ᱜᱚᱢᱠᱮ ᱴᱷᱮᱱ ᱠᱟᱹᱡ ᱛᱟᱞᱟᱝ ᱱᱚᱣᱟ ᱠᱩᱠᱞᱤ ᱤᱫᱤ ᱠᱟᱛᱮ ᱞᱤᱧ ᱪᱟᱞᱟᱜᱼᱟ᱾ ᱡᱟᱦᱟᱸ ᱞᱮᱠᱟ ᱦᱤᱥᱟᱹᱵ ᱛᱮ ᱧᱮᱞᱚᱜ ᱠᱟᱱᱟ, ᱮᱡᱩᱠᱮᱥᱚᱱ ᱢᱤᱫᱴᱟᱝ ᱢᱟᱨᱟᱝ ᱢᱩᱫᱽᱫᱟ ᱠᱟᱱᱟ, ᱢᱮᱱᱠᱷᱟᱱ ᱱᱚᱣᱟ ᱚᱠᱛᱚ ᱨᱮ ᱢᱤᱢᱤᱫᱴᱤᱡ ᱡᱟᱭᱜᱟ ᱨᱮ ᱧᱮᱞ ᱟᱠᱟᱱᱟ, ᱢᱤᱢᱤᱫᱴᱤᱡ ᱴᱚᱴᱷᱟ ᱨᱮ ᱡᱟᱦᱟᱸ ᱥᱠᱩᱞ ᱠᱚ ᱢᱮᱱᱟᱜᱼᱟ, ᱚᱱᱟ ᱠᱚᱦᱚᱸ ᱨᱟᱹᱯᱩᱫ ᱟᱠᱟᱱᱟ᱾ ᱱᱮᱛᱟᱨ ᱡᱩᱫᱤ ᱧᱮᱞ ᱦᱩᱭᱩᱜ ᱠᱷᱟᱱ ᱫᱚ ᱵᱟᱝᱟ, ᱚᱱᱟ ᱠᱚ ᱪᱮᱛᱟᱱ ᱨᱮ ᱵᱚᱢᱵᱟᱨᱤ ᱦᱩᱭ ᱠᱟᱱᱟ, ᱨᱟᱹᱯᱩᱫ ᱟᱠᱟᱱᱟ ᱢᱟᱣᱵᱟᱫᱤ ᱯᱟᱥᱴᱟ ᱥᱮᱱ ᱠᱷᱚᱱ᱾ ᱛᱚ ᱪᱮᱫ ᱞᱮᱠᱟᱱ ᱩᱛᱱᱟᱹᱣ ᱠᱷᱚᱡᱚᱜ ᱠᱟᱱᱟ ᱠᱚ, ᱟᱨ ᱵᱟᱝ ᱪᱮᱫ ᱞᱮᱠᱟᱱᱟᱜ ᱱᱚᱣᱟ ᱡᱩᱫᱤ ᱢᱮᱱ ᱦᱩᱭᱩᱜᱼᱟ, ᱱᱚᱜᱼᱚᱭ ᱱᱚᱣᱟ ᱫᱚ ᱛᱤᱱᱟᱹᱜ ᱢᱟᱨᱟᱝ ᱮᱴᱠᱮᱴᱚᱬᱮ ᱠᱟᱱᱟ, ᱟᱨ ᱚᱱᱟ ᱠᱚᱨᱮ ᱮᱡᱩᱠᱮᱥᱚᱱ ᱛᱤᱱᱟᱹᱜ ᱞᱟᱹᱠᱛᱤ ᱠᱟᱱᱟ, ᱚᱞ ᱯᱟᱲᱦᱟᱣ ᱛᱤᱱᱟᱹᱜ ᱞᱟᱹᱠᱛᱤ ᱠᱟᱱᱟ, ᱡᱟᱦᱟᱸ ᱴᱚᱴᱷᱟ ᱠᱚᱨᱮ ᱱᱤᱛᱚᱜ ᱢᱟᱣᱵᱟᱫᱤ ᱡᱟᱹᱥᱛᱤ ᱯᱨᱚᱵᱷᱟᱵᱤᱛ ᱢᱮᱱᱟᱜᱼᱟ, ᱡᱟᱦᱟᱸ ᱴᱚᱴᱷᱟ ᱠᱚᱨᱮ? ᱠᱟᱹᱡ ᱛᱟᱞᱟᱝ ᱢᱤᱫ ᱫᱷᱟᱣ ᱰᱮᱢᱠᱟ ᱥᱚᱭ ᱜᱚᱢᱠᱮ ᱴᱷᱮᱱ ᱪᱟᱞᱟᱜᱼᱟ᱾ ᱰᱮᱢᱠᱟ ᱥᱚᱭ ᱜᱚᱢᱠᱮ, ᱡᱟᱦᱟᱸ ᱞᱮᱠᱟ ᱦᱤᱥᱟᱹᱵ ᱛᱮ ᱦᱮᱸ, ᱢᱮᱱᱮᱫ ᱞᱤᱧ᱾ ᱦᱮᱸ, ᱦᱮᱸ᱾ ᱢᱮᱱᱮᱧ, ᱮᱡᱩᱠᱮᱥᱚᱱ ᱨᱮᱱᱟᱜ ᱠᱟᱛᱷᱟᱧ ᱢᱮᱱᱮᱫᱼᱟ, ᱚᱞ ᱯᱟᱲᱦᱟᱣ ᱨᱮᱱᱟᱜ ᱠᱟᱛᱷᱟ, ᱚᱱᱟ ᱢᱟ ᱟᱹᱰᱤ ᱞᱟᱹᱠᱛᱤᱭᱟ ᱩᱛᱱᱟᱹᱣ ᱞᱟᱹᱜᱤᱫ ᱛᱮᱦᱚᱸ, ᱦᱚᱠ ᱟᱹᱭᱫᱟᱹᱨ ᱵᱟᱲᱟᱭ ᱞᱟᱹᱜᱤᱫ ᱛᱮᱦᱚᱸ᱾ ᱢᱮᱱᱠᱷᱟᱱ ᱟᱹᱰᱤᱜᱟᱱ ᱠᱷᱚᱵᱚᱨ ᱱᱚᱝᱠᱟᱱᱟᱜ ᱟᱸᱡᱚᱢ ᱟᱠᱟᱱᱟ, ᱧᱮᱞ ᱦᱚᱸ ᱧᱮᱞ ᱟᱠᱟᱫᱼᱟ ᱠᱚ, ᱡᱟᱦᱟᱸᱭ ᱦᱚᱲ ᱠᱚ ᱥᱠᱩᱞ ᱪᱮᱛᱟᱱ ᱠᱚᱨᱮ ᱦᱚᱸ ᱮᱴᱟᱠ ᱦᱩᱭ ᱠᱚᱜᱼᱟ, ᱚᱱᱟ ᱫᱚ ᱛᱤᱱᱟᱹᱜ ᱡᱚᱛᱷᱟᱛᱟ? ᱟᱨ ᱮᱡᱩᱠᱮᱥᱚᱱ ᱛᱤᱱᱟᱹᱜ ᱞᱟᱹᱠᱛᱤ ᱠᱟᱱᱟ ᱡᱟᱦᱟᱸ ᱠᱚᱨᱮ ᱡᱟᱹᱥᱛᱤ ᱠᱟᱛᱮ ᱢᱟᱣᱵᱟᱫᱤᱭᱟᱜ ᱯᱨᱚᱵᱷᱟᱵᱽ ᱢᱮᱱᱟᱜᱼᱟ, ᱚᱱᱟ ᱮᱞᱟᱠᱟ ᱠᱚᱨᱮ ᱦᱚᱸ? ᱢᱟᱣᱵᱟᱫᱤ ᱯᱨᱚᱵᱷᱟᱵᱤᱛ ᱮᱞᱟᱠᱟ ᱠᱚᱨᱮᱱᱟᱜ ᱥᱠᱩᱞ ᱪᱮ ᱠᱚᱞᱮᱡᱽ ᱪᱮ ᱦᱚᱨ ᱰᱟᱦᱟᱨ ᱨᱮᱱᱟᱜ ᱡᱟᱦᱟᱸ ᱛᱤᱱᱟᱹᱜ ᱜᱮ ᱱᱚᱣᱟ ᱱᱩᱠᱩ ᱥᱚᱝᱜᱚᱴᱷᱚᱱ ᱯᱟᱦᱴᱟ ᱠᱷᱚᱱᱟᱜ ᱡᱟᱦᱟᱸ ᱜᱮ ᱚᱱᱟ ᱠᱚ ᱮᱴᱮᱠ ᱦᱩᱭᱱᱟ, ᱚᱱᱟ ᱠᱚ ᱵᱚᱢ ᱵᱞᱟᱥᱴᱤᱝ ᱠᱮᱜᱼᱟ ᱠᱚ, ᱪᱮ ᱠᱚ ᱵᱚᱨᱵᱟᱫ ᱟᱠᱟᱫᱼᱟ ᱠᱚ, ᱪᱟᱵᱟ ᱟᱠᱟᱫᱼᱟ ᱠᱚ, ᱛᱟᱵᱟᱦᱤ ᱟᱠᱟᱫᱼᱟ ᱠᱚ᱾ ᱚᱱᱟ ᱨᱮᱱᱟᱜ ᱫᱚ ᱟᱞᱴᱤᱢᱮᱴᱟᱢᱞᱤ ᱦᱚᱲ ᱫᱚ, ᱚᱱᱟ ᱮᱞᱟᱠᱟ ᱨᱮᱱ ᱦᱚᱲ ᱫᱚᱠᱚ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱠᱚ ᱥᱠᱩᱞ ᱠᱚᱞᱮᱡᱽ ᱵᱚᱱᱫ ᱠᱟᱛᱮ ᱫᱚ ᱡᱟᱦᱟᱸ ᱛᱤᱱᱟᱹᱜ ᱚᱱᱟ ᱵᱚᱦᱩᱛ ᱢᱟᱨᱟᱝ ᱢᱟᱱᱮ ᱮᱪᱤᱵᱷᱢᱮᱱᱴ ᱫᱚ ᱵᱟᱠᱚ ᱧᱟᱢ ᱫᱟᱲᱮᱭᱟᱜᱼᱟ᱾ ᱞᱮᱠᱤᱱ ᱠᱚ ᱢᱮᱱᱟ ᱪᱮ ᱚᱱᱟ ᱥᱠᱩᱞ ᱠᱚᱞᱮᱡᱽ ᱨᱮᱜᱮ ᱱᱩᱠᱩ CRPF ᱪᱮ ᱯᱩᱞᱤᱥ ᱯᱷᱳᱨᱥ ᱠᱚ ᱦᱮᱡ ᱠᱟᱛᱮ ᱠᱚ ᱰᱮᱨᱟ ᱵᱟᱥᱟ ᱠᱚ ᱦᱟᱛᱟᱣᱟ, ᱚᱸᱰᱮ ᱠᱚ ᱛᱟᱦᱮᱱᱟ, ᱚᱱᱟ ᱠᱷᱟᱹᱛᱤᱨ ᱛᱮ ᱚᱱᱟ ᱠᱚᱠᱚ ᱠᱟᱹᱢᱤᱭᱟ᱾ ᱞᱮᱠᱤᱱ ᱚᱱᱟ ᱮᱞᱟᱠᱟ ᱨᱮᱱᱟᱜ ᱰᱮᱵᱷᱞᱚᱯᱢᱮᱱᱴ, ᱡᱟᱦᱟᱸ ᱠᱚ ᱢᱮᱱᱟ ᱥᱚᱢᱟᱡᱽ ᱨᱮᱱᱟᱜ ᱰᱮᱵᱷᱞᱚᱯᱢᱮᱱᱴ, ᱮᱡᱩᱠᱮᱥᱚᱱ ᱡᱩᱫᱤ ᱵᱟᱭ ᱛᱟᱦᱮᱱᱟ, ᱮᱱᱠᱷᱟᱱ ᱫᱚ ᱵᱟᱭ ᱜᱟᱱᱚᱜᱼᱟ᱾ ᱮᱡᱩᱠᱮᱥᱚᱱ ᱫᱚ ᱢᱟᱥᱴ ᱜᱮᱭᱟ᱾ ᱮᱱᱠᱷᱟᱱ ᱡᱟᱦᱟᱸ ᱠᱚᱣᱟᱜ ᱮᱞᱟᱠᱟ ᱨᱮ ᱱᱚᱣᱟ ᱠᱚ ᱜᱷᱚᱴᱱᱟ ᱦᱩᱭᱩᱜᱼᱟ, ᱮᱱᱠᱷᱟᱱ ᱩᱱᱠᱩ ᱞᱟᱹᱜᱤᱫ ᱛᱮᱫᱚ ᱟᱹᱰᱤ ᱢᱟᱨᱟᱝ ᱠᱷᱚᱛᱤ ᱠᱟᱱᱟ, ᱟᱹᱰᱤ ᱢᱟᱨᱟᱝ ᱱᱩᱠᱥᱟᱱ ᱠᱟᱱᱟ, ᱦᱮᱸ ᱥᱮ? ᱚᱱᱟ ᱦᱤᱥᱟᱹᱵ ᱛᱮᱞᱤᱧ ᱢᱮᱱᱟ ᱡᱮ ᱱᱚᱣᱟ ᱨᱮᱱᱟᱜ ᱪᱮᱫ ᱩᱯᱟᱭ ᱦᱩᱭ ᱫᱟᱲᱮᱭᱟᱜᱼᱟ? ᱢᱟᱱᱮ ᱢᱤᱫᱴᱤᱡ ᱦᱩᱭᱩᱜ ᱠᱟᱱᱟ ᱡᱟᱦᱟᱸ ᱪᱷᱚᱛᱤᱥᱜᱚᱲ ᱪᱮ ᱵᱮᱝᱜᱚᱞ ᱪᱮ ᱟᱵᱚ ᱩᱲᱤᱥᱥᱟ ᱪᱮ ᱡᱷᱟᱲᱠᱷᱚᱸᱰ ᱨᱮᱱᱟᱜ ᱡᱟᱦᱟᱸ ᱛᱤᱱᱟᱹᱜ ᱜᱮ ᱟᱹᱫᱤᱵᱟᱹᱥᱤ ᱮᱞᱟᱠᱟ ᱢᱮᱱᱟᱜ, ᱚᱱᱟ ᱟᱹᱫᱤᱵᱟᱹᱥᱤ ᱮᱞᱟᱠᱟ ᱨᱮ ᱟᱨ ᱥᱤᱥᱴᱮᱢ ᱨᱮᱱᱟᱜ, ᱢᱟᱱᱮ ᱡᱟᱦᱟᱸ ᱛᱚᱱᱛᱨᱚ ᱠᱟᱱᱟ ᱡᱟᱦᱟᱸ ᱠᱚ ᱢᱮᱱᱟ, ᱡᱟᱦᱟᱸ ᱥᱚᱨᱠᱟᱨᱤ ᱵᱮᱵᱚᱥᱛᱷᱟ ᱢᱮᱱᱟᱜ ᱡᱟᱦᱟᱸ ᱠᱚ ᱢᱮᱱᱟ, ᱚᱱᱟᱨᱮ ᱟᱹᱫᱤᱵᱟᱹᱥᱤ ᱟᱞᱚ ᱠᱚ ᱯᱤᱪᱷᱟᱹᱜ ᱢᱟ, ᱵᱚᱞᱠᱤ ᱚᱱᱟ ᱨᱮᱱᱟᱜ ᱢᱤᱫᱴᱤᱡ ᱰᱟᱭᱞᱚᱜᱽ ᱦᱩᱭᱩᱜ ᱫᱚᱨᱠᱟᱨᱟ, ᱥᱚᱢᱵᱟᱫ ᱦᱩᱭᱩᱜ ᱫᱚᱨᱠᱟᱨᱟ᱾ ᱟᱨ ᱱᱚᱣᱟ ᱫᱚ 47 ᱠᱷᱚᱱᱟᱜ ᱜᱮ ᱧᱮᱞᱚᱜ ᱫᱚᱨᱠᱟᱨᱟ᱾ ᱟᱨ 47 ᱠᱷᱚᱱᱟᱜ ᱢᱟᱲᱟᱝ ᱡᱟᱦᱟᱸ ᱟᱡᱟᱫ ᱵᱚᱱ ᱛᱟᱦᱮᱸ ᱠᱟᱱᱟ, ᱡᱟᱦᱟᱸ ᱞᱮᱠᱟ ᱟᱹᱫᱤᱵᱟᱹᱥᱤ ᱠᱚ ᱛᱟᱦᱮᱸ ᱠᱟᱱᱟ ᱠᱚ, ᱚᱱᱟ ᱤᱠᱳᱥᱤᱥᱴᱮᱢ, ᱚᱱᱟ ᱟᱠᱚᱣᱟᱜ ᱡᱟᱦᱟᱸ ᱟᱹᱫᱤᱵᱟᱹᱥᱤ ᱮᱞᱟᱠᱟ ᱨᱮᱱᱟᱜ ᱡᱟᱦᱟᱸ ᱥᱟᱱᱛᱚ ᱵᱟᱛᱟᱵᱚᱨᱚᱱ ᱛᱟᱦᱮᱸ ᱠᱟᱱᱟ, ᱟᱨ ᱚᱱᱟᱨᱮ ᱡᱟᱦᱟᱸ ᱠᱚᱨᱯᱳᱨᱮᱴ, ᱢᱟᱱᱮ ᱠᱮᱯᱤᱴᱟᱞᱤᱥᱴ ᱠᱚᱣᱟᱜ ᱡᱟᱦᱟᱸ ᱚᱱᱟ ᱢᱤᱫᱴᱤᱡ ᱯᱚᱞᱤᱥᱤ ᱢᱮᱱᱟᱜᱼᱟ, ᱚᱱᱟ ᱦᱟᱥᱟ ᱨᱮᱱᱟᱜ ᱦᱟᱛᱟᱣ ᱨᱮᱱᱟᱜ ᱡᱟᱦᱟᱸ ᱴᱮᱠᱴᱤᱥ ᱢᱮᱱᱟᱜᱼᱟ, ᱟᱨ ᱚᱱᱟ ᱥᱟᱶ ᱥᱟᱶᱛᱮ ᱡᱟᱦᱟᱸ ᱜᱚᱨᱢᱮᱱᱴ ᱚᱱᱟ ᱮᱞᱟᱠᱟ ᱨᱮ ᱟᱹᱰᱤᱜᱟᱱ ᱡᱤᱱᱤᱥ ᱨᱮᱱᱟᱜ ᱮᱠᱴᱤᱵᱷᱤᱴᱤ ᱧᱮᱞ ᱟᱠᱟᱱᱟ, ᱡᱟᱦᱟᱸ ᱞᱮᱠᱟ ᱟᱵᱚ ᱥᱟᱨᱟᱱᱰᱟ ᱨᱮ ᱧᱮᱞ ᱮᱱᱟ, ᱥᱮ ᱪᱷᱚᱛᱤᱥᱜᱚᱲ ᱨᱮ ᱧᱮᱞ ᱮᱱᱟ, ᱡᱟᱦᱟᱸ ᱵᱟᱥᱛᱟᱨ ᱰᱤᱥᱴᱨᱤᱠᱴ ᱨᱮ ᱵᱟᱭ ᱛᱟᱦᱮᱸ ᱠᱟᱱᱟ, ᱚᱱᱟ ᱵᱟᱥᱛᱟᱨ ᱰᱤᱥᱴᱨᱤᱠᱴ ᱨᱮ ᱱᱤᱛᱚᱜ ᱟᱹᱰᱤᱜᱟᱱ ᱡᱤᱱᱤᱥ, ᱫᱟᱱᱛᱮᱣᱟᱲᱟ ᱨᱮ ᱟᱹᱰᱤᱜᱟᱱ ᱡᱤᱱᱤᱥ ᱚᱫᱽᱫᱳᱜᱤᱠ ᱮᱠᱴᱤᱵᱷᱤᱴᱤ ᱤᱭᱩᱱᱤᱴᱤ ᱵᱟᱲᱦᱟᱣ ᱮᱱᱟ᱾ ᱟᱨ ᱚᱱᱟᱨᱮ ᱟᱹᱫᱤᱵᱟᱹᱥᱤ ᱠᱚ ᱰᱮᱢᱮᱡᱽ ᱮᱱᱟ ᱠᱚ, ᱟᱹᱫᱤᱵᱟᱹᱥᱤ ᱠᱚᱣᱟᱜ ᱪᱷᱮᱛᱨᱚ ᱨᱮᱱᱟᱜ ᱥᱠᱩᱞ ᱠᱚᱞᱮᱡᱽ ᱢᱮᱱᱟᱜᱼᱟ, ᱞᱮᱠᱤᱱ ᱚᱱᱟ ᱡᱟᱦᱟᱸ ᱢᱟᱲᱟᱝ ᱡᱟᱦᱟᱸ ᱛᱟᱦᱮᱸ ᱠᱟᱱᱟ, ᱚᱱᱟ ᱵᱟᱹᱱᱩᱜ ᱟᱱᱟ᱾ ᱛᱚ ᱱᱚᱜᱼᱚᱭ ᱱᱚᱣᱟ ᱡᱤᱱᱤᱥ ᱨᱮ, ᱵᱟᱨᱭᱟ ᱡᱤᱱᱤᱥ ᱨᱮ ᱢᱟᱱᱮ ᱛᱩᱞᱱᱟ ᱦᱩᱭᱩᱜ ᱫᱚᱨᱠᱟᱨᱟ ᱡᱮ ᱵᱤᱱᱟ ᱢᱟᱣᱵᱟᱫᱤ ᱛᱟᱦᱮᱸ ᱟᱛᱮ ᱟᱹᱫᱤᱵᱟᱹᱥᱤ ᱠᱚ ᱛᱟᱦᱮᱸ ᱠᱟᱱᱟ ᱵᱮᱥ ᱫᱷᱟᱨᱟ, ᱟᱨ ᱵᱤᱱᱟ ᱥᱤᱥᱴᱮᱢ ᱛᱮ ᱟᱹᱫᱤᱵᱟᱹᱥᱤ ᱠᱚ ᱛᱟᱦᱮᱸ ᱠᱟᱱᱟ ᱵᱮᱥ ᱫᱷᱟᱨᱟ, ᱮᱱᱠᱷᱟᱱ ᱱᱟ ᱛᱚ ᱢᱟᱣᱵᱟᱫᱤ ᱵᱮᱥᱟ, ᱱᱟ ᱥᱤᱥᱴᱮᱢᱮ ᱵᱮᱥᱟ᱾ ᱮᱱᱠᱷᱟᱱ ᱟᱹᱫᱤᱵᱟᱹᱥᱤᱭᱟᱜ ᱡᱟᱦᱟᱸ ᱟᱯᱱᱟᱨ ᱥᱤᱰᱩᱞ ᱮᱞᱟᱠᱟ ᱢᱮᱱᱟᱜᱼᱟ, ᱚᱱᱟ ᱮᱞᱟᱠᱟ ᱨᱮ, ᱚᱱᱟ ᱵᱩᱨᱩ ᱠᱚᱨᱚ, ᱚᱱᱟ ᱟᱡᱟᱜ ᱦᱟᱥᱟ ᱵᱷᱟᱥᱟ ᱮᱞᱟᱠᱟ ᱫᱚ ᱱᱚᱝᱠᱟ ᱜᱮ ᱱᱤᱨᱟᱹᱞ ᱜᱮ ᱛᱟᱦᱮᱱ ᱢᱟ᱾ ᱱᱟ ᱥᱤᱥᱴᱮᱢ ᱠᱷᱚᱱᱟᱜ ᱚᱸᱰᱮ ᱪᱷᱮᱲᱪᱷᱟᱲ ᱦᱩᱭᱩᱜ ᱢᱟ, ᱱᱟ ᱚᱸᱰᱮ ᱵᱩᱨᱩ ᱵᱷᱤᱛᱤᱨ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱠᱚᱣᱟ, ᱩᱱᱠᱩ ᱢᱟᱣᱵᱟᱫᱤ ᱠᱚ ᱚᱱᱛᱮ ᱠᱚ ᱦᱮᱡ ᱦᱚᱪᱚ ᱟᱠᱚ ᱢᱟ, ᱱᱟ ᱩᱱᱠᱩ ᱥᱮᱞᱴᱟᱨ ᱠᱚ ᱧᱟᱢ ᱢᱟ, ᱱᱟ ᱩᱱᱠᱩ ᱥᱚᱢᱚᱨᱛᱷᱚᱱ ᱠᱚ ᱧᱟᱢ ᱢᱟ, ᱱᱟ ᱱᱚᱝᱠᱟᱱ ᱥᱠᱩᱞ ᱠᱚᱞᱮᱡᱽ ᱨᱮ ᱱᱚᱣᱟ ᱠᱚᱨᱮᱱᱟᱜ ᱠᱟᱹᱢᱤ ᱦᱩᱭᱩᱜᱼᱟ᱾ ᱛᱚ ᱵᱟᱱᱟᱨ ᱡᱤᱱᱤᱥ ᱨᱮ ᱱᱤᱛᱚᱜ ᱫᱚ ᱟᱹᱞᱤᱧ ᱫᱚ ᱮᱠᱫᱚᱢ ᱢᱟᱱᱮ ᱛᱟᱞᱟ ᱦᱚᱨ ᱨᱮᱱᱟᱜ ᱢᱤᱫᱴᱤᱡ ᱠᱟᱛᱷᱟ ᱞᱤᱧ ᱢᱮᱱ ᱮᱫᱟ ᱡᱮ ᱟᱹᱫᱤᱵᱟᱹᱥᱤ ᱡᱩᱫᱤ ᱢᱟᱱᱮ ᱟᱡᱟᱜ ᱡᱟᱦᱟᱸ ᱮᱞᱟᱠᱟ ᱛᱟᱦᱮᱸ ᱠᱟᱱᱟ, 47 ᱠᱷᱚᱱᱟᱜ ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱡᱟᱦᱟᱸ ᱛᱤᱱᱟᱹᱜ ᱮᱠᱫᱚᱢ ᱥᱟᱱᱛ ᱮᱞᱟᱠᱟ ᱨᱮ ᱛᱟᱦᱮᱸ ᱠᱟᱱᱟ, ᱢᱩᱜᱚᱞ ᱠᱚ ᱦᱮᱡ ᱮᱱᱟ, ᱤᱝᱨᱮᱡᱽ ᱠᱚ ᱦᱮᱡ ᱮᱱᱟ, ᱞᱮᱠᱤᱱ ᱟᱹᱫᱤᱵᱟᱹᱥᱤ ᱮᱞᱟᱠᱟ ᱟᱹᱰᱤ ᱱᱤᱨᱟᱹᱞ ᱛᱟᱦᱮᱸ ᱠᱟᱱᱟ᱾ ᱚᱱᱮ ᱚᱱᱟ ᱱᱤᱛᱚᱜ ᱵᱟᱹᱱᱩᱜ ᱟᱱᱟ᱾ ᱮᱱᱠᱷᱟᱱ ᱯᱷᱤᱭᱩᱪᱟᱨ ᱫᱚ ᱪᱮᱫ ᱢᱮᱱᱟᱜ ᱛᱟᱵᱚ? ᱯᱷᱤᱭᱩᱪᱟᱨ ᱫᱚ ᱪᱮᱫ ᱢᱮᱱᱟᱜᱼᱟ? ᱚᱠᱟ ᱥᱮᱫ ᱵᱚᱱ ᱥᱮᱱᱚᱜᱼᱟ? ᱚᱠᱟ ᱥᱮᱫ ᱵᱚᱱ ᱥᱮᱱᱚᱜᱼᱟ? ᱱᱤᱛᱚᱜ ᱴᱟᱴᱟ ᱵᱟᱡᱟᱨ ᱨᱮ ᱢᱮᱱᱟᱜ ᱞᱮᱭᱟ᱾ ᱴᱟᱴᱟ ᱵᱟᱡᱟᱨᱟᱜ, ᱢᱟᱱᱮ, ᱴᱟᱴᱟ ᱫᱚ ᱱᱟᱜ ᱮᱠᱥᱯᱮᱱᱰ, ᱟᱹᱰᱤ ᱥᱚᱠᱛᱚ ᱮᱠᱥᱯᱞᱮᱱᱥᱚᱱ, ᱢᱟᱱᱮ, ᱵᱟᱲᱦᱟᱣ ᱤᱫᱤᱜ ᱠᱟᱱᱟ, ᱞᱮᱠᱤᱱ ᱟᱹᱫᱤᱵᱟᱹᱥᱤ ᱫᱚᱠᱚ ᱥᱚᱝᱠᱩᱪᱤᱛ ᱤᱫᱤᱜ ᱠᱟᱱᱟ ᱠᱚ᱾ ᱛᱟᱭᱚᱢ ᱫᱚ ᱡᱟᱦᱟᱸ ᱛᱤᱥ, ᱢᱟᱱᱮ, ᱟᱯᱱᱟᱨ ᱨᱮᱱ ᱯᱤᱲᱦᱤ ᱫᱚ ᱱᱟᱜ ᱱᱮᱠᱥᱴ ᱡᱮᱱᱟᱨᱮᱥᱚᱱ ᱫᱚᱠᱚ ᱢᱮᱱᱟ, ᱭᱟ, ᱱᱚᱣᱟ ᱫᱚ 1907 ᱠᱷᱚᱱᱟᱜ ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱚᱱᱠᱟ ᱜᱮ ᱪᱮᱫᱟᱜ ᱵᱟᱭ ᱦᱩᱭ ᱞᱮᱱᱟ? ᱪᱮᱫᱟᱜ ᱱᱚᱰᱮ ᱫᱚ ᱴᱟᱴᱟ ᱠᱳᱢᱯᱟᱱᱤ ᱦᱮᱡ ᱮᱱᱟ? ᱪᱮᱫᱟᱜ ᱱᱚᱝᱠᱟᱱᱟᱜ, ᱢᱟᱱᱮ, ᱚᱫᱽᱫᱳᱜᱤᱠ ᱮᱠᱴᱤᱵᱷᱤᱴᱤ ᱦᱩᱭ ᱮᱱᱟ? ᱮᱱᱠᱷᱟᱱ ᱵᱷᱟᱨᱚᱛ ᱥᱚᱨᱠᱟᱨ ᱫᱚ ᱱᱚᱣᱟ ᱫᱚ ᱧᱮᱞ ᱦᱩᱭᱩᱜᱼᱟ᱾ ᱱᱚᱜᱼᱚᱭ ᱱᱚᱣᱟ ᱡᱩᱫᱤ ᱛᱟᱦᱮᱱᱟ, ᱮᱱᱠᱷᱟᱱ ᱫᱚ ᱱᱚᱝᱠᱟᱱ ᱱᱟᱠᱥᱟᱞᱤ ᱯᱨᱚᱵᱞᱮᱢ ᱦᱚᱸ ᱛᱟᱦᱮᱱᱟ, ᱟᱨ ᱥᱟᱶᱛᱮ ᱵᱤᱨᱳᱫᱷ ᱦᱚᱸ ᱦᱩᱭᱩᱜᱼᱟ, ᱟᱨ ᱦᱚᱲ ᱦᱚᱸᱠᱚ, ᱢᱟᱱᱮ, ᱦᱟᱛᱤᱭᱟᱨ ᱠᱚ ᱥᱟᱵᱟ᱾ ᱵᱤᱨᱳᱫᱷ ᱟᱨ ᱱᱟᱠᱥᱟᱞᱤ ᱯᱨᱚᱵᱞᱮᱢ ᱢᱟ ᱢᱤᱫᱴᱟᱝ ᱵᱟᱝ ᱥᱚᱢᱟᱱᱟ ᱥᱮ ᱜᱚᱝᱠᱮ? ᱵᱤᱨᱳᱫᱷ ᱟᱨ ᱱᱟᱠᱥᱟᱞᱤ ᱯᱨᱚᱵᱞᱮᱢ ᱢᱤᱫᱴᱟᱝ ᱥᱚᱢᱟᱱ ᱠᱟᱛᱷᱟ ᱵᱟᱝ ᱠᱟᱱᱟ᱾ ᱱᱚᱣᱟ ᱢᱤᱫ ᱦᱤᱥᱟᱹᱵ ᱛᱮ ᱦᱚᱲ ᱠᱚ ᱱᱤᱛᱚᱜ ᱵᱤᱨᱳᱫᱷ ᱦᱚᱸᱠᱚ ᱥᱚᱫᱚᱨᱮᱫ ᱜᱮᱭᱟ ᱠᱚ, ᱦᱩᱞᱥᱟᱹᱭᱮᱫ ᱜᱮᱭᱟ ᱠᱚ, ᱯᱨᱚᱴᱮᱥᱴ ᱱᱤᱛᱚᱜ ᱩᱱᱟᱹᱜ ᱦᱩᱭᱩᱜ ᱠᱟᱱᱟ, ᱪᱮᱫᱟᱜ ᱵᱟᱝ? ᱛᱤᱱ ᱡᱚᱠᱷᱚᱱ ᱚᱱᱟᱜᱮ, ᱚᱱᱟ ᱨᱮᱜᱮ ᱞᱮ ᱦᱤᱡᱩᱜ ᱠᱟᱱᱟ, ᱚᱱᱟ ᱨᱮᱜᱮ ᱞᱮ ᱦᱤᱡᱩᱜ ᱠᱟᱱᱟ᱾ ᱥᱚᱢᱵᱟᱫ ᱦᱩᱭᱩᱜ ᱢᱟ, ᱢᱟᱱᱮ ᱜᱟᱞᱢᱟᱨᱟᱣ ᱦᱩᱭᱩᱜ ᱢᱟ᱾ 47 ᱠᱷᱚᱱᱟᱜ ᱱᱤᱛᱚᱜ ᱫᱷᱟᱹᱵᱤᱡ ᱛᱮ ᱥᱤᱥᱴᱮᱢ ᱛᱤᱱᱟᱹᱜ ᱮ ᱰᱮᱵᱷᱞᱚᱯ ᱟᱠᱟᱜᱼᱟ, ᱟᱨ ᱟᱹᱫᱤᱵᱟᱹᱥᱤ ᱠᱚᱣᱟᱜ ᱡᱟᱦᱟᱸ ᱡᱟᱦᱟᱸ ᱟᱠᱟᱝᱠᱷᱟ ᱢᱮᱱᱟᱜᱼᱟ, ᱚᱱᱟ ᱪᱮᱫ ᱦᱩᱭ ᱠᱟᱱᱟ, ᱟᱨ ᱡᱟᱦᱟᱸ ᱥᱚᱝᱵᱤᱫᱷᱟᱱ ᱡᱟᱦᱟᱸᱭ ᱢᱮᱱᱮᱜᱼᱟ, ᱚᱱᱟᱨᱮ ᱪᱮᱫ ᱠᱟᱹᱢᱤ ᱦᱩᱭ ᱟᱠᱟᱱᱟ, ᱥᱚᱝᱵᱤᱫᱷᱟᱱ ᱡᱟᱦᱟᱸ ᱥᱤᱥᱴᱮᱢ ᱠᱮ ᱢᱮᱱ ᱟᱠᱟᱣᱟᱫᱮᱭᱟ, ᱟᱡᱟᱜ ᱵᱟᱣᱩᱱᱰᱟᱨᱤ ᱵᱮᱱᱟᱣ ᱟᱠᱟᱫᱮᱭᱟ, ᱚᱱᱟ ᱦᱤᱥᱟᱹᱵ ᱛᱮ ᱟᱹᱫᱤᱵᱟᱹᱥᱤ ᱮᱞᱟᱠᱟ ᱨᱮ, ᱢᱟᱱᱮ, ᱡᱟᱦᱟᱸ ᱠᱚ ᱢᱮᱱᱟ ᱥᱮ, ᱟᱡᱟᱜ ᱮᱞᱟᱠᱟ ᱵᱷᱤᱛᱨᱤ ᱨᱮ, ᱥᱤᱰᱩᱞ ᱮᱞᱟᱠᱟ ᱨᱮ ᱱᱟ ᱜᱚᱨᱢᱮᱱᱴ, ᱱᱟ ᱮᱴᱟᱜ ᱡᱟᱹᱛᱤ, ᱡᱟᱦᱟᱸᱭ ᱮᱴᱟᱜ ᱠᱚ ᱱᱚᱰᱮ ᱠᱚ ᱡᱟᱦᱟᱱᱟᱜ ᱠᱚ ᱤᱭᱟᱹ ᱫᱟᱲᱮᱭᱟᱜᱼᱟ᱾ ᱮᱱᱠᱷᱟᱱ ᱱᱚᱜᱼᱚᱭ ᱱᱚᱣᱟ ᱡᱤᱱᱤᱥ ᱡᱟᱦᱟᱸ ᱵᱟᱣᱩᱱᱰᱟᱨᱤ ᱢᱮᱱᱟᱜᱼᱟ, ᱥᱚᱝᱵᱤᱫᱷᱟᱱ ᱡᱟᱦᱟᱸᱭ ᱛᱚᱞ ᱟᱠᱟᱫᱼᱟᱭ, ᱚᱱᱟ ᱢᱟᱱᱟᱣ ᱵᱟᱛᱟᱣ ᱦᱩᱭᱩᱜ ᱢᱟ᱾ ᱟᱨ ᱥᱟᱶᱛᱮ ᱟᱹᱫᱤᱵᱟᱹᱥᱤ ᱠᱚᱣᱟᱜ ᱡᱟᱦᱟᱸ ᱰᱮᱵᱷᱞᱚᱯᱢᱮᱱᱴ, ᱱᱤᱡᱮᱨᱟᱜ ᱡᱟᱦᱟᱸ ᱥᱤᱥᱴᱮᱢ ᱢᱮᱱᱟᱜᱼᱟ, ᱡᱟᱦᱟᱸ ᱩᱱᱠᱩᱣᱟᱜ ᱡᱟᱦᱟᱸ ᱠᱚᱱᱥᱮᱯᱴ ᱢᱮᱱᱟᱜᱼᱟ, ᱚᱱᱟ ᱟᱫᱷᱟᱨ ᱛᱮ ᱦᱩᱭᱩᱜ ᱢᱟ᱾ ᱮᱱᱠᱷᱟᱱ ᱱᱚᱜᱼᱚᱭ ᱱᱚᱣᱟ ᱵᱟᱱᱟᱨ ᱯᱟᱦᱴᱟ ᱠᱷᱚᱱᱟᱜ, ᱢᱟᱱᱮ, ᱰᱤᱥᱤᱯᱞᱤᱱ ᱫᱚᱨᱠᱟᱨᱚᱜ ᱠᱟᱱᱟ, ᱜᱚᱨᱢᱮᱱᱴ, ᱢᱟᱱᱮ, ᱥᱤᱥᱴᱮᱢ ᱠᱷᱚᱱᱟᱜ, ᱟᱨ ᱡᱟᱦᱟᱸᱭ ᱡᱮ ᱱᱚᱣᱟ ᱮᱞᱟᱠᱟ ᱠᱚᱨᱮᱱᱟᱜ ᱱᱮᱪᱟᱨᱟᱞ ᱨᱤᱥᱳᱨᱥ ᱛᱮ ᱡᱟᱦᱟᱸ ᱠᱚ ᱰᱮᱵᱷᱞᱚᱯᱢᱮᱱᱴ ᱥᱟᱱᱟᱭᱮᱫ ᱠᱚᱣᱟ, ᱩᱱᱠᱩ ᱟᱨ ᱥᱟᱶᱛᱮ ᱟᱹᱫᱤᱵᱟᱹᱥᱤ ᱠᱚ ᱪᱮ, ᱢᱟᱱᱮ, ᱱᱮᱥᱱᱟᱞ ᱤᱱᱴᱟᱨᱮᱥᱴ ᱨᱮᱱᱟᱜ ᱡᱟᱦᱟᱸ ᱛᱤᱱᱟᱹᱜ ᱦᱩᱭ ᱫᱟᱲᱮᱭᱟᱜᱼᱟ, ᱱᱤᱛᱚᱜ ᱫᱷᱟᱹᱵᱤᱡ ᱛᱮ ᱛᱤᱱᱟᱹᱜ ᱟᱵᱚ ᱢᱮᱱᱟᱜ ᱵᱚᱱᱟ ᱯᱩᱨᱟᱹ ᱱᱮᱥᱱᱟᱞ ᱞᱮᱵᱮᱞ ᱨᱮ, 7% ᱴᱨᱟᱭᱵᱟᱞ ᱯᱚᱯᱩᱞᱮᱥᱚᱱ᱾ ᱞᱮᱠᱤᱱ ᱟᱵᱚᱣᱟᱜ ᱛᱤᱱᱟᱹᱜ, ᱢᱟᱱᱮ, ᱰᱤᱥᱯᱞᱮᱥᱢᱮᱱᱴ ᱦᱩᱭ ᱟᱠᱟᱱᱟ, ᱟᱵᱚᱣᱟᱜ 47, ᱢᱟᱱᱮ, ᱢᱳᱨ ᱫᱮᱱ 47% ᱦᱩᱭ ᱟᱠᱟᱱᱟ᱾ 40%, ᱦᱮᱸ, ᱦᱮᱸ, ᱦᱩᱭ ᱟᱠᱟᱱᱟ ᱰᱤᱥᱯᱞᱮᱥᱢᱮᱱᱴ᱾ ᱟᱨ ᱚᱱᱟ ᱨᱮᱱᱟᱜ ᱠᱩᱲᱟᱹᱭ ᱫᱚ ᱚᱠᱚᱭ ᱵᱚᱱ ᱧᱟᱢᱮᱫᱼᱟ? ᱚᱠᱚᱭ ᱚᱱᱟ ᱨᱮᱱᱟᱜ, ᱢᱟᱱᱮ, ᱵᱷᱩᱠᱛᱚᱵᱷᱳᱜᱤ ᱠᱟᱱᱟ? ᱚᱠᱚᱭ ᱥᱟᱯᱷᱟᱨᱮᱜᱼᱟ? ᱥᱤᱥᱴᱮᱢ ᱫᱚ ᱵᱟᱭ ᱥᱟᱯᱷᱟᱨᱮᱜᱼᱟ, ᱠᱚᱨᱯᱳᱨᱮᱴ ᱫᱚ ᱵᱟᱭ ᱥᱟᱯᱷᱟᱨᱮᱜᱼᱟ᱾ ᱰᱮᱵᱷᱞᱚᱯᱢᱮᱱᱴ ᱚᱠᱚᱭᱟᱜ ᱦᱩᱭᱱᱟ? ᱵᱷᱟᱨᱚᱛ ᱥᱚᱨᱠᱟᱨᱟᱜ ᱤᱠᱳᱱᱚᱢᱤ ᱨᱮᱱᱟᱜ ᱦᱩᱭᱱᱟ᱾ ᱟᱨ ᱵᱷᱟᱨᱚᱛ ᱥᱚᱨᱠᱟᱨ ᱨᱮᱱᱟᱜ ᱤᱠᱳᱱᱚᱢᱤ ᱱᱤᱛᱚᱜ ᱥᱩᱯᱟᱨ ᱯᱟᱣᱟᱨ ᱮ ᱪᱟᱞᱟᱣ ᱮᱱᱟ, ᱟᱨ ᱚᱱᱟ ᱨᱮᱱᱟᱜ ᱪᱮᱫ ᱵᱚᱱ ᱧᱟᱢ ᱟᱠᱟᱜᱼᱟ? ᱱᱚᱣᱟ ᱠᱟᱛᱷᱟ ᱜᱮ ᱱᱩᱠᱩ ᱱᱟᱠᱥᱟᱞᱤ ᱨᱮᱱ ᱟᱭᱰᱤᱭᱳᱞᱚᱡᱤᱠᱟᱞ ᱫᱚ ᱱᱩᱠᱩ ᱱᱚᱜᱼᱚᱭ ᱱᱚᱣᱟ ᱠᱟᱛᱷᱟ ᱜᱮᱠᱚ ᱢᱮᱱᱟ᱾ ᱮᱱᱠᱷᱟᱱ ᱟᱹᱞᱤᱧ ᱫᱚ ᱩᱱᱟᱹᱜ ᱫᱚ ᱵᱟᱹᱞᱤᱧ ᱪᱟᱞᱟᱜ ᱠᱟᱱᱟ, ᱚᱱᱟ ᱵᱤᱨᱳᱫᱷ ᱨᱮᱦᱚᱸ ᱵᱟᱹᱞᱤᱧ ᱪᱟᱞᱟᱜ ᱠᱟᱱᱟ, ᱟᱨ ᱚᱱᱟ ᱢᱟᱱᱮ ᱢᱟᱣᱵᱟᱫᱤᱭᱟᱜ ᱵᱤᱨᱳᱫᱷ ᱨᱮ ᱵᱟᱝᱟ ᱠᱟᱱᱟ ᱵᱤᱱ? ᱮᱱᱠᱷᱟᱱ ᱡᱟᱦᱟᱸ ᱡᱮᱱᱩᱭᱤᱱ, ᱡᱟᱦᱟᱸ ᱢᱮᱱᱟᱜᱼᱟ, ᱟᱵᱚᱣᱟᱜ ᱡᱟᱦᱟᱸ ᱡᱮᱱᱩᱭᱤᱱ ᱢᱟᱢᱞᱟ ᱠᱟᱱᱟ, ᱡᱟᱦᱟᱸ ᱟᱹᱫᱤᱢ ᱠᱚᱣᱟᱜ ᱡᱮᱱᱩᱭᱤᱱ ᱢᱟᱢᱞᱟ ᱠᱟᱱᱟ, ᱚᱱᱟ ᱱᱤᱛᱚᱜ ᱥᱟᱱᱛᱟᱞ ᱯᱟᱨᱜᱟᱱᱟ ᱯᱩᱨᱟᱹ ᱪᱷᱮᱛᱨᱚ ᱨᱮ ᱟᱹᱫᱤᱢ ᱠᱚ ᱟᱹᱰᱤ ᱛᱮᱫ ᱜᱮ ᱛᱟᱦᱟᱥ ᱱᱟᱦᱟᱥ ᱥᱛᱷᱤᱛᱤ ᱨᱮ ᱢᱮᱱᱟᱜ ᱠᱚᱣᱟ᱾ ᱮᱱᱠᱷᱟᱱ ᱱᱚᱝᱠᱟᱱ ᱡᱟᱦᱟᱸ ᱜᱮ ᱟᱵᱚᱣᱟᱜ ᱡᱟᱦᱟᱸ ᱰᱤᱵᱮᱴ ᱦᱩᱭᱩᱜᱼᱟ, ᱛᱚ ᱱᱚᱣᱟ ᱰᱤᱵᱮᱴ ᱫᱚ ᱱᱟᱜ ᱟᱹᱰᱤ ᱢᱟᱨᱟᱝ ᱯᱟᱥᱱᱟᱜᱼᱟ᱾ ᱮᱱᱠᱷᱟᱱ ᱱᱚᱣᱟ ᱨᱮᱫᱚ ᱞᱤᱧ ᱢᱮᱱᱟ, ᱥᱟᱱᱛᱟᱞ ᱯᱟᱨᱜᱟᱱᱟ ᱨᱮ ᱱᱤᱛᱚᱜ ᱥᱟᱱᱛᱟᱞ ᱥᱟᱨᱟᱱᱰᱟ ᱨᱮ ᱦᱳ ᱡᱟᱹᱛᱤ, ᱚᱱᱠᱟᱜᱮ ᱢᱟᱱᱮ ᱡᱟᱦᱟᱸ ᱠᱚᱱᱫᱚ ᱡᱟᱹᱛᱤ, ᱩᱱᱠᱩᱣᱟᱜ ᱪᱮᱫ ᱞᱮᱠᱟ ᱥᱟᱢᱟᱡᱤᱠ ᱥᱟᱝᱥᱠᱨᱤᱛᱤᱠ ᱱᱤᱛᱚᱜ ᱚᱱᱟ ᱛᱟᱠᱚ ᱥᱛᱷᱤᱛᱤ ᱢᱮᱱᱟᱜᱼᱟ, ᱟᱨ 47 ᱠᱷᱚᱱᱟᱜ ᱢᱟᱲᱟᱝ ᱪᱮᱫ ᱥᱛᱷᱤᱛᱤ ᱛᱟᱦᱮᱸ ᱠᱟᱱᱟ, ᱟᱨ ᱱᱤᱛᱚᱜ ᱠᱷᱚᱱᱟᱜ 2050 ᱨᱮ ᱪᱮᱫ ᱦᱩᱭ ᱫᱟᱲᱮᱭᱟᱜᱼᱟ? ᱱᱤᱛᱚᱜ 2022 ᱠᱟᱱᱟ, 2023, 24, 50 ᱨᱮ ᱪᱮᱫ ᱦᱩᱭ ᱫᱟᱲᱮᱭᱟᱜᱼᱟ? ᱟᱨ ᱢᱟᱱᱮ ᱟᱨᱦᱚᱸ ᱡᱩᱫᱤ 2200, 2300 ᱨᱮᱱᱟᱜ ᱥᱛᱷᱤᱛᱤ ᱨᱮ ᱪᱮᱫ ᱦᱩᱭᱩᱜᱼᱟ? ᱱᱚᱝᱠᱟ ᱜᱮ ᱡᱩᱫᱤ ᱚᱫᱷᱭᱚᱜᱤᱠ ᱮᱠᱴᱤᱵᱷᱤᱴᱤ ᱦᱩᱭᱩᱜᱼᱟ, ᱮᱱᱠᱷᱟᱱ ᱫᱚ ᱱᱤᱛᱚᱜ ᱡᱟᱦᱟᱸ ᱠᱚ ᱱᱚᱣᱟ ᱡᱩᱫᱤ ᱡᱟᱦᱟᱸ ᱡᱤᱱᱤᱥ ᱠᱚ ᱢᱮᱱᱮᱫᱼᱟ, ᱮᱱᱠᱷᱟᱱ ᱱᱚᱣᱟᱛᱮ ᱟᱹᱞᱤᱧ ᱫᱚᱞᱤᱧ ᱢᱮᱱᱟ, ᱱᱚᱝᱠᱟᱱ ᱰᱤᱵᱮᱴ ᱨᱮᱱᱟᱜ ᱫᱚ ᱢᱤᱫᱴᱤᱡ ᱟᱭᱰᱤᱭᱳᱞᱚᱡᱤᱠᱟᱞ ᱢᱤᱫᱴᱤᱡ ᱦᱚᱨ ᱵᱮᱱᱟᱣ ᱢᱟ, ᱪᱮ ᱡᱟᱦᱟᱸᱭ ᱜᱮ ᱱᱚᱣᱟ ᱮᱞᱟᱠᱟ ᱨᱮᱠᱚ ᱠᱟᱹᱢᱤᱭᱮᱫᱟ ᱠᱚ, ᱰᱮᱵᱷᱞᱚᱯᱢᱮᱱᱴ, ᱥᱚ ᱠᱚᱞ ᱛᱚᱛᱷᱟᱠᱚᱛᱷᱤᱛ ᱵᱤᱠᱟᱥ ᱨᱮᱱᱟᱜ ᱡᱟᱦᱟᱸᱭ ᱜᱮᱠᱚ ᱡᱷᱟᱱᱰᱟ ᱵᱟᱨᱫᱟᱨ ᱠᱟᱱᱟ ᱠᱚ, ᱡᱟᱦᱟᱸᱭ ᱠᱚᱠᱚ ᱢᱮᱱ ᱮᱫᱟ, ᱩᱱᱠᱩ ᱴᱷᱮᱱ ᱦᱚᱸ ᱠᱩᱠᱞᱤ ᱦᱤᱡᱩᱜ ᱢᱟ ᱟᱨ ᱟᱵᱚ ᱡᱮᱱᱩᱭᱤᱱ ᱛᱟᱹᱨᱤᱠᱮ ᱛᱮ ᱟᱵᱚᱣᱟᱜ ᱵᱤᱠᱟᱥ ᱟᱵᱚᱣᱟᱜ ᱢᱟᱫᱷᱭᱚᱢ ᱛᱮ ᱦᱩᱭᱩᱜ ᱢᱟ, ᱟᱵᱚᱣᱟᱜ ᱠᱟᱞᱪᱟᱨ ᱢᱟᱫᱷᱭᱚᱢ ᱛᱮ ᱦᱩᱭᱩᱜ ᱢᱟ, ᱟᱵᱚᱣᱟᱜ ᱠᱚᱱᱥᱮᱯᱴ ᱟᱫᱷᱟᱨ ᱛᱮ ᱦᱩᱭᱩᱜ ᱢᱟ᱾ ᱮᱱᱠᱷᱟᱱ ᱫᱚ ᱟᱵᱚᱣᱟᱜ ᱦᱟᱥᱟ, ᱟᱵᱚᱣᱟᱜ ᱮᱞᱟᱠᱟ ᱟᱵᱚ ᱛᱮᱵᱚᱱ ᱵᱟᱧᱪᱟᱣ ᱫᱟᱲᱮᱭᱟᱜᱼᱟ᱾ ᱮᱴᱟᱜ ᱦᱚᱲ ᱫᱚ ᱵᱟᱭ ᱵᱟᱧᱪᱟᱣ ᱫᱟᱲᱮᱭᱟᱜᱼᱟ, ᱱᱟ ᱥᱤᱥᱴᱮᱢᱮ ᱵᱟᱧᱪᱟᱣ ᱫᱟᱲᱮᱭᱟᱜᱼᱟ, ᱟᱨ ᱱᱟ ᱱᱩᱠᱩ ᱠᱚ ᱵᱟᱧᱪᱟᱣ ᱫᱟᱲᱮᱭᱟᱜᱼᱟ᱾ ᱦᱮᱸ, ᱱᱩᱠᱩ ᱫᱚ ᱟᱠᱚᱣᱟᱜ ᱮᱡᱮᱱᱰᱟ ᱢᱮᱱᱟᱜᱼᱟ, ᱩᱱᱠᱩ ᱡᱟᱦᱟᱸ ᱠᱚ ᱢᱮᱱᱟ, ᱟᱠᱚᱣᱟᱜ ᱡᱟᱦᱟᱸ ᱥᱟᱢᱭᱟᱵᱟᱫᱤᱭᱟᱜ ᱡᱟᱦᱟᱸ ᱟᱭᱰᱤᱭᱳᱞᱚᱡᱤ ᱢᱮᱱᱟᱜᱼᱟ, ᱚᱱᱟ ᱫᱚ ᱥᱟᱢᱭᱟᱵᱟᱫᱤ ᱫᱚ ᱟᱵᱚ ᱫᱚᱵᱚᱱ ᱚᱞᱨᱮᱰᱤ ᱵᱚᱱ ᱠᱟᱱᱟ᱾ ᱟᱵᱚ ᱫᱚ ᱟᱵᱚᱣᱟᱜ ᱥᱟᱢᱛᱟᱢᱩᱞᱚᱠ ᱥᱚᱢᱟᱡᱽ ᱠᱟᱱᱟ᱾ ᱟᱵᱚᱣᱟᱜ ᱥᱚᱢᱟᱡᱽ ᱨᱮᱫᱚ ᱥᱳᱥᱟᱱ ᱫᱚ ᱵᱟᱹᱱᱩᱜ ᱟᱱᱟ, ᱟᱵᱚ ᱯᱷᱤᱣᱰᱟᱞ ᱫᱚ ᱵᱟᱹᱱᱩᱜ ᱟᱱᱟ, ᱟᱵᱚ ᱤᱠᱳᱱᱚᱢᱤᱠ ᱮᱠᱥᱯᱞᱚᱭᱴᱮᱥᱚᱱ ᱦᱚᱸ ᱵᱟᱹᱱᱩᱜ ᱟᱱᱟ᱾ ᱞᱮᱠᱤᱱ ᱱᱤᱛᱚᱜ ᱡᱟᱦᱟᱸ ᱢᱮᱱᱟᱜᱼᱟ, ᱢᱟᱱᱮ ᱵᱟᱱᱟᱨ ᱯᱟᱦᱴᱟ ᱠᱷᱚᱱ ᱮᱠᱥᱯᱞᱚᱭᱴᱮᱥᱚᱱ ᱦᱩᱭᱩᱜ ᱠᱟᱱᱟ᱾ ᱱᱩᱠᱩ ᱦᱚᱸᱠᱚ ᱮᱠᱥᱯᱞᱚᱭᱴᱮᱰ ᱵᱚᱱᱟ ᱟᱵᱚᱨᱮᱱ ᱦᱚᱲ ᱠᱚ, ᱦᱟᱹᱱᱠᱩ ᱦᱚᱸᱠᱚ ᱮᱠᱥᱯᱞᱚᱭᱴᱮᱰ ᱵᱚᱱᱟ᱾ ᱮᱱᱠᱷᱟᱱ ᱟᱹᱞᱤᱧ ᱫᱚᱞᱤᱧ ᱢᱮᱱᱟ, ᱡᱟᱦᱟᱸᱭ ᱱᱤᱛᱚᱜ ᱱᱚᱰᱮ ᱥᱤᱥᱴᱮᱢ ᱢᱮᱱᱟᱭᱟ, ᱡᱟᱦᱟᱸ ᱥᱚᱝᱵᱤᱫᱷᱟᱱᱮ ᱢᱟᱱᱟᱣ ᱮᱫᱟ, ᱡᱟᱦᱟᱸ ᱠᱚᱱᱥᱴᱤᱴᱤᱭᱩᱥᱚᱱ ᱛᱮ ᱡᱟᱦᱟᱸ ᱛᱚᱞ ᱢᱮᱱᱟᱭᱟ, ᱡᱟᱦᱟᱸ ᱯᱟᱨᱞᱤᱭᱟᱢᱮᱱᱴ ᱢᱮᱱᱟᱜᱼᱟ, ᱡᱟᱦᱟᱸ ᱮᱥᱮᱢᱵᱞᱤ ᱢᱮᱱᱟᱜᱼᱟ, ᱱᱩᱠᱩ ᱱᱚᱣᱟ ᱠᱚᱫᱚ ᱵᱤᱪᱟᱨ ᱫᱚᱨᱠᱟᱨ ᱠᱟᱱᱟ ᱡᱮ ᱟᱹᱫᱤᱵᱟᱹᱥᱤ ᱮᱞᱟᱠᱟ ᱨᱮᱱᱟᱜ, ᱡᱟᱦᱟᱸ ᱞᱮᱠᱟ ᱡᱷᱟᱲᱠᱷᱚᱸᱰ ᱨᱮ ᱡᱟᱢᱥᱮᱫᱽᱯᱩᱨ ᱨᱮᱱᱟᱜ ᱠᱟᱛᱷᱟ ᱵᱚᱱ ᱢᱮᱱ ᱮᱫᱟ, ᱟᱨ ᱱᱚᱣᱟ ᱴᱟᱴᱟ ᱵᱟᱡᱟᱨ ᱨᱮᱱᱟᱜ ᱡᱟᱦᱟᱸ ᱠᱟᱛᱷᱟ ᱦᱩᱭᱩᱜ ᱠᱟᱱᱟ, ᱱᱤᱛᱚᱜ ᱴᱟᱴᱟ ᱵᱟᱡᱟᱨ ᱫᱚ ᱪᱮᱫ ᱟᱭᱨᱚᱱ ᱟᱨ ᱵᱟᱜᱟᱨ ᱟᱭᱨᱚᱱ ᱟᱨ ᱵᱟᱜᱟᱨ ᱢᱟᱱᱮ ᱥᱟᱱᱛᱟᱞ ᱯᱟᱨᱜᱟᱱᱟ ᱨᱮᱱᱟᱜ ᱠᱚᱭᱞᱟ ᱵᱟᱜᱟᱨ ᱛᱮᱫᱚ ᱵᱟᱭ ᱪᱟᱞᱟᱣ ᱠᱮᱜᱼᱟ ᱦᱩᱱᱟᱹᱝ᱾ ᱞᱮᱠᱤᱱ NTPC ᱨᱮᱱᱟᱜ ᱪᱟᱞᱟᱜ ᱠᱟᱱᱟ, ᱫᱟᱢᱳᱫᱚᱨ ᱵᱷᱮᱞᱤ ᱠᱚᱨᱯᱳᱨᱮᱥᱚᱱ ᱪᱟᱞᱟᱜ ᱠᱟᱱᱟ, ᱟᱨ ᱱᱚᱣᱟ ᱨᱮᱱᱟᱜ ᱰᱮᱵᱷᱞᱚᱯᱢᱮᱱᱴ ᱨᱮᱱᱟᱜ ᱮᱪᱤᱵᱷᱢᱮᱱᱴ ᱪᱮ ᱱᱚᱣᱟ ᱰᱮᱵᱷᱞᱚᱯᱢᱮᱱᱴ ᱨᱮᱱᱟᱜ ᱯᱷᱨᱩᱴ ᱫᱚ ᱚᱠᱚᱭ ᱡᱚᱢᱮᱜᱼᱟ? DVC ᱨᱮᱱᱟᱜ ᱵᱤᱡᱽᱞᱤ ᱛᱮ ᱠᱳᱞᱠᱟᱛᱟ ᱪᱟᱞᱟᱜ ᱠᱟᱱᱟ, ᱟᱵᱚ ᱚᱸᱰᱮᱱᱟᱜ NTPC ᱨᱮᱱᱟᱜ, ᱟᱵᱚ ᱚᱱᱛᱮᱱᱟᱜ ᱠᱳᱞ ᱢᱟᱭᱤᱱᱥ ᱨᱮᱱᱟᱜ ᱠᱚᱭᱞᱟ ᱛᱮ ᱯᱟᱧᱡᱟᱵᱽ ᱨᱮᱱᱟᱜ ᱤᱞᱮᱠᱴᱨᱤᱥᱤᱴᱤ ᱪᱟᱞᱟᱜ ᱠᱟᱱᱟ, ᱫᱤᱞᱞᱤ ᱨᱮᱱᱟᱜ ᱤᱞᱮᱠᱴᱨᱤᱥᱤᱴᱤ ᱪᱟᱞᱟᱜ ᱠᱟᱱᱟ, ᱟᱨ ᱟᱵᱚ ᱱᱚᱰᱮᱱᱟᱜ ᱟᱭᱨᱚᱱ ᱳᱨ ᱛᱮ ᱱᱤᱛᱚᱜ ᱴᱟᱴᱟ ᱠᱳᱢᱯᱟᱱᱤ ᱩᱱᱟᱹᱜ ᱥᱮᱬᱟ ᱤᱱᱴᱟᱨᱱᱮᱥᱱᱟᱞ ᱢᱤᱫᱴᱤᱡ ᱠᱳᱢᱯᱟᱱᱤ ᱠᱚᱨᱯᱳᱨᱮᱴ ᱵᱮᱱᱟᱣ ᱮᱱᱟ, ᱟᱨ ᱟᱹᱫᱤᱵᱟᱹᱥᱤ ᱪᱮᱫ ᱠᱚ ᱧᱟᱢ ᱟᱠᱟᱫᱟ? ᱱᱚᱜᱼᱚᱭ ᱱᱚᱣᱟ ᱠᱮᱯᱤᱴᱟᱞᱤᱥᱴ ᱠᱚᱣᱟᱜ ᱢᱟᱱᱮ ᱤᱱᱴᱟᱨᱮᱥᱴ ᱨᱮ ᱡᱟᱦᱟᱸ ᱯᱟᱨᱞᱤᱭᱟᱢᱮᱱᱴ ᱟᱨ ᱮᱥᱮᱢᱵᱞᱤ ᱢᱮᱱᱟᱜ, ᱚᱱᱟ ᱨᱮᱱᱟᱜ ᱨᱳᱞ ᱫᱚ ᱪᱮᱧᱡᱚᱜ ᱢᱟ᱾ ᱡᱟᱦᱟᱸ ᱮᱞᱟᱠᱟ ᱠᱟᱱᱟ, ᱱᱚᱣᱟ ᱮᱞᱟᱠᱟ ᱨᱮ ᱴᱨᱟᱭᱵᱟᱞ ᱠᱚ ᱤᱱᱴᱟᱨᱮᱥᱴ ᱨᱮ ᱟᱨ ᱢᱤᱫ ᱫᱷᱟᱣ ᱜᱟᱞᱢᱟᱨᱟᱣ ᱦᱩᱭᱩᱜ ᱢᱟ, 47 ᱢᱟᱲᱟᱝ ᱡᱟᱦᱟᱸ ᱞᱮᱠᱟ ᱠᱚ ᱛᱟᱦᱮᱸ ᱠᱟᱱᱟ, ᱟᱨ ᱚᱱᱟ ᱵᱚᱱ ᱠᱷᱚᱡᱽ ᱠᱟᱱᱟ᱾ ᱟᱵᱚ ᱫᱚ ᱱᱟᱦᱟᱜ ᱚᱱᱟ ᱱᱟᱠᱥᱟᱞᱤ ᱪᱮ ᱢᱟᱣᱵᱟᱫᱤ ᱠᱚᱣᱟᱜ ᱢᱟᱱᱮ ᱟᱵᱚ ᱟᱹᱰᱤ ᱢᱟᱨᱟᱝ ᱟᱵᱚ ᱫᱚᱵᱚᱱ ᱤᱭᱟᱹ ᱵᱟᱝ ᱠᱟᱱᱟ᱾ ᱩᱱᱠᱩᱣᱟᱜ ᱡᱟᱦᱟᱸ ᱟᱭᱰᱤᱭᱳᱞᱚᱡᱤ ᱢᱮᱱᱟᱜᱼᱟ, ᱩᱱᱠᱩ ᱟᱠᱚ ᱱᱤᱡᱮ ᱴᱷᱮᱱ ᱠᱚ ᱫᱚᱦᱚᱭ ᱢᱟ᱾ ᱞᱮᱠᱤᱱ ᱟᱵᱚᱣᱟᱜ ᱡᱟᱦᱟᱸ ᱥᱳᱥᱟᱱ ᱫᱚᱦᱟᱱ ᱦᱩᱭ ᱟᱠᱟᱱᱟ, ᱟᱵᱚᱣᱟᱜ ᱡᱟᱦᱟᱸ ᱚᱥᱛᱤᱛᱣᱚ ᱟᱨ ᱟᱵᱚᱣᱟᱜ ᱥᱴᱮᱴ ᱨᱮᱱᱟᱜ ᱡᱟᱦᱟᱸ ᱱᱩᱠᱥᱟᱱ ᱦᱩᱭ ᱟᱠᱟᱱᱟ, ᱚᱱᱟ ᱫᱚ ᱱᱟᱜ ᱡᱟᱦᱟᱸ ᱯᱷᱮᱠᱴᱨᱤ ᱨᱮ ᱪᱮ ᱡᱟᱦᱟᱸ ᱥᱤᱥᱴᱮᱢ ᱛᱮᱫᱚ ᱵᱟᱭ ᱨᱤᱯᱮᱭᱟᱨ ᱦᱩᱭ ᱫᱟᱲᱮᱭᱟᱜᱼᱟ᱾ ᱟᱨ ᱚᱱᱟ ᱫᱚ ᱵᱟᱭ ᱧᱟᱢᱚᱜᱼᱟ᱾ ᱢᱤᱫᱴᱤᱡ ᱵᱷᱟᱥᱟ ᱡᱩᱫᱤ, ᱟᱵᱚᱣᱟᱜ ᱡᱩᱫᱤ ᱢᱤᱫᱴᱤᱡ ᱵᱷᱟᱥᱟ ᱪᱟᱵᱟᱜᱼᱟ, ᱟᱵᱚᱣᱟᱜ ᱡᱩᱫᱤ ᱢᱤᱫᱴᱤᱡ ᱠᱟᱞᱪᱟᱨ ᱪᱟᱵᱟᱜᱼᱟ, ᱟᱨ ᱡᱩᱫᱤ ᱚᱱᱟ ᱡᱩᱫᱤ ᱵᱤᱱ ᱢᱮᱱᱟ ᱡᱟᱦᱟᱸ ᱯᱷᱮᱠᱴᱨᱤ ᱨᱮ ᱟᱨᱦᱚᱸ ᱵᱮᱱᱟᱣ ᱠᱟᱛᱮ ᱩᱱᱠᱩᱧ ᱮᱢᱟ ᱠᱚᱣᱟ, ᱮᱱᱠᱷᱟᱱ ᱫᱚ ᱵᱟᱭ ᱜᱟᱱᱚᱜᱼᱟ᱾ ᱟᱵᱚᱣᱟᱜ ᱠᱟᱞᱪᱟᱨ, ᱟᱵᱚᱣᱟᱜ ᱮᱠᱟᱞ, ᱰᱮᱢᱠᱟ ᱥᱚᱭ ᱜᱚᱢᱠᱮ, ᱟᱢ ᱡᱟᱦᱟᱸ ᱞᱮᱠᱟ ᱦᱤᱥᱟᱹᱵ ᱛᱮᱢ ᱞᱟᱹᱭᱟ, ᱟᱭᱰᱤᱭᱳᱞᱚᱡᱤ ᱵᱷᱮᱜᱟᱨ ᱜᱮᱭᱟ ᱱᱚᱣᱟ ᱨᱮ, ᱢᱮᱱᱠᱷᱟᱱ ᱫᱚᱦᱟ ᱵᱚᱦᱟᱜ ᱠᱟᱱᱟ ᱥᱤᱥᱴᱮᱢ ᱯᱟᱥᱴᱟ ᱥᱮᱱ ᱠᱷᱚᱱ ᱦᱚᱸ ᱟᱹᱫᱤᱵᱟᱹᱥᱤ ᱜᱮ, ᱡᱟᱦᱟᱸ ᱛᱤᱱᱟᱹᱜ ᱚᱱᱟ ᱥᱩᱨ ᱥᱩᱯᱩᱨ ᱴᱚᱴᱷᱟ ᱨᱮ ᱦᱚᱲ ᱢᱮᱱᱟᱜ ᱠᱚᱣᱟ ᱩᱱᱠᱩ, ᱟᱨ ᱚᱱᱟ ᱥᱟᱶ ᱥᱟᱶᱛᱮ ᱡᱩᱫᱤ ᱥᱚᱨᱠᱟᱨ ᱯᱟᱥᱴᱟ ᱥᱮᱱ ᱠᱷᱚᱱ ᱦᱚᱸ ᱧᱮᱞ ᱦᱩᱭᱩᱜ ᱠᱷᱟᱱ ᱫᱚ ᱟᱹᱫᱤᱵᱟᱹᱥᱤ, ᱟᱨ ᱱᱚᱣᱟ ᱯᱟᱥᱴᱟ ᱥᱮᱱ ᱢᱟᱣᱵᱟᱫᱤ ᱦᱟᱜ ᱮᱴᱠᱮᱴᱚᱬᱮ ᱤᱫᱤ ᱠᱟᱛᱮ ᱦᱚᱸ ᱟᱹᱫᱤᱵᱟᱹᱥᱤ᱾ ᱢᱮᱱᱫᱚ ᱦᱚᱲ ᱠᱚ ᱱᱤᱛᱚᱜ ᱪᱤᱨᱜᱟᱹᱞᱚᱜ ᱛᱟᱹᱦᱩ ᱞᱟᱹᱠᱛᱤᱜ ᱠᱟᱱᱟ, ᱦᱚᱲ ᱠᱚ ᱱᱤᱛᱚᱜ ᱚᱞ ᱯᱟᱲᱦᱟᱜ ᱛᱟᱹᱦᱩ ᱞᱟᱹᱠᱛᱤᱜ ᱠᱟᱱᱟ, ᱱᱤᱡᱮᱨᱟᱜ ᱦᱚᱠ ᱟᱹᱭᱫᱟᱹᱨ ᱵᱟᱲᱟᱭ ᱞᱟᱹᱠᱛᱤᱜ ᱠᱟᱱᱟ, ᱚᱠᱟ ᱴᱷᱤᱠᱟ ᱚᱠᱟ ᱵᱷᱩᱞᱟ ᱚᱱᱟ ᱵᱟᱱᱟᱨ ᱵᱷᱤᱛᱤᱨ ᱨᱮ ᱛᱩᱞᱟᱹ ᱡᱚᱠᱷᱟ ᱦᱚᱸ ᱮᱠᱟᱞ ᱞᱟᱹᱠᱛᱤᱜ ᱠᱟᱱᱟ᱾ ᱱᱚᱣᱟ ᱵᱮᱜᱚᱨ ᱫᱚ ᱮᱴᱠᱮᱴᱚᱬᱮ ᱟᱨᱦᱚᱸ ᱥᱤᱨᱡᱟᱹᱣ ᱟᱠᱟ ᱛᱟᱦᱮᱱᱟ ᱢᱮᱱᱛᱮ ᱰᱮᱢᱠᱟ ᱥᱚᱭ ᱜᱚᱢᱠᱮ ᱞᱟᱹᱭ ᱥᱚᱫᱚᱨᱮᱜᱼᱟᱭ᱾ ᱟᱨ ᱱᱚᱣᱟ ᱜᱟᱯᱟᱞᱢᱟᱨᱟᱣ ᱡᱟᱦᱟᱸ ᱢᱮᱱᱟᱜᱼᱟ ᱛᱮᱦᱮᱧᱟᱜ ᱫᱚᱨᱵᱟᱨ ᱨᱮ, ᱡᱟᱦᱟᱸ ᱥᱟᱛᱟᱢ ᱤᱫᱤ ᱠᱟᱛᱮ ᱜᱟᱞᱢᱟᱨᱟᱣ ᱦᱩᱭᱩᱜ ᱠᱟᱱᱟ, ᱚᱱᱟ ᱛᱚᱸᱜᱮ ᱛᱟᱦᱮᱱᱟ, ᱢᱮᱱᱠᱷᱟᱱ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ᱾ ᱡᱤᱨᱟᱹᱣ ᱛᱟᱭᱚᱢ ᱛᱮ ᱱᱚᱣᱟ ᱵᱟᱵᱚᱛ ᱛᱮ ᱡᱟᱹᱥᱛᱤ ᱠᱟᱭᱛᱮ ᱪᱟᱨᱪᱟ ᱦᱩᱭᱩᱜᱼᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱜᱟᱞᱢᱟᱨᱟᱣ ᱟᱠᱷᱲᱟ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱫᱼᱟ᱾ ᱟᱨ ᱱᱚᱣᱟ ᱨᱮ ᱟᱹᱰᱤᱜᱟᱱ ᱞᱟᱹᱠᱛᱤᱭᱟᱱ ᱠᱟᱛᱷᱟ ᱞᱟᱹᱭ ᱥᱚᱫᱚᱨᱮᱫ ᱛᱟᱦᱮᱱ ᱰᱮᱢᱠᱟ ᱥᱚᱭ ᱜᱚᱢᱠᱮ, ᱡᱟᱦᱟᱸ ᱨᱮ ᱟᱭᱰᱤᱭᱳᱞᱚᱡᱤ ᱨᱮᱱᱟᱜ ᱢᱤᱫᱴᱟᱝ ᱠᱟᱛᱷᱟᱭ ᱞᱟᱹᱭ ᱠᱮᱜᱼᱟ, ᱚᱱᱟ ᱠᱟᱛᱷᱟ ᱜᱮ ᱟᱨ ᱠᱟᱹᱴᱤᱡ ᱞᱟᱦᱟ ᱥᱮᱱ ᱛᱚᱸᱜᱮ ᱤᱫᱤ ᱦᱩᱭᱩᱜᱼᱟ᱾ ᱢᱮᱱᱠᱷᱟᱱ ᱱᱚᱣᱟ ᱡᱟᱭᱜᱟ ᱨᱮ ᱧᱮᱞ ᱦᱩᱭᱩᱜ, ᱩᱛᱱᱟᱹᱣ ᱢᱟ ᱵᱟᱝ ᱦᱩᱭᱩᱜ ᱠᱟᱱᱟ᱾ ᱡᱟᱦᱟᱸᱭ ᱠᱚ ᱢᱟᱣᱤᱥᱴ ᱢᱮᱱᱟᱜ ᱠᱚᱣᱟ, ᱩᱱᱠᱩ ᱠᱚᱦᱚᱸ ᱢᱤᱫ ᱞᱮᱠᱟᱛᱮ ᱯᱟᱨᱢᱟᱱᱮᱱᱴ ᱢᱤᱫᱴᱟᱝ ᱪᱟᱹᱠᱨᱤ ᱠᱚ ᱧᱟᱢ ᱠᱮᱜᱼᱟ ᱥᱮ ᱠᱟᱹᱢᱤ ᱠᱚ ᱧᱟᱢ ᱠᱮᱜᱼᱟ᱾ ᱡᱟᱦᱟᱸᱭ ᱠᱚ ᱠᱮᱰᱟᱨ ᱨᱮᱠᱚ ᱥᱮᱞᱮᱫᱚᱜ ᱠᱟᱱᱟ, ᱩᱱᱠᱩ ᱢᱮᱱᱮᱫᱼᱟ ᱠᱚ ᱩᱱᱠᱩ ᱢᱤᱫ ᱦᱤᱥᱟᱹᱵ ᱛᱮ ᱠᱮᱰᱟᱨ ᱨᱮ ᱥᱮᱞᱮᱫ ᱮᱱ ᱛᱟᱭᱚᱢ ᱢᱤᱫᱴᱟᱝ ᱠᱤ ᱱᱚᱣᱟ ᱪᱟᱹᱠᱨᱤ ᱠᱟᱱᱟ ᱥᱮ ᱪᱮᱫ ᱠᱟᱱᱟ, ᱥᱮ ᱟᱡᱟᱜ ᱱᱤᱡᱮᱨᱟᱜ ᱯᱟᱨᱥᱚᱱᱟᱞ ᱡᱟᱦᱟᱸ ᱪᱮᱫ ᱰᱮᱵᱷᱞᱚᱯ ᱦᱩᱭᱩᱜ ᱠᱟᱱᱟ, ᱪᱮᱫ ᱦᱚᱸ ᱚᱱᱠᱟ ᱵᱟᱝ ᱧᱮᱞᱚᱜ ᱠᱟᱱᱟ᱾ ᱡᱤᱛᱨᱟᱹᱭ ᱦᱟᱸᱥᱫᱟ ᱜᱚᱢᱠᱮ, ᱱᱚᱝᱠᱟᱱᱟᱜ ᱪᱮᱫ ᱦᱚᱸ ᱵᱟᱝ ᱧᱮᱞᱚᱜ ᱠᱟᱱᱟ᱾ ᱮᱱᱛᱮ ᱨᱮᱦᱚᱸ ᱢᱤᱫ ᱞᱮᱠᱟᱛᱮ ᱠᱮᱰᱟᱨ ᱨᱮᱢᱟ ᱠᱚ ᱥᱮᱞᱮᱫᱚᱜ ᱠᱟᱱ ᱜᱮᱭᱟ, ᱢᱮᱱᱠᱷᱟᱱ ᱡᱷᱚᱛᱚ ᱠᱷᱚᱱ ᱡᱟᱹᱥᱛᱤ ᱡᱟᱦᱟᱸ ᱞᱮᱠᱟ ᱱᱚᱰᱮ ᱰᱮᱢᱠᱟ ᱥᱚᱭ ᱜᱚᱢᱠᱮ ᱞᱟᱹᱭ ᱥᱚᱫᱚᱨ ᱠᱮᱜᱼᱟᱭ, ᱚᱱᱟ ᱦᱤᱥᱟᱹᱵ ᱛᱮ ᱧᱮᱞᱚᱜ ᱠᱟᱱᱟ ᱟᱹᱫᱤᱵᱟᱹᱥᱤ ᱜᱮ ᱜᱚᱴᱟ ᱯᱟᱥᱴᱟ ᱥᱮᱱ ᱜᱮᱠᱚ ᱱᱟᱦᱟᱪᱟᱨ ᱦᱚᱪᱚᱜ ᱠᱟᱱᱟ, ᱟᱠᱚ ᱜᱮᱠᱚ ᱦᱚᱞᱚ ᱠᱚᱪᱚ ᱦᱚᱪᱚᱜ ᱠᱟᱱᱟ᱾ ᱢᱮᱱᱠᱷᱟᱱ ᱱᱚᱣᱟ ᱚᱠᱛᱚ ᱨᱮᱢᱟ ᱡᱟᱹᱥᱛᱤ ᱠᱟᱛᱮ ᱪᱤᱨᱜᱟᱹᱞᱚᱜ ᱟᱨ ᱚᱱᱟ ᱥᱟᱶ ᱥᱟᱶᱛᱮ ᱦᱚᱲ ᱠᱚ ᱚᱞ ᱯᱟᱲᱦᱟᱣ ᱛᱟᱹᱦᱩᱸ ᱡᱟᱹᱥᱛᱤ ᱞᱟᱹᱠᱛᱤᱜ ᱠᱟᱱᱟ᱾ ᱟᱨ ᱪᱮᱫ ᱰᱟᱦᱟᱨ ᱦᱩᱭ ᱫᱟᱲᱮᱭᱟᱜᱼᱟ ᱟᱹᱫᱤᱵᱟᱹᱥᱤ ᱠᱚ ᱵᱟᱠᱚ ᱦᱚᱞᱚ ᱠᱚᱪᱚ ᱦᱚᱪᱚᱜᱼᱟ, ᱚᱱᱟ ᱥᱚᱨᱠᱟᱨ ᱯᱟᱥᱴᱟ ᱥᱮᱱ ᱠᱷᱚᱱ ᱦᱩᱭᱮᱱ ᱟᱨ ᱵᱟᱝ ᱢᱟᱣᱵᱟᱫᱤ ᱯᱟᱥᱴᱟ ᱥᱮᱱ ᱠᱷᱚᱱ ᱦᱩᱭᱮᱱ? ᱱᱚᱰᱮ ᱫᱚ ᱵᱟᱨ ᱯᱮᱭᱟ ᱯᱟᱦᱴᱟ ᱠᱷᱚᱱ ᱠᱚ ᱫᱤᱥᱟᱹᱜ ᱠᱟᱱᱟ ᱟᱵᱚ ᱟᱹᱫᱤᱢ ᱠᱚᱫᱚ᱾ ᱡᱟᱦᱟᱸ ᱞᱮᱠᱟ ᱥᱚᱨᱠᱟᱨ ᱟᱨ ᱠᱮᱯᱤᱴᱟᱞᱤᱥᱴ ᱢᱤᱫ ᱯᱟᱦᱴᱟ ᱨᱮ ᱢᱮᱱᱟᱜ ᱠᱚᱣᱟ, ᱟᱨ ᱱᱩᱠᱩ ᱡᱟᱦᱟᱸ ᱪᱮ ᱢᱟᱣᱤᱥᱴ ᱢᱮᱱᱟᱜ ᱠᱚᱣᱟ, ᱱᱩᱠᱩ ᱢᱤᱫ ᱯᱟᱦᱴᱟ ᱨᱮ ᱢᱮᱱᱟᱜ ᱠᱚᱣᱟ᱾ ᱮᱱᱠᱷᱟᱱ ᱱᱚᱣᱟ ᱛᱟᱞᱟ ᱨᱮᱠᱚ ᱛᱟᱦᱮᱱᱟ ᱟᱵᱚ ᱟᱹᱫᱤᱢ ᱠᱚ, ᱡᱟᱦᱟᱸᱭ ᱥᱤᱢᱯᱚᱞ ᱥᱟᱫᱷᱟᱨᱚᱱ ᱯᱟᱵᱽᱞᱤᱠ ᱠᱚ ᱛᱟᱦᱮᱱᱟ᱾ ᱮᱱᱠᱷᱟᱱ ᱱᱩᱠᱩ ᱫᱚ ᱯᱷᱩᱴᱵᱚᱞ ᱞᱮᱠᱟ, ᱦᱟᱱᱛᱮ ᱥᱚᱨᱠᱟᱨ ᱟᱨ ᱠᱮᱯᱤᱴᱟᱞᱤᱥᱴ ᱠᱚ ᱛᱷᱤᱭᱟᱹ ᱠᱚᱣᱟ ᱱᱟᱛᱮ ᱠᱚ, ᱟᱨ ᱱᱟᱛᱮ ᱠᱷᱚᱱᱟᱜ ᱢᱟᱣᱤᱥᱴ ᱠᱚ ᱤᱭᱟᱹ᱾ ᱚᱸᱰᱮ ᱫᱚ ᱢᱮᱱᱠᱷᱟᱱ ᱱᱩᱭ ᱡᱮ ᱟᱢ ᱯᱟᱵᱽᱞᱤᱠᱟᱜ ᱡᱟᱦᱟᱸ ᱡᱮ ᱢᱤᱫᱴᱤᱡ ᱤᱱᱥᱩᱨᱮᱵᱚᱞ ᱤᱱᱴᱟᱨᱮᱥᱴ, ᱚᱱᱟ ᱫᱚ ᱵᱟᱝ ᱯᱩᱨᱟᱹᱜ ᱠᱟᱱᱟ᱾ ᱢᱤᱫ ᱚᱠᱛᱚ ᱛᱟᱦᱮᱸ ᱞᱮᱱ ᱛᱟᱦᱮᱸ ᱫᱚ ᱡᱮ ᱢᱟᱣᱵᱟᱫᱤ ᱥᱟᱞᱟᱜ ᱦᱚᱲ ᱪᱮᱫ ᱞᱮᱠᱟ ᱠᱚ ᱡᱩᱲᱟᱹᱣ ᱮᱱᱟ, ᱪᱤᱠᱟᱹᱛᱮ ᱱᱩᱠᱩ ᱡᱮ ᱟᱢ ᱯᱟᱵᱽᱞᱤᱠᱟᱜ ᱮᱠᱫᱚᱢ ᱢᱟᱱᱮ ᱟᱱᱛᱤᱢ ᱵᱮᱠᱛᱤᱭᱟᱜ ᱠᱟᱛᱷᱟ ᱠᱚ ᱨᱚᱲ ᱠᱮᱜᱼᱟ᱾ ᱡᱚᱞ ᱡᱚᱝᱜᱚᱞ ᱡᱟᱢᱤᱱ ᱭᱟ ᱯᱨᱚᱛᱤᱥᱴᱷᱟ ᱨᱮᱭᱟᱜ, ᱢᱟᱱ ᱥᱚᱢᱢᱟᱱ ᱨᱮᱭᱟᱜ, ᱚᱱᱟ ᱠᱚ ᱨᱚᱲ ᱠᱮᱫ ᱛᱮ ᱩᱱᱠᱩ ᱥᱟᱞᱟᱜ ᱯᱩᱨᱟᱹᱯᱩᱨᱤ ᱥᱟᱯᱳᱨᱴ ᱠᱚ ᱧᱟᱢ ᱠᱮᱜᱼᱟ ᱟᱢ ᱯᱟᱵᱽᱞᱤᱠᱟᱜ᱾ ᱪᱤᱠᱟᱹᱛᱮ ᱥᱚᱨᱠᱟᱨ ᱴᱷᱮᱱ ᱠᱷᱚᱱ ᱚᱱᱟ ᱯᱩᱨᱛᱤ ᱵᱟᱝ ᱦᱩᱭᱩᱜ ᱠᱟᱱᱟ᱾ ᱮᱱᱠᱷᱟᱱ ᱱᱩᱠᱩ ᱡᱚᱠᱷᱚᱱ ᱠᱚ ᱢᱤᱫᱴᱤᱡ ᱟᱱᱫᱳᱞᱚᱱᱠᱟᱨᱤ ᱠᱟᱱᱟ ᱠᱚ, ᱠᱳᱭ ᱠᱷᱟᱥ ᱮᱴᱟᱜ ᱦᱚᱲ ᱠᱚ ᱵᱟᱝ ᱠᱟᱱᱟ ᱡᱮ ᱱᱩᱠᱩ ᱫᱚ ᱰᱤᱢᱟᱱᱰ ᱛᱟᱠᱚ ᱢᱮᱱᱟᱜᱼᱟ᱾ ᱱᱩᱠᱩᱣᱟᱜ ᱩᱭᱦᱟᱹᱨ ᱠᱮᱜᱼᱟ ᱠᱚ ᱱᱩᱠᱩ ᱯᱟᱵᱽᱞᱤᱠ ᱠᱚ ᱡᱮ ᱵᱟᱝ, ᱱᱩᱠᱩᱣᱟᱜ ᱦᱚᱛᱮᱛᱮ ᱯᱟᱪᱷᱮ ᱟᱵᱚᱣᱟᱜ ᱤᱪᱪᱷᱟ ᱡᱟᱦᱟᱸ ᱡᱮ ᱦᱚᱠ ᱟᱹᱭᱫᱟᱹᱨᱤ ᱛᱟᱦᱮᱸ ᱢᱮᱱᱟᱜ ᱛᱟᱵᱚᱱᱟ, ᱚᱱᱟ ᱵᱚᱱ ᱧᱟᱢ ᱫᱟᱲᱮᱭᱟᱜᱼᱟ ᱢᱮᱱᱛᱮ᱾ ᱢᱮᱱᱠᱷᱟᱱ ᱱᱚᱰᱮ ᱦᱚᱸ ᱠᱮᱯᱤᱴᱟᱞᱤᱥᱴ ᱢᱮᱱᱟᱜ ᱠᱚᱣᱟ, ᱵᱟᱱᱟᱨ ᱯᱟᱦᱴᱟ ᱨᱮ ᱠᱮᱯᱤᱴᱟᱞᱤᱥᱴ ᱢᱮᱱᱟᱜ ᱠᱚᱣᱟ᱾ ᱢᱟᱣᱵᱟᱫᱤ ᱯᱟᱦᱴᱟ ᱨᱮᱦᱚᱸ ᱢᱮᱱᱟᱜ ᱠᱚᱣᱟ, ᱠᱮᱯᱤᱴᱟᱞᱤᱥᱴ ᱜᱮ ᱢᱮᱱᱟᱜ ᱠᱚᱣᱟ, ᱟᱨ ᱱᱟᱛᱮ ᱥᱚᱨᱠᱟᱨ ᱮᱢ ᱢᱮᱱ ᱪᱮ ᱚᱸᱰᱮ ᱦᱚᱸ ᱵᱟᱱᱟᱨ ᱜᱮ ᱠᱮᱯᱤᱴᱟᱞᱤᱥᱴ᱾ ᱚᱸᱰᱮ 50-50 ᱢᱮᱪ ᱛᱟᱠᱚ ᱦᱩᱭᱩᱜ ᱠᱟᱱᱟ ᱞᱟᱹᱭᱟᱢ ᱠᱟᱱᱟ, ᱚᱸᱰᱮ ᱯᱩᱭᱥᱟᱹᱜ ᱠᱟᱱᱟ ᱠᱚ ᱟᱢ ᱯᱟᱵᱽᱞᱤᱠ ᱱᱚᱰᱮ ᱫᱚ᱾ ᱞᱟᱹᱠᱛᱤ ᱫᱚ ᱦᱩᱭᱩᱜ ᱠᱟᱱᱟ ᱡᱮ ᱚᱠᱚᱭ ᱮᱢᱚᱜᱼᱟᱭ᱾ ᱡᱩᱫᱤ ᱱᱤᱛᱚᱜᱟᱜ ᱰᱮᱴ ᱨᱮ ᱡᱩᱫᱤ ᱢᱟᱱ ᱞᱚ ᱦᱟᱸᱜ, ᱡᱟᱦᱟᱸ ᱞᱮᱠᱟᱧ ᱢᱮᱱᱟ ᱱᱚᱰᱮ ᱡᱷᱟᱲᱠᱷᱚᱸᱰ ᱨᱮᱭᱟᱜ ᱜᱮ, ᱥᱤᱢᱯᱚᱞ ᱥᱟ ᱤᱭᱟᱹ, ᱛᱟᱦᱮᱸ ᱩᱭᱦᱟᱹᱨ ᱛᱟᱦᱮᱸ ᱞᱮᱱᱟ ᱛᱚ ᱟᱹᱫᱤᱢ ᱠᱚ ᱡᱷᱟᱲᱠᱷᱚᱸᱰᱤ ᱦᱚᱲᱟᱜ ᱡᱮ ᱵᱟᱝ ᱡᱷᱟᱲᱠᱷᱚᱸᱰ ᱟᱞᱟᱜᱽ ᱞᱮᱱᱠᱷᱟᱱ ᱟᱹᱰᱤ ᱠᱩᱥᱤ ᱨᱟᱹᱥᱠᱟᱹ ᱛᱮᱵᱚᱱ ᱛᱟᱦᱮᱱᱟ᱾ ᱢᱮᱱᱠᱷᱟᱱ ᱛᱮᱦᱮᱧ ᱛᱤᱱᱟᱹᱜ ᱠᱩᱥᱤ ᱨᱟᱹᱥᱠᱟᱹ ᱨᱮ ᱢᱮᱱᱟᱜ ᱵᱚᱱᱟ? ᱵᱤᱡᱮᱯᱤ ᱟᱹᱰᱤᱜᱟᱱ ᱠᱚᱪᱞᱚᱱ ᱠᱮᱫ ᱵᱚᱱᱟ, ᱩᱛᱤ ᱥᱩᱛᱤ ᱮᱢᱮᱢ ᱥᱚᱨᱠᱟᱨ ᱵᱚᱱ ᱟᱹᱜᱩ ᱠᱟᱫᱮᱭᱟ᱾ ᱱᱩᱠᱩ ᱢᱟᱨᱟᱝ ᱵᱮᱥ ᱵᱮᱥ ᱠᱚ ᱞᱟᱹᱭᱮᱫ ᱵᱚᱱᱟ, 1932 ᱨᱮ ᱠᱷᱟᱛᱤᱭᱟᱱᱮ ᱞᱟᱹᱜᱩ ᱟᱵᱚᱱᱟ, ᱡᱮ ᱱᱚᱰᱮ ᱱᱚᱠᱨᱤ ᱪᱟᱹᱠᱨᱤ 75% ᱠᱚ ᱮᱢᱟ ᱵᱚᱱᱟ ᱠᱟᱛᱷᱟ ᱫᱚ ᱦᱟᱸᱜ᱾ ᱮᱱᱠᱷᱟᱱ ᱛᱚ ᱟᱨ ᱱᱚᱠᱨᱤ ᱪᱟᱹᱠᱨᱤ ᱟᱥᱛᱷᱟ ᱱᱤᱛᱤ ᱦᱟᱸᱜ ᱱᱤᱛ ᱦᱚᱸ ᱵᱟᱭ ᱵᱮᱱᱟᱣ ᱫᱟᱲᱮᱭᱟᱫᱟ᱾ ᱱᱚᱜᱼᱚᱭ ᱡᱮ ᱛᱟᱦᱞᱮ ᱚᱞ ᱯᱟᱲᱦᱟᱣ ᱠᱟᱛᱮ ᱦᱚᱸ ᱟᱵᱚᱨᱮᱱ ᱦᱚᱲ ᱵᱮᱨᱳᱡᱽᱜᱟᱨ ᱥᱮᱫ ᱠᱚ ᱪᱟᱞᱟᱜᱼᱟ, ᱮᱱᱠᱷᱟᱱ ᱱᱩᱠᱩ ᱠᱚ ᱪᱮᱫ ᱠᱚ ᱪᱮᱠᱟᱭᱟ? ᱚᱠᱚᱭ ᱞᱮ ᱯᱟᱹᱛᱭᱟᱹᱣᱟᱭᱟ? ᱥᱚᱨᱠᱟᱨᱮᱢ ᱯᱟᱹᱛᱭᱟᱹᱣᱟᱭᱟ, ᱟᱯᱱᱟᱨᱮᱢ ᱯᱟᱹᱛᱭᱟᱹᱣᱟᱭᱟ, ᱪᱮ ᱠᱮᱯᱤᱴᱟᱞᱤᱥᱴ ᱮᱢ ᱯᱟᱹᱛᱭᱟᱹᱣᱟᱭᱟ, ᱪᱮ ᱢᱟᱣᱵᱟᱫᱤᱢ ᱯᱟᱹᱛᱭᱟᱹᱣᱟᱭᱟ? ᱮᱱᱠᱷᱟᱱ ᱱᱩᱠᱩ ᱢᱟ ᱡᱟᱦᱟᱸ ᱞᱮᱠᱟ ᱡᱤᱣᱤᱫ ᱢᱟ ᱛᱟᱦᱮᱸ ᱦᱩᱭ ᱟᱠᱚ ᱜᱮ ᱛᱚ᱾ ᱱᱤᱛᱚᱜ ᱦᱚᱸ ᱡᱩᱫᱤ ᱢᱟᱱ ᱞᱚ ᱡᱟᱦᱟᱸ ᱛᱤᱥ ᱪᱷᱟᱲᱟ ᱮᱴᱟᱜ ᱯᱟᱨᱴᱤ ᱦᱚᱸ ᱡᱩᱫᱤ ᱛᱷᱟᱨᱰ ᱯᱟᱨᱴᱤ ᱦᱤᱡᱩᱜᱼᱟᱭ ᱱᱚᱰᱮ ᱢᱟᱱ ᱞᱚ, ᱟᱨ ᱩᱱᱤ ᱦᱚᱸ ᱡᱩᱫᱤ ᱢᱟᱱ ᱞᱚ ᱱᱚᱣᱟ 1932 ᱠᱷᱟᱛᱤᱭᱟᱱᱮ ᱨᱚᱲᱟ, ᱱᱚᱰᱮ ᱟᱥᱛᱷᱟ ᱱᱤᱛᱤ ᱨᱮᱱᱟᱜ ᱠᱟᱛᱷᱟᱭ ᱨᱚᱲᱟ, ᱭᱟ ᱠᱤᱵᱟ ᱱᱚᱣᱟ 75-80% ᱱᱚᱰᱮ ᱦᱚᱲᱟᱜ ᱨᱳᱡᱤ ᱨᱳᱡᱽᱜᱟᱨ ᱨᱮᱭᱟᱜ ᱠᱟᱛᱷᱟ, ᱱᱤᱦᱟᱹᱛ ᱱᱚᱰᱮ ᱡᱷᱟᱲᱠᱷᱚᱸᱰ ᱦᱚᱲ ᱩᱱᱤ ᱥᱮᱫ ᱠᱚ ᱪᱟᱞᱟᱜᱼᱟ᱾ ᱪᱤᱠᱟᱹᱛᱮ ᱩᱱᱠᱩ ᱟᱥᱟ ᱢᱟ ᱢᱮᱱᱟᱜ ᱜᱮ, ᱪᱤᱠᱟᱹᱛᱮ ᱩᱱᱠᱩᱣᱟᱜ ᱡᱤᱵᱚᱱ ᱟᱥᱟᱵᱟᱫᱤ ᱠᱟᱱᱟ, ᱚᱠᱟ ᱨᱮᱦᱚᱸ ᱤᱭᱟᱹ ᱫᱚ ᱱᱤᱨᱟᱥᱟᱵᱟᱫᱤ ᱵᱟᱝ ᱠᱟᱱᱟ᱾ ᱡᱟᱦᱟᱸ ᱞᱮᱠᱟ ᱠᱟᱛᱮ ᱜᱮ ᱟᱵᱚ ᱡᱟᱦᱟᱸ ᱥᱟᱱᱛᱤ ᱛᱮ ᱢᱟᱱ ᱥᱚᱢᱢᱟᱱ ᱛᱟᱹᱨᱤᱠᱟ ᱛᱮᱵᱚ ᱡᱤᱣᱤᱫ ᱵᱚ ᱛᱟᱦᱮᱸ ᱫᱟᱲᱮᱭᱟᱜ ᱢᱟ᱾ ᱢᱮᱱᱠᱷᱟᱱ ᱛᱮᱦᱮᱧ ᱱᱚᱰᱮ ᱡᱷᱟᱲᱠᱷᱚᱸᱰ ᱨᱮᱦᱚᱸ ᱚᱱᱠᱟ ᱵᱟᱭ ᱧᱮᱞᱚᱜ ᱠᱟᱱᱟ, ᱩᱲᱤᱥᱥᱟ ᱨᱮ ᱵᱟᱭ ᱧᱮᱞᱚᱜ ᱠᱟᱱᱟ, ᱪᱷᱚᱛᱤᱥᱜᱚᱲ ᱨᱮ ᱵᱟᱭ ᱧᱮᱞᱚᱜ ᱠᱟᱱᱟ᱾ ᱠᱟᱛᱷᱟ ᱫᱚ ᱦᱩᱭᱩᱜ ᱠᱟᱱᱟ ᱡᱮ ᱟᱹᱫᱤᱢ ᱠᱚ ᱱᱚᱜᱼᱚᱭ ᱟᱠᱚᱣᱟᱜ ᱫᱚ ᱪᱮᱫ, ᱱᱩᱠᱩ ᱫᱚ ᱡᱟᱹᱨᱩᱨᱟᱛ ᱵᱟᱹᱱᱩᱜ ᱠᱟᱫᱟ ᱮᱴᱟᱜ ᱡᱤᱱᱤᱥ ᱫᱚ, ᱠᱷᱟᱹᱞᱤ ᱵᱟᱨᱭᱟ ᱯᱮᱭᱟ ᱡᱤᱱᱤᱥ ᱫᱚᱨᱠᱟᱨ ᱠᱟᱱᱟ ᱩᱱᱠᱩ ᱫᱚ, ᱡᱟᱞ ᱡᱚᱝᱜᱚᱞ ᱡᱟᱢᱤᱱ, ᱯᱟᱱᱤ ᱠᱚ ᱧᱟᱢ ᱠᱮᱫ ᱠᱷᱟᱱ ᱦᱩᱭᱱᱟ, ᱦᱟᱥᱟ ᱫᱟᱜ ᱠᱚ ᱧᱟᱢ ᱠᱮᱫ ᱠᱷᱟᱱ, ᱟᱨ ᱥᱟᱶᱛᱮ ᱵᱩᱫᱽᱫᱷᱤ ᱫᱤᱥᱟᱹ ᱛᱷᱚᱲᱟ ᱠᱚ ᱧᱟᱢ ᱠᱮᱫ ᱠᱷᱟᱱ ᱚᱴᱳᱢᱮᱴᱤᱠ ᱟᱠᱚ ᱪᱟᱥᱵᱟᱥ ᱠᱟᱛᱮ ᱠᱚ ᱟᱹᱥᱩᱞ ᱫᱟᱲᱮᱭᱟᱜᱼᱟ᱾ ᱢᱮᱱᱠᱷᱟᱱ ᱱᱚᱰᱮ ᱱᱩᱠᱩ ᱪᱮᱫ ᱠᱚ ᱪᱮᱠᱟᱭᱮᱫᱼᱟ, ᱚᱱᱟ ᱦᱚᱸᱛᱚ ᱵᱟᱠᱚ ᱮᱢᱟ ᱠᱚ ᱠᱟᱱᱟ᱾ ᱡᱟᱦᱟᱸ ᱨᱤᱠᱣᱟᱭᱟᱨᱢᱮᱱᱴ ᱛᱮᱦᱮᱧ ᱡᱩᱫᱤ ᱢᱮᱱᱟ ᱩᱱᱟᱹᱜ ᱩᱱᱟᱹᱜ ᱤᱭᱟᱹ ᱠᱟᱱᱟ, ᱡᱷᱟᱲᱠᱷᱚᱸᱰ ᱨᱮ ᱡᱩᱫᱤ ᱢᱮᱱᱟ ᱤᱱᱰᱟᱥᱴᱨᱤ ᱨᱮᱭᱟᱜ ᱠᱳᱭ ᱫᱚᱨᱠᱟᱨ ᱵᱟᱹᱱᱩᱜ ᱟᱹᱱᱤᱡ, ᱵᱟᱥ ᱢᱤᱫᱴᱤᱡ ᱫᱟᱜ ᱫᱚᱨᱠᱟᱨ ᱠᱟᱱᱟ, ᱵᱤᱡᱽᱞᱤ ᱫᱚᱨᱠᱟᱨ ᱠᱟᱱᱟ, ᱮᱱᱠᱷᱟᱱ ᱜᱮ ᱦᱚᱲ ᱪᱟᱹᱥᱤ ᱵᱟᱹᱥᱤ ᱠᱟᱛᱮ ᱠᱚ ᱟᱹᱥᱩᱞ ᱫᱟᱲᱮᱭᱟᱜᱼᱟ᱾ ᱰᱮᱵᱷᱞᱚᱯᱢᱮᱱᱴ ᱨᱮ ᱡᱟᱦᱟᱸ ᱡᱩᱫᱤ ᱠᱚ ᱢᱮᱱᱮᱜᱼᱟ, ᱰᱮᱵᱷᱞᱚᱯᱢᱮᱱᱴ ᱤᱱᱰᱟᱥᱴᱨᱤᱡ ᱫᱟᱨᱟᱭ ᱛᱮ ᱰᱮᱵᱷᱞᱚᱯᱢᱮᱱᱴ ᱵᱟᱝ ᱦᱤᱡᱩᱜ ᱠᱟᱱᱟ, ᱪᱤᱛᱨᱟᱹ ᱜᱚᱢᱠᱮ? ᱵᱤᱞᱠᱩᱞ ᱜᱮ ᱵᱟᱝ ᱦᱤᱡᱩᱜ ᱠᱟᱱᱟ᱾ ᱤᱱᱰᱟᱥᱴᱨᱤ ᱢᱟᱫᱽᱫᱷᱚᱢ ᱛᱮᱫᱚ ᱡᱷᱟᱲᱠᱷᱚᱸᱰ ᱨᱮᱭᱟᱜ ᱫᱚ ᱵᱤᱠᱟᱥ ᱵᱟᱝ ᱦᱩᱭᱩᱜ ᱠᱟᱱᱟ᱾ ᱦᱚᱸ, ᱠᱤᱪᱷᱩ ᱦᱚᱲᱟᱜ, ᱠᱮᱯᱤᱴᱟᱞᱤᱥᱴ ᱟᱜ ᱢᱮᱱ ᱡᱮ ᱵᱟᱦᱨᱤ ᱦᱚᱲᱟᱜ ᱫᱚ ᱰᱮᱵᱷᱞᱚᱯᱢᱮᱱᱴ ᱦᱩᱭᱩᱜ ᱠᱟᱱᱟ, ᱢᱮᱱᱠᱷᱟᱱ ᱟᱵᱚ ᱡᱷᱟᱲᱠᱷᱚᱸᱰ ᱨᱮ ᱫᱚ ᱵᱟᱹᱱᱩᱜ, ᱡᱮ ᱵᱤᱥᱛᱷᱟᱯᱤᱛᱚᱜ ᱠᱟᱱᱟ ᱠᱚ᱾ ᱵᱤᱥᱛᱷᱟᱯᱤᱛ ᱨᱮ ᱪᱮᱠᱟᱛᱮ ᱠᱤᱪᱷᱩ ᱯᱩᱭᱥᱟᱹ ᱮᱢ ᱠᱟᱛᱮ ᱩᱱᱠᱩ ᱪᱮᱫ ᱠᱚ ᱪᱮᱠᱟᱭᱟ? ᱯᱷᱮᱨ ᱵᱮᱯᱟᱨ ᱵᱟᱠᱚ ᱵᱟᱲᱟᱭᱟ, ᱯᱩᱭᱥᱟᱹ ᱥᱮ ᱩᱱᱠᱩ ᱢᱚᱛᱞᱚᱵ ᱵᱟᱹᱱᱩᱜ, ᱦᱟᱥᱟ ᱫᱚᱨᱠᱟᱨ, ᱦᱟᱥᱟ ᱫᱚᱨᱠᱟᱨ ᱠᱟᱱᱟ, ᱫᱟᱜ ᱫᱚᱨᱠᱟᱨ ᱠᱟᱱᱟ, ᱮᱱᱠᱷᱟᱱ ᱜᱮ ᱟᱠᱚᱣᱟᱜ ᱟᱹᱥᱩᱞ ᱫᱟᱲᱮᱭᱟᱜᱼᱟ ᱠᱚ᱾ ᱟᱨ ᱟᱵᱚᱣᱟᱜ ᱠᱚᱱᱥᱮᱯᱴ ᱫᱚ ᱤᱱᱟᱹ ᱠᱟᱱ ᱜᱮ ᱫᱚ, ᱢᱟᱱᱮ ᱢᱤᱫ ᱥᱮᱨᱢᱟ ᱵᱷᱳᱨ ᱡᱚᱢ ᱧᱩᱣᱟᱜ ᱮ ᱧᱟᱢ ᱢᱟ, ᱤᱱᱟᱹ ᱠᱷᱟᱱ ᱜᱮ ᱵᱷᱟᱹᱜᱤ ᱠᱟᱱᱟ᱾ ᱢᱮᱱᱠᱷᱟᱱ ᱟᱵᱚ ᱫᱚ ᱵᱟᱠᱚ, ᱚᱱᱟ ᱵᱟᱸᱫᱤᱭᱟᱹ ᱠᱟᱛᱮ ᱵᱚ ᱫᱟᱹᱦᱱᱟᱹᱭᱟ, ᱞᱟᱠᱷ ᱞᱟᱠᱷ ᱴᱟᱠᱟ ᱪᱮ ᱠᱟᱨᱳᱲ ᱠᱟᱨᱳᱲ ᱴᱟᱠᱟ, ᱚᱱᱟ ᱫᱚ ᱤᱭᱟᱹ ᱫᱚ ᱵᱟᱝ ᱠᱟᱱᱟ᱾ ᱚᱱᱟ ᱞᱟᱹᱜᱤᱫ ᱛᱮᱜᱮ ᱯᱨᱟᱠᱨᱤᱛᱤᱠ ᱟᱨ ᱢᱟᱱᱣᱟ ᱠᱚ ᱛᱟᱞᱟᱨᱮ ᱠᱤᱱᱛᱩ ᱥᱚᱱᱛᱩᱞᱚᱱ ᱦᱚᱸ ᱢᱮᱱᱟᱜᱼᱟ᱾ ᱮᱱᱠᱷᱟᱱ ᱫᱚ ᱥᱚᱱᱛᱩᱞᱚᱱ ᱡᱩᱫᱤ ᱵᱤᱜᱽᱲᱟᱹᱣ ᱪᱟᱵᱟᱜ ᱠᱟᱱᱟ, ᱠᱟᱨᱚᱱ ᱫᱚ ᱱᱚᱣᱟ ᱜᱮ, ᱦᱟᱫ ᱥᱮ ᱚᱫᱷᱤᱠ ᱞᱳᱵᱷᱤ ᱞᱟᱞᱟᱪᱚᱜ ᱠᱟᱱᱟ ᱵᱚᱱ, ᱟᱨ ᱠᱮᱯᱤᱴᱟᱞᱤᱥᱴ ᱫᱚ ᱚᱱᱟ ᱜᱮ ᱤᱭᱟᱹ ᱠᱟᱱᱟ, ᱤᱧᱟᱹᱜ ᱵᱤᱠᱟᱥ ᱦᱩᱭᱩᱜ ᱢᱟ, ᱦᱚᱲ ᱡᱟᱦᱟᱸᱭ ᱜᱮᱠᱚ᱾ ᱮᱱᱠᱷᱟᱱ ᱱᱚᱜᱼᱚᱭ ᱡᱮ ᱠᱟᱛᱷᱟ ᱮᱫᱨᱮ ᱵᱷᱤᱛᱤᱨ ᱠᱷᱚᱱᱟᱜ ᱚᱢᱚᱱᱚᱜ ᱠᱟᱱᱟ ᱦᱚᱲ ᱠᱚ ᱴᱷᱮᱱ ᱠᱷᱚᱱᱟᱜ, ᱟᱨ ᱩᱱᱠᱩ ᱴᱷᱮᱱ ᱟᱞᱴᱤᱢᱮᱴᱞᱤ ᱪᱮᱫ ᱦᱚᱸ ᱵᱟᱹᱱᱩᱜ ᱟᱹᱱᱤᱡ᱾ ᱤᱱᱠᱟᱹ ᱛᱮᱦᱚᱧ ᱜᱩᱡᱩᱜ ᱠᱟᱱᱟ, ᱱᱤᱝᱠᱟᱹ ᱛᱮᱦᱚᱧ ᱜᱩᱡᱩᱜ ᱠᱟᱱᱟ, ᱠᱷᱟᱱ ᱪᱮᱫᱟᱜ ᱵᱟᱝ ᱱᱮᱭᱟᱣ ᱛᱟᱯᱟᱢ ᱠᱟᱛᱮ ᱜᱤᱧ ᱜᱩᱡᱩᱜᱼᱟ? ᱱᱚᱣᱟ ᱟᱫᱚ ᱚᱱᱟ ᱢᱟ ᱵᱟᱝ ᱡᱚᱛᱷᱟᱛᱟ ᱥᱮ ᱜᱚᱢᱠᱮ, ᱢᱤᱫ ᱦᱤᱥᱟᱹᱵ ᱛᱮ ᱡᱟᱦᱟᱸ ᱧᱮᱞ ᱦᱩᱭᱩᱜ ᱠᱟᱱ ᱫᱚ ᱱᱮᱭᱟᱣ ᱛᱟᱯᱟᱢ ᱠᱟᱛᱮᱱ ᱜᱩᱡᱩᱜ ᱟᱹᱧ, ᱚᱱᱟ ᱴᱷᱤᱠ ᱜᱮᱭᱟ, ᱢᱤᱫ ᱦᱤᱥᱟᱹᱵ ᱛᱮ ᱦᱚᱠ ᱟᱹᱭᱫᱟᱹᱨ ᱞᱟᱹᱜᱤᱫ ᱞᱟᱹᱲᱦᱟᱹᱭ ᱵᱷᱮᱜᱟᱨ ᱠᱟᱛᱷᱟ ᱠᱟᱱᱟ, ᱱᱮᱭᱟᱣ ᱛᱟᱯᱟᱢ ᱵᱷᱮᱜᱟᱨ ᱠᱟᱱᱟ᱾ ᱟᱨ ᱢᱤᱫ ᱦᱤᱥᱟᱹᱵ ᱛᱮ ᱡᱟᱦᱟᱸᱭ ᱵᱷᱮᱜᱟᱨ ᱵᱷᱮᱜᱟᱨ ᱟᱭᱰᱤᱭᱳᱞᱚᱡᱤ ᱢᱮᱱᱟᱜᱼᱟ, ᱚᱱᱠᱟᱱ ᱜᱚᱱᱚᱴᱷᱚᱱ ᱡᱟᱦᱟᱸᱭ ᱞᱮᱯᱷᱴ ᱮᱠᱥᱴᱨᱤᱢᱤᱥᱴ ᱠᱚ ᱢᱮᱱᱟᱜ ᱠᱚᱣᱟ, ᱩᱱᱠᱩ ᱠᱚᱣᱟᱜ ᱡᱟᱦᱟᱸ ᱟᱭᱰᱤᱭᱳᱞᱚᱡᱤ ᱢᱮᱱᱟᱜᱼᱟ, ᱚᱱᱟ ᱫᱚ ᱛᱤᱥ ᱦᱚᱸ ᱡᱚᱞ ᱡᱚᱝᱜᱚᱞ ᱡᱚᱢᱤᱱ ᱨᱮᱱᱟᱜ ᱫᱚ ᱧᱮᱞ ᱞᱮᱠᱷᱟᱱ ᱫᱚ ᱵᱟᱝ ᱛᱟᱦᱮᱸ ᱠᱟᱱᱟ᱾ ᱟᱠᱚ ᱫᱚ ᱢᱤᱫᱴᱟᱝ 1967 ᱨᱮ ᱡᱟᱦᱟᱸ ᱟᱭᱰᱤᱭᱳᱞᱚᱡᱤ ᱵᱮᱱᱟᱣ ᱞᱮᱱ ᱛᱟᱦᱮᱸᱱ, ᱟᱠᱚᱣᱟᱜ ᱡᱩᱫᱤ ᱵᱚᱱ ᱞᱟᱹᱭ ᱠᱷᱟᱱ ᱫᱚ ᱡᱟᱹᱥᱛᱤ ᱠᱟᱭᱛᱮ ᱩᱱᱠᱩ ᱫᱚ ᱞᱮᱯᱷᱴ ᱨᱮᱰᱤᱠᱟᱞ ᱠᱚᱢᱭᱩᱱᱤᱥᱴ, ᱱᱚᱣᱟ ᱟᱠᱚᱣᱟᱜ ᱟᱭᱰᱤᱭᱳᱞᱚᱡᱤ ᱠᱟᱱ ᱛᱟᱦᱮᱸᱱ᱾ ᱱᱚᱣᱟ ᱫᱚ ᱛᱤᱥ ᱦᱚᱸ ᱵᱟᱝ ᱛᱟᱦᱮᱸ ᱠᱟᱱ ᱛᱟᱦᱮᱸᱱ, ᱢᱮᱱᱠᱷᱟᱱ ᱱᱚᱣᱟ ᱫᱚ ᱦᱚᱲᱟᱜ ᱞᱟᱹᱲᱦᱟᱹᱭ ᱵᱮᱱᱟᱣ ᱞᱮᱱᱟ, ᱡᱟᱦᱟᱸ ᱞᱮᱠᱟ ᱰᱮᱢᱠᱟ ᱥᱚᱭ ᱜᱚᱢᱠᱮ ᱞᱟᱹᱭ ᱠᱮᱜᱼᱟ, ᱟᱠᱚᱣᱟᱜ ᱠᱟᱛᱷᱟ ᱠᱚ ᱨᱚᱲ ᱠᱮᱜᱼᱟ, ᱚᱱᱟ ᱠᱷᱟᱹᱛᱤᱨ ᱦᱩᱭᱱᱟ᱾ ᱮᱛᱮ ᱠᱷᱟᱱ ᱱᱤᱛᱚᱜ ᱪᱮᱫ ᱪᱤᱠᱟᱹ ᱞᱟᱹᱠᱛᱤᱜ ᱠᱟᱱᱟ? ᱟᱹᱫᱤᱵᱟᱹᱥᱤ ᱠᱚ ᱱᱚᱣᱟ ᱚᱠᱛᱚ ᱨᱮ ᱪᱮᱫ ᱪᱤᱠᱟᱹ ᱞᱟᱹᱠᱛᱤᱜ ᱠᱟᱱᱟ? ᱤᱱᱟᱹ ᱠᱷᱟᱱ ᱫᱚ ᱟᱠᱚ ᱡᱟᱦᱟᱸ ᱯᱷᱩᱴᱵᱚᱞ ᱞᱮᱠᱟ ᱦᱟᱱᱛᱮ ᱱᱟᱛᱮ ᱠᱷᱚᱱ ᱠᱚ ᱛᱷᱤᱭᱟᱹ ᱦᱚᱪᱚᱜ ᱠᱟᱱᱟ ᱜᱚᱴᱟ ᱯᱟᱥᱴᱟ ᱠᱷᱚᱱ, ᱩᱱᱠᱩ ᱠᱟᱹᱡ ᱛᱮᱞᱟᱝ ᱱᱤᱥᱛᱟᱹᱨ ᱠᱚ ᱧᱟᱢᱟ, ᱟᱠᱚᱣᱟᱜ ᱦᱚᱠ ᱟᱹᱭᱫᱟᱹᱨ ᱠᱚ ᱧᱟᱢ ᱫᱟᱲᱮᱭᱟᱜᱼᱟ, ᱟᱠᱚ ᱩᱛᱱᱟᱹᱣ ᱰᱟᱦᱟᱨ ᱨᱮᱠᱚ ᱥᱮᱱ ᱫᱟᱲᱮᱭᱟᱜᱼᱟ, ᱚᱱᱟᱨᱮ ᱟᱨᱟᱢ ᱛᱮᱠᱚ ᱛᱟᱲᱟᱢ ᱫᱟᱲᱮᱭᱟᱜᱼᱟ᱾ ᱪᱮᱫ ᱪᱤᱠᱟᱹ ᱞᱟᱹᱠᱛᱤᱜ ᱠᱟᱱᱟ? ᱪᱮᱫ ᱞᱮᱠᱟᱱ ᱰᱟᱦᱟᱨ ᱦᱩᱭᱩᱜ ᱞᱟᱹᱠᱛᱤ, ᱡᱤᱛᱨᱟᱹᱭ ᱜᱚᱢᱠᱮ? ᱱᱚᱰᱮ ᱫᱚ ᱢᱤᱫᱴᱤᱡ ᱜᱮ ᱢᱮᱱᱟᱜᱼᱟ ᱤᱧᱟᱹᱜ ᱩᱭᱦᱟᱹᱨ ᱛᱮᱫᱚ, ᱡᱟᱛᱮ ᱱᱩᱠᱩ ᱫᱚ ᱤᱱᱰᱤᱯᱮᱱᱰᱮᱱᱥ ᱠᱟᱠᱚ ᱢᱟ, ᱥᱚᱛᱚᱱᱛᱨᱚ ᱛᱟᱹᱨᱤᱠᱟ ᱛᱮ ᱮᱢᱟ ᱠᱚ, ᱟᱠᱚᱣᱟᱜ ᱟᱠᱚ ᱞᱮᱠᱟ ᱛᱮᱠᱚ ᱵᱤᱠᱟᱥᱚᱜ ᱢᱟ᱾ ᱟᱨ ᱚᱸᱰᱮ ᱚᱠᱟ ᱞᱮᱠᱟᱛᱮ ᱜᱚᱲᱚ ᱠᱚ ᱮᱢ ᱫᱟᱲᱮᱭᱟᱜᱼᱟ ᱵᱟᱦᱨᱤ ᱥᱚᱨᱠᱟᱨ ᱠᱚ, ᱵᱟᱦᱨᱤ ᱡᱩᱫᱤ ᱢᱟᱱᱮ ᱥᱮᱱᱴᱨᱟᱞ ᱜᱚᱢᱠᱮ, ᱥᱚᱨᱠᱟᱨ ᱦᱩᱭ ᱥᱚᱥᱟᱥᱚᱱ ᱫᱟᱲᱮᱭᱟᱜᱼᱟ᱾ ᱨᱮᱱᱟᱜ ᱠᱟᱛᱷᱟᱢ ᱞᱟᱹᱭᱮᱜᱼᱟ ᱟᱢ, ᱦᱤᱥᱟᱹᱵ ᱛᱮ ᱢᱮᱱᱠᱷᱟᱱ ᱫᱚ ᱥᱚᱥᱟᱥᱚᱱ ᱨᱮᱱᱟᱜ ᱠᱟᱛᱷᱟᱢ ᱞᱟᱹᱭᱮᱜᱼᱟ, ᱥᱚᱥᱟᱥᱚᱱ᱾ ᱥᱚᱥᱟᱥᱚᱱ ᱵᱮᱵᱚᱥᱛᱷᱟ ᱫᱚ ᱢᱮᱱᱟᱜ ᱜᱮᱭᱟ, ᱰᱮᱵᱷᱞᱚᱯᱢᱮᱱᱴ ᱨᱮᱭᱟᱜ ᱜᱮ ᱠᱟᱛᱷᱟ᱾ ᱡᱚᱠᱷᱚᱱ ᱩᱱᱤᱧ ᱢᱮᱛᱟᱢ ᱠᱟᱱᱟ, ᱤᱧ ᱡᱩᱫᱤ ᱫᱟᱜ ᱢᱟᱹᱰᱤ ᱫᱟᱠᱟ ᱡᱚᱢ, ᱭᱟ ᱢᱟᱱᱮ ᱢᱩᱱᱜᱟᱹ ᱟᱲᱟᱜ ᱫᱟᱠᱟ ᱡᱚᱢ ᱦᱚᱲ ᱠᱟᱹᱱᱟᱹᱧ, ᱫᱤᱱ ᱦᱤᱞᱳᱜ ᱤᱧ ᱡᱚᱢ ᱫᱟᱲᱮᱭᱟᱜᱼᱟ, ᱢᱮᱱᱠᱷᱟᱱ ᱟᱢ ᱫᱚ ᱢᱮᱱᱟ ᱵᱟᱝᱜᱮ, ᱱᱚᱣᱟ ᱢᱩᱱᱜᱟᱹ ᱟᱲᱟᱜ ᱫᱚ ᱟᱞᱚᱢ ᱡᱚᱢᱟ, ᱡᱮ ᱟᱢ ᱫᱚ ᱡᱤᱞ ᱦᱟᱹᱠᱩ ᱜᱮ ᱡᱚᱢ ᱢᱮ, ᱱᱚᱣᱟ ᱠᱟᱛᱷᱟ ᱫᱚ ᱵᱟᱝ ᱦᱩᱭ ᱫᱟᱲᱮᱭᱟᱜᱼᱟ᱾ ᱛᱚ ᱤᱧ ᱚᱠᱟ ᱞᱮᱠᱟᱛᱮ ᱧᱟᱢ ᱠᱟᱱᱟ, ᱠᱷᱚᱡᱚᱜ ᱠᱟᱹᱱᱟᱹᱧ ᱩᱛᱱᱟᱹᱣ ᱞᱟᱹᱜᱤᱫ ᱛᱮ, ᱵᱮᱵᱚᱥᱛᱷᱟ ᱵᱷᱤᱛᱤᱨ ᱨᱮ ᱡᱟᱦᱟᱸ ᱡᱮ ᱮᱴᱟᱜ ᱦᱚᱲᱟᱜ ᱞᱩᱠᱥᱟᱱ ᱟᱞᱚ ᱦᱩᱭᱩᱜ ᱢᱟ, ᱚᱱᱠᱟᱱᱟᱜ ᱟᱹᱭᱫᱟᱹᱨᱤ ᱤᱢᱟᱹᱧ ᱢᱮᱥᱮ᱾ ᱢᱮᱱᱠᱷᱟᱱ ᱱᱚᱰᱮ ᱢᱟ ᱵᱟᱝᱜᱮ, ᱟᱢ ᱱᱚᱝᱠᱟᱭ ᱢᱮ, ᱟᱢ ᱦᱟᱱᱠᱟᱭ ᱢᱮ, ᱟᱢ ᱡᱚᱵᱚᱨᱡᱚᱥᱛᱤ ᱢᱟᱱᱮᱢ ᱮᱱᱮᱡ ᱠᱟᱱᱟ, ᱚᱱᱠᱟ ᱫᱚ ᱵᱟᱭ ᱫᱚᱨᱠᱟᱨᱚᱜ ᱠᱟᱱᱟ᱾ ᱡᱩᱫᱤ ᱢᱟᱱ ᱞᱚᱧ ᱢᱮᱱ ᱞᱮᱠᱷᱟᱱ ᱥᱟᱝᱵᱤᱫᱷᱟᱱᱤᱠ ᱛᱟᱹᱨᱤᱠᱟ ᱛᱮ ᱡᱟᱦᱟᱸ ᱜᱮ ᱮᱢ ᱟᱠᱟᱱᱟ, ᱚᱱᱟ ᱮᱢᱚᱜ ᱯᱮ, ᱮᱢᱚᱜ ᱢᱟ ᱥᱮ ᱥᱚᱨᱠᱟᱨ᱾ ᱮᱠᱟᱞ ᱜᱮ᱾ ᱮᱱᱠᱷᱟᱱ ᱱᱚᱰᱮ ᱱᱤᱦᱟᱹᱛ ᱥᱟᱥᱚᱱ ᱵᱮᱵᱚᱥᱛᱷᱟ ᱫᱚ ᱢᱮᱱᱟᱜ ᱜᱮᱭᱟ᱾ ᱪᱤᱠᱟᱹᱛᱮ ᱚᱱᱟ ᱢᱤᱫ ᱥᱟᱢᱟᱡᱤᱠ ᱯᱨᱟᱬᱤ ᱠᱟᱱᱟ ᱠᱚ, ᱛᱚ ᱥᱟᱢᱟᱡᱤᱠ ᱤᱭᱟᱹ ᱨᱮ ᱢᱮᱱᱟᱜ ᱠᱚᱜᱮᱭᱟ᱾ ᱮᱱᱠᱷᱟᱱ ᱡᱩᱫᱤ ᱚᱱᱠᱟ ᱛᱟᱹᱨᱤᱠᱟ ᱛᱮ ᱡᱟᱦᱟᱸ ᱛᱤᱱᱟᱹᱜ ᱚᱱᱩᱥᱩᱪᱤᱛ ᱪᱷᱮᱛᱨᱚ ᱨᱮᱭᱟᱜ ᱦᱚᱠ ᱟᱹᱭᱫᱟᱹᱨᱤ ᱠᱚ ᱮᱢᱟ ᱠᱚᱢᱟ, ᱡᱟᱦᱟᱸ ᱜᱮ ᱰᱮᱵᱷᱞᱚᱯᱢᱮᱱᱴ ᱨᱮᱭᱟᱜ ᱠᱚᱨᱮ ᱡᱩᱫᱤ ᱴᱟᱠᱟ ᱠᱟᱹᱣᱰᱤ ᱦᱩᱭᱩᱜ ᱪᱮ ᱵᱩᱫᱽᱫᱷᱤ ᱜᱮᱭᱟᱱ ᱥᱚᱦᱭᱳᱜᱽ ᱠᱚ ᱮᱢᱟ ᱠᱚᱢᱟ, ᱮᱱᱠᱷᱟᱱ ᱱᱤᱦᱟᱹᱛ ᱜᱮ ᱦᱩᱭᱩᱜᱼᱟ᱾ ᱱᱤᱛᱚᱜ ᱡᱩᱫᱤ ᱢᱮᱱ ᱠᱮᱭᱟ ᱡᱮ ᱨᱟᱸᱪᱤᱭᱟᱜ ᱟᱥᱯᱟᱥ ᱮᱢ ᱢᱮᱱ, ᱴᱟᱴᱟ ᱟᱥᱯᱟᱥ ᱮᱢ ᱢᱮᱱ, ᱫᱷᱟᱱᱵᱟᱫᱽ ᱵᱳᱠᱟᱨᱳ ᱟᱥᱯᱟᱥ ᱮᱢ ᱢᱮᱱ, ᱚᱸᱰᱮᱱ ᱠᱚ ᱟᱹᱫᱤᱢ ᱦᱚᱲ ᱠᱚ ᱚᱠᱟᱭᱮᱱᱟ? ᱱᱤᱛᱚᱜ ᱟᱹᱛᱩ ᱪᱟᱵᱟᱜ ᱠᱟᱱᱟ᱾ ᱱᱚᱰᱮ ᱡᱩᱫᱤ ᱢᱮᱱᱟ, ᱡᱩᱫᱤ ᱴᱟᱴᱟ ᱨᱮᱭᱟᱜ ᱡᱩᱫᱤᱧ ᱠᱟᱛᱷᱟᱭᱟ, ᱱᱚᱰᱮ ᱠᱩᱠᱞᱤ ᱦᱤᱡᱩᱜᱼᱟ, ᱯᱟᱵᱽᱞᱤᱠ ᱨᱤᱯᱨᱮᱡᱮᱱᱴᱮᱴᱤᱵᱷ ᱡᱟᱦᱟᱸᱭ MLA ᱠᱚ ᱛᱟᱦᱮᱱ ᱠᱟᱱᱟ, ᱡᱟᱦᱟᱸᱭ ᱠᱚ ᱪᱟᱞᱟᱜ ᱠᱟᱱᱟ ᱵᱤᱫᱷᱟᱱ ᱥᱚᱵᱷᱟ ᱛᱮ, ᱩᱱᱠᱩ ᱪᱮᱛᱟᱱ ᱨᱮ ᱠᱩᱠᱞᱤ ᱦᱤᱡᱩᱜᱼᱟ᱾ ᱩᱱᱠᱩ ᱡᱟᱦᱟᱸ ᱛᱤᱱᱟᱹᱜ ᱜᱮ ᱟᱹᱫᱤᱵᱟᱹᱥᱤ ᱨᱮᱱ ᱨᱤᱯᱨᱮᱡᱮᱱᱴᱮᱴᱤᱵᱷ ᱢᱮᱱᱟᱜ ᱠᱚᱣᱟ, ᱡᱷᱟᱲᱠᱷᱚᱸᱰ ᱨᱮᱢᱟ ᱠᱚᱢ ᱵᱟᱹᱱᱩᱜ ᱠᱚᱣᱟ, ᱩᱱᱠᱩ ᱪᱮᱫ ᱠᱚ ᱪᱤᱠᱟᱹᱭᱮᱫᱼᱟ ᱚᱱᱟ ᱤᱫᱤ ᱠᱟᱛᱮ, ᱚᱱᱟ ᱤᱫᱤ ᱠᱟᱛᱮ ᱠᱩᱠᱞᱤ ᱱᱚᱣᱟ ᱦᱚᱸ ᱦᱤᱡᱩᱜᱼᱟ, TSC ᱨᱮ ᱡᱟᱦᱟᱸ ᱛᱤᱱᱟᱹᱜ ᱨᱟᱹᱥᱤᱭᱟᱹ ᱢᱮᱱᱟᱜ ᱠᱚᱣᱟ, ᱩᱱᱠᱩ ᱪᱮᱫ ᱠᱚ ᱪᱤᱠᱟᱹᱭᱮᱫᱼᱟ? ᱱᱚᱣᱟ ᱠᱩᱠᱞᱤ ᱠᱟᱹᱡ ᱛᱟᱞᱟᱝ ᱰᱮᱢᱠᱟ ᱥᱚᱭ ᱜᱚᱢᱠᱮ ᱴᱷᱮᱱ ᱤᱧ ᱫᱚᱦᱚᱭᱟ᱾ ᱰᱮᱢᱠᱟ ᱥᱚᱭ ᱜᱚᱢᱠᱮ, ᱡᱟᱦᱟᱸ ᱞᱮᱠᱟ ᱦᱤᱥᱟᱹᱵ ᱛᱮ ᱯᱟᱵᱽᱞᱤᱠ ᱨᱤᱯᱨᱮᱡᱮᱱᱴᱮᱴᱤᱵᱷ ᱠᱚ ᱛᱟᱦᱮᱱ ᱠᱟᱱᱟ, ᱩᱱᱠᱩ ᱪᱮᱫ ᱠᱚ ᱪᱤᱠᱟᱹᱭᱮᱫᱼᱟ? ᱡᱟᱦᱟᱸᱭ ᱦᱚᱲ ᱠᱚ ᱯᱟᱹᱛᱭᱟᱹᱣ ᱠᱟᱛᱮ ᱠᱚ ᱵᱷᱮᱡᱟᱭᱮᱫ ᱠᱚᱣᱟ ᱵᱤᱫᱷᱟᱱ ᱥᱚᱵᱷᱟ ᱛᱮ, ᱩᱱᱠᱩ ᱪᱮᱫ ᱟᱠᱚᱣᱟᱜ ᱠᱟᱹᱢᱤ ᱴᱷᱤᱠ ᱥᱟᱺᱦᱤᱡ ᱛᱮ ᱵᱟᱠᱚ ᱠᱚᱨᱟᱣᱮᱫᱼᱟ, ᱴᱷᱤᱠ ᱥᱟᱺᱦᱤᱡ ᱛᱮ ᱠᱟᱛᱷᱟ ᱵᱟᱠᱚ ᱫᱚᱦᱚᱭᱮᱫᱼᱟ? ᱟᱨ ᱡᱟᱦᱟᱸᱭ ᱛᱤᱱᱟᱹᱜ ᱟᱠᱷᱨᱤ ᱯᱟᱭᱫᱟᱱ ᱨᱮ ᱡᱟᱦᱟᱸᱭ ᱦᱚᱲ ᱢᱮᱱᱟᱭᱟ, ᱟᱹᱛᱩ ᱚᱲᱟᱜ ᱨᱮ ᱢᱮᱱᱟᱭᱟ ᱡᱟᱦᱟᱸᱭ ᱦᱚᱲ, ᱩᱱᱤᱭᱟᱜ ᱠᱟᱛᱷᱟ ᱵᱤᱫᱷᱟᱱ ᱥᱚᱵᱷᱟ ᱨᱮ ᱨᱟᱠᱟᱵ ᱞᱟᱹᱜᱤᱫ ᱛᱮ ᱱᱩᱠᱩ ᱩᱱᱟᱹᱜ ᱫᱟᱲᱮ ᱵᱟᱠᱚ ᱧᱟᱢᱮᱫᱼᱟ ᱥᱮ ᱪᱮᱫ ᱞᱮᱠᱟ? ᱮᱴᱟᱜ ᱯᱷᱮᱞᱤᱭᱩᱨ ᱥᱟᱶᱛᱮ ᱜᱚᱵᱷᱚᱨᱱᱢᱮᱱᱴ ᱜᱚᱵᱷᱟᱨᱱᱮᱱᱥ ᱨᱮᱭᱟᱜ ᱯᱷᱮᱞᱤᱭᱩᱨ ᱢᱮᱱᱟᱜᱼᱟ᱾ ᱦᱮᱞᱳ᱾ ᱮᱠᱟᱞ ᱜᱮ ᱜᱚᱢᱠᱮ, ᱟᱸᱡᱚᱢᱚᱜ ᱠᱟᱱᱟ᱾ ᱟᱸᱡᱚᱢᱚᱜ ᱠᱟᱱᱟ ᱪᱮ? ᱱᱚᱣᱟ ᱫᱚ ᱱᱟᱦᱟᱜ ᱠᱚ ᱢᱮᱱᱟ ᱢᱤᱫᱴᱤᱡ ᱟᱹᱰᱤ ᱢᱟᱨᱟᱝ, ᱱᱚᱣᱟ ᱫᱚ ᱢᱟᱱᱮ ᱠᱚ ᱡᱟᱸᱪᱮᱜᱼᱟ, ᱥᱳᱫᱷᱮᱜᱼᱟ ᱠᱚ ᱪᱮ ᱟᱹᱫᱤᱵᱟᱹᱥᱤ ᱮᱞᱟᱠᱟ ᱨᱮ ᱡᱟᱦᱟᱸ ᱟᱹᱫᱤᱵᱟᱹᱥᱤᱭᱟᱜ ᱰᱮᱵᱷᱞᱚᱯᱢᱮᱱᱴ ᱪᱮ ᱮᱞᱟᱠᱟ ᱨᱮᱱᱟᱜ ᱰᱮᱵᱷᱞᱚᱯᱢᱮᱱᱴ ᱨᱮᱱᱟᱜ ᱫᱚ ᱢᱟᱱᱮ ᱱᱚᱝᱠᱟ ᱵᱟᱝ ᱠᱟᱛᱮ ᱱᱚᱣᱟ ᱡᱟᱦᱟᱸ ᱱᱟᱠᱥᱟᱞᱤ ᱱᱚᱝᱠᱟᱱ ᱡᱟᱦᱟᱸ ᱥᱚᱢᱚᱥᱥᱟ ᱚᱰᱚᱠᱚᱜ ᱠᱟᱱᱟ, ᱱᱚᱝᱠᱟᱱ ᱡᱟᱦᱟᱸ ᱢᱤᱫᱴᱤᱡ ᱵᱤᱵᱟᱫ ᱦᱩᱭᱩᱜ ᱠᱟᱱᱟ, ᱠᱟᱣᱩᱱᱴᱟᱨ ᱦᱩᱭᱩᱜ ᱠᱟᱱᱟ, ᱚᱱᱟ ᱨᱮᱱᱟᱜ ᱫᱚ ᱪᱮᱫ ᱠᱟᱱᱟ? ᱚᱱᱟ ᱫᱚ failure of governance, failure of state, ᱢᱟᱱᱮ ᱥᱴᱮᱴ ᱡᱟᱦᱟᱸ ᱨᱮ ᱯᱷᱮᱞᱚᱜ ᱠᱟᱱᱟ, ᱥᱴᱮᱴ ᱫᱚ ᱚᱠᱟᱨᱮ ᱯᱷᱮᱞᱚᱜ ᱠᱟᱱᱟ, ᱥᱴᱮᱴ ᱫᱚ ᱚᱠᱚᱭ ᱪᱮᱠ ᱮᱭᱟ? ᱟᱨ ᱥᱴᱮᱴ ᱫᱚ ᱪᱮᱠ ᱞᱟᱹᱜᱤᱫ ᱛᱮ, ᱢᱟᱱᱮ ᱡᱟᱦᱟᱸ ᱠᱚ ᱢᱮᱱᱟ ᱪᱮ ᱠᱨᱚᱥ ᱮᱱᱰ ᱪᱮᱠ ᱠᱟᱱᱟ, ᱡᱟᱦᱟᱸ ᱞᱮᱠᱟ ᱡᱟᱦᱟᱱᱟᱜ ᱜᱮ ᱥᱤᱥᱴᱮᱢ ᱡᱩᱫᱤ ᱦᱩᱭᱩᱜᱼᱟ ᱪᱮ, ᱚᱱᱟ ᱫᱚ ᱪᱟᱞᱟᱣᱤᱡ ᱡᱟᱦᱟᱸᱭ ᱪᱟᱞᱟᱣᱮᱜᱼᱟ, ᱚᱱᱟ ᱡᱩᱫᱤ ᱥᱤᱥᱴᱮᱢ ᱦᱤᱥᱟᱹᱵ ᱛᱮ ᱵᱟᱭ ᱪᱟᱞᱟᱣᱟ, ᱮᱱᱠᱷᱟᱱ ᱚᱸᱰᱮ ᱠᱚ ᱠᱨᱚᱥ ᱟᱠᱚ, ᱪᱮᱠ ᱟᱠᱚ᱾ ᱮᱠᱟᱞ ᱜᱮ, ᱰᱮᱢᱠᱟ ᱥᱚᱭ ᱜᱚᱢᱠᱮ, ᱮᱠᱪᱩᱭᱮᱞᱤ ᱱᱚᱣᱟ ᱠᱟᱛᱷᱟ ᱠᱚ ᱟᱸᱡᱚᱢ ᱯᱩᱨᱟᱹᱣ ᱨᱮᱱᱟᱜ ᱟᱹᱰᱤ ᱜᱟᱱ ᱜᱮ ᱟᱸᱥ ᱛᱟᱦᱮᱸ ᱠᱟᱱᱟ, ᱢᱮᱱᱠᱷᱟᱱ ᱟᱢ ᱡᱟᱦᱟᱸ ᱠᱟᱛᱷᱟᱢ ᱞᱟᱹᱭ ᱠᱮᱜᱼᱟ, ᱢᱟᱨᱟᱝ ᱯᱚᱭᱮᱱᱴ ᱵᱟᱨᱭᱟᱢ ᱢᱮᱱ ᱠᱮᱜᱼᱟ, ᱯᱷᱮᱞᱤᱭᱟᱨ ᱚᱯᱷ ᱜᱚᱵᱷᱚᱨᱱᱮᱱᱥ ᱨᱮᱱᱟᱜ ᱟᱨ ᱯᱷᱮᱞᱤᱭᱟᱨ ᱚᱯᱷ ᱥᱴᱮᱴ ᱨᱮᱱᱟᱜ, ᱡᱮ ᱥᱴᱮᱴ ᱢᱤᱫᱴᱟᱝ ᱯᱷᱮᱞᱤᱭᱟᱨ ᱢᱮᱱᱟᱜᱼᱟ, ᱢᱮᱱᱠᱷᱟᱱ ᱚᱠᱛᱚ ᱡᱟᱦᱟᱸ ᱦᱩᱭ ᱠᱟᱱᱟ, ᱟᱹᱰᱤ ᱞᱚᱜᱚᱱ ᱜᱮ ᱯᱚᱞᱚᱢ ᱟᱠᱟᱱᱟ ᱟᱨ ᱚᱠᱛᱚ ᱦᱚᱸ ᱪᱟᱵᱟ ᱟᱠᱟᱱᱟ ᱛᱮᱦᱮᱧᱟᱜ ᱫᱚᱨᱵᱟᱨ ᱨᱮᱱᱟᱜ᱾ ᱢᱮᱱᱠᱷᱟᱱ ᱵᱟᱱᱟ ᱦᱚᱲ ᱛᱮᱦᱮᱧ ᱡᱚᱯᱲᱟᱣ ᱮᱱᱟ ᱵᱤᱱ, ᱟᱹᱰᱤ ᱞᱟᱹᱠᱛᱤᱭᱟᱱ ᱠᱟᱛᱷᱟ ᱵᱤᱱ ᱞᱟᱹᱭ ᱠᱮᱜᱼᱟ, ᱚᱱᱟ ᱠᱷᱟᱹᱛᱤᱨ ᱟᱭᱢᱟ ᱥᱟᱨᱦᱟᱣ᱾ ᱡᱤᱛᱨᱟᱹᱭ ᱦᱟᱸᱥᱫᱟ ᱜᱚᱢᱠᱮ, ᱰᱮᱢᱠᱟ ᱥᱚᱭ ᱜᱚᱢᱠᱮ, ᱟᱹᱰᱤ ᱞᱟᱹᱠᱛᱤᱭᱟᱱ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱡᱟᱦᱟᱸ ᱦᱤᱥᱟᱹᱵ ᱛᱮ ᱱᱤᱛᱚᱜ ᱨᱮᱱᱟᱜ ᱦᱟᱞᱚᱛ ᱧᱮᱞᱚᱜ ᱠᱟᱱᱟ, ᱟᱹᱫᱤᱵᱟᱹᱥᱤ ᱠᱚᱣᱟᱜ ᱦᱟᱞᱚᱛ ᱫᱚ ᱚᱠᱟ ᱥᱮᱫ ᱨᱮᱦᱚᱸ ᱵᱩᱜᱤ ᱵᱟᱝ ᱧᱮᱞᱚᱜ ᱠᱟᱱᱟ᱾ ᱟᱭᱢᱟ ᱥᱟᱨᱦᱟᱣ ᱵᱟᱱᱟᱨ ᱱᱮᱣᱛᱟ ᱯᱮᱲᱟ, ᱵᱟᱱᱟᱨ ᱜᱚᱢᱠᱮ ᱠᱤᱱ ᱜᱮ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ᱾ ᱡᱟᱦᱟᱸ ᱞᱮᱠᱟ ᱦᱤᱥᱟᱹᱵ ᱛᱮ ᱱᱚᱣᱟ ᱜᱟᱞᱚᱪ ᱨᱮ ᱢᱤᱫ ᱞᱮᱠᱟᱛᱮ ᱵᱟᱲᱟᱭᱮᱱᱟ, ᱟᱹᱫᱤᱵᱟᱹᱥᱤ ᱠᱚ ᱟᱭᱢᱟ ᱦᱚᱨᱚᱵᱚᱨᱚ ᱨᱮ ᱢᱮᱱᱟᱜ ᱠᱚᱣᱟ᱾ ᱟᱨ ᱚᱱᱟ ᱥᱟᱶ ᱥᱟᱶᱛᱮ ᱧᱮᱞ ᱦᱩᱭᱩᱜ ᱠᱷᱟᱱ, ᱡᱟᱦᱟᱸ ᱞᱮᱠᱟ ᱡᱤᱛᱨᱟᱹᱭ ᱦᱟᱸᱥᱫᱟ ᱜᱚᱢᱠᱮ ᱞᱟᱹᱭ ᱞᱮᱫ ᱛᱟᱦᱮᱱᱮ, ᱯᱷᱩᱴᱵᱚᱞ ᱞᱮᱠᱟ ᱦᱟᱞᱚᱛ ᱵᱮᱱᱟᱣ ᱟᱠᱟᱱ ᱛᱟᱠᱚᱣᱟ᱾ ᱪᱮᱫ ᱞᱮᱠᱟᱛᱮ ᱱᱤᱛᱚᱜ ᱩᱛᱱᱟᱹᱣ ᱟᱠᱚ, ᱱᱤᱡᱮ ᱦᱚᱸ ᱪᱤᱱᱛᱟᱹ ᱩᱭᱦᱟᱹᱨ ᱞᱟᱹᱠᱛᱤᱜ ᱠᱟᱱᱟ, ᱪᱤᱨᱜᱟᱹᱞᱚᱜ ᱞᱟᱹᱠᱛᱤ ᱠᱟᱱᱟ᱾ ᱚᱞ ᱯᱟᱲᱦᱟᱣ ᱦᱚᱸ ᱱᱚᱣᱟ ᱨᱮ ᱟᱨ ᱢᱤᱫᱴᱟᱝ ᱢᱟᱨᱟᱝ ᱰᱟᱦᱟᱨ ᱦᱩᱭ ᱫᱟᱲᱮᱭᱟᱜᱼᱟ, ᱚᱱᱟ ᱪᱮᱛᱟᱱ ᱨᱮ ᱥᱟᱱᱟᱢ ᱠᱚ ᱩᱭᱦᱟᱹᱨ ᱮᱠᱟᱞ ᱜᱮ ᱡᱟᱹᱨᱩᱲᱟ᱾ ᱫᱚᱨᱵᱟᱨ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾